ᱥᱮᱱ ᱦᱩᱭᱩᱜᱼᱟ᱾ Good morning, good morning. ᱧᱩᱛ ᱧᱚᱜ ᱜᱮ᱾ ᱱᱚᱣᱟ ᱫᱚ ᱵᱚᱞ ᱠᱟᱴᱟᱣ ᱠᱟᱱᱟ ᱥᱮ ᱪᱮᱫ? ᱳ, ᱱᱚᱣᱟ ᱤᱭᱟᱹ ᱠᱟᱱᱟ ᱵᱟᱝ? ᱜᱩᱰ ᱢᱚᱨᱱᱤᱝ, ᱡᱚᱦᱟᱨ ᱜᱮ, ᱥᱟᱹᱜᱩᱱ ᱥᱮᱛᱟᱜ ᱥᱟᱱᱟᱢ ᱠᱚᱜᱮ᱾ ᱦᱮᱸ? ᱱᱚᱰᱮ ᱫᱚ ᱱᱤᱛᱚᱜ ᱠᱟᱱᱟ᱾ Community moderation, community. 5 minute ᱦᱩᱭᱱᱟ, ᱮᱱᱛᱮ ᱨᱮᱦᱚᱸ᱾ Message ᱜᱮ᱾ ᱰᱤᱥᱴᱟᱵ ᱮᱫᱟ ᱱᱚᱰᱮ ᱫᱚ᱾ ᱠᱩᱣᱟᱥᱟ, ᱠᱩᱣᱟᱥᱟ, ᱥᱟᱱᱟᱢ ᱠᱚᱜᱮ ᱡᱚᱦᱟᱨ᱾ ᱟᱨ This channel is ᱥᱟᱱᱟᱢ ᱠᱚᱜᱮ ᱠᱚᱢᱮᱱᱴ ᱛᱟᱵᱚᱱ ᱯᱮ᱾ ᱠᱚᱢᱮᱱᱴ ᱠᱚ ᱥᱳᱜ ᱠᱟᱱᱟ ᱥᱮ ᱵᱟᱝ? ᱴᱷᱤᱠ ᱜᱮᱭᱟ ᱛᱚ᱾ ᱜᱩᱰ ᱢᱚᱨᱱᱤᱝ, ᱥᱟᱱᱟᱢ ᱠᱚᱜᱮ ᱥᱟᱹᱜᱩᱱ ᱥᱮᱛᱟᱜ ᱡᱚᱦᱟᱨ᱾ ᱟᱨ ᱠᱚᱢᱮᱱᱴ ᱛᱟᱵᱚᱱ ᱯᱮ᱾ ᱠᱩᱣᱟᱹᱥᱟ, ᱠᱩᱣᱟᱹᱥᱟ ᱧᱮᱞᱚᱜ ᱠᱟᱱᱟ ᱵᱷᱟᱹᱭ, ᱠᱩᱣᱟᱹᱥᱟ ᱦᱚᱸ ᱫᱚᱢᱮ ᱠᱩᱣᱟᱹᱥᱟ ᱠᱟᱫᱟᱭ᱾ ᱮᱢᱱᱤ ᱛᱮ ᱠᱮᱢᱮᱨᱟ ᱠᱷᱟᱨᱟᱯ ᱜᱮᱛᱤᱧᱟ, ᱟᱨᱦᱚᱸ ᱠᱩᱣᱟᱹᱥᱟ ᱠᱟᱫᱟᱭ ᱵᱟᱹᱲᱛᱤ᱾ ᱟᱨᱦᱚᱸ ᱚᱱᱟ ᱪᱮᱛᱟᱱ ᱨᱮ ᱱᱚᱝᱠᱟ ᱧᱮᱞᱚᱜ ᱠᱟᱱᱟ, ᱵᱮᱥ ᱥᱟᱺᱦᱤᱡ ᱫᱚ ᱵᱟᱭ ᱧᱮᱞᱚᱜ ᱠᱟᱱᱟ᱾ ᱞᱳᱠᱮᱥᱚᱱ ᱜᱮ ᱵᱟᱹᱧ ᱴᱷᱤᱠ ᱫᱟᱲᱮᱭᱟᱜ ᱠᱟᱱ ᱫᱚ᱾ ᱪᱮᱫ ᱫᱚᱧ ᱯᱟᱲᱦᱟᱣ ᱛᱟᱵᱚᱱᱟ ᱠᱚᱢᱮᱱᱴ? ᱥᱠᱮᱢ ᱥᱮ ᱪᱮᱫ? ᱥᱚᱢᱚᱥᱥᱟ᱾ 49 So every message including 29. ᱴᱷᱤᱠ ᱜᱮᱭᱟ ᱱᱤᱛᱚᱜ ᱫᱚ᱾ ᱦᱟᱭ, ᱦᱮᱞᱳ, ᱡᱚᱦᱟᱨ, ᱜᱩᱰ ᱢᱚᱨᱱᱤᱝ᱾ ᱢᱮᱥᱮᱡᱽ ᱠᱚ ᱥᱳᱜ ᱠᱟᱱᱟ ᱥᱮ ᱵᱟᱝ? ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ᱾ ᱱᱟᱣᱟ ᱫᱤᱱ ᱱᱟᱣᱟ ᱞᱟᱭᱤᱵᱷ ᱨᱮ ᱟᱯᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱢᱮᱱᱟᱜᱼᱟ᱾ ᱟᱨ ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, ᱪᱮᱱᱮᱞ ᱨᱮᱯᱮ ᱡᱟᱦᱟᱸᱭ ᱠᱚᱯᱮ ᱱᱟᱣᱟ ᱜᱮ ᱛᱟᱵᱚᱱᱟ ᱥᱟᱵᱥᱠᱨᱟᱭᱤᱵ ᱛᱟᱵᱚᱱ ᱯᱮ᱾ ᱟᱨ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ ᱚᱠᱟ ᱫᱤᱥᱚᱢ ᱠᱷᱚᱱᱟᱜ ᱯᱮ ᱧᱮᱞ ᱮᱫᱟ, ᱨᱟᱵᱟᱝ ᱠᱚ ᱪᱮᱫ ᱠᱟᱛᱮ᱾ ᱤᱧ ᱢᱟ ᱟᱞᱮ ᱥᱮᱫ ᱠᱩᱣᱟᱹᱥᱟ ᱞᱮᱠᱟ ᱟᱠᱟᱫᱟᱭ, ᱠᱩᱣᱟᱹᱥᱟ ᱧᱮᱞᱚᱜ ᱠᱟᱱᱟ ᱵᱟᱹᱲᱛᱤ᱾ ᱠᱷᱩᱵ ᱵᱟᱹᱲᱛᱤ ᱧᱚᱜ ᱜᱮ ᱠᱩᱣᱟᱹᱥᱟ ᱧᱮᱞᱚᱜ ᱠᱟᱱᱟ᱾ ᱟᱨ ᱢᱮᱜᱽᱞᱟ ᱢᱮᱜᱽᱞᱟ ᱚᱭᱮᱫᱟᱨ ᱧᱚᱜ ᱵᱩᱡᱷᱟᱹᱜ ᱠᱟᱱ ᱨᱮᱦᱚᱸ ᱠᱤᱪᱷᱩ ᱠᱩᱣᱟᱹᱥᱟ ᱟᱨ ᱨᱮᱭᱟᱲ ᱠᱟᱹᱴᱤᱡ ᱢᱮᱱᱟᱜ ᱜᱮᱭᱟ, ᱠᱷᱩᱵ ᱵᱟᱹᱲᱛᱤ ᱫᱚ ᱵᱟᱹᱱᱩᱜᱼᱟ, ᱱᱟᱥᱮᱱᱟᱜ ᱢᱮᱱᱟᱜᱼᱟ᱾ ᱠᱞᱤᱭᱟᱨ ᱥᱟᱺᱦᱤᱡ ᱜᱮ ᱵᱟᱝ ᱧᱮᱞᱚᱜ ᱠᱟᱱ ᱛᱟᱵᱚᱱ ᱫᱚ᱾ 14-15 ᱢᱤᱱᱤᱴ ᱦᱩᱭᱮᱱᱟ, ᱮᱱᱛᱮ ᱨᱮᱦᱚᱸ ᱥᱟᱱᱟᱢ ᱠᱚᱜᱮ ᱠᱚᱢᱮᱱᱴ ᱛᱟᱵᱚᱱ ᱯᱮ᱾ ᱠᱚᱢᱮᱱᱴ ᱥᱳᱜ ᱠᱟᱱᱟ ᱥᱮ ᱵᱟᱝ ᱦᱟᱸᱜ ᱱᱚᱣᱟ? ᱜᱚᱱᱰᱚᱜᱳᱞ ᱜᱤᱧ ᱵᱩᱡᱷᱟᱹᱣ ᱩᱛᱟᱹᱨ ᱫᱟ ᱤᱧ ᱜᱮ᱾ ᱟᱫᱚ ᱞᱟᱭᱤᱵᱷ ᱦᱚᱸ ᱵᱟᱝ ᱠᱚᱨᱟᱣ ᱥᱟᱱᱟᱧ ᱠᱟᱱᱟ, ᱱᱚᱜᱼᱚ ᱱᱚᱝᱠᱟ ᱠᱚᱢᱮᱱᱴ ᱠᱚᱜᱮ ᱡᱩᱫᱤ ᱵᱟᱭ ᱥᱳᱜ ᱠᱷᱟᱱ᱾ ᱱᱤᱱ ᱜᱷᱟᱹᱲᱤ ᱦᱩᱭᱱᱟ ᱛᱚ, ᱱᱚᱰᱮ ᱢᱟ ᱥᱟᱱᱟᱢ ᱞᱮᱠᱟ ᱜᱤᱧ ᱧᱮᱞ ᱮᱫᱟ, ᱮᱱᱛᱮ ᱨᱮᱦᱚᱸ ᱨᱤᱢᱩᱵᱷ ᱯᱨᱳᱴᱤᱱ ᱪᱮᱠ ᱯᱷᱤᱞᱴᱟᱨ᱾ ᱡᱟᱦᱟᱸᱭ ᱜᱮ ᱢᱮᱱᱟᱜ ᱯᱮ ᱛᱟᱵᱚᱱᱟ, ᱟᱨ ᱠᱟᱹᱴᱤᱡ ᱠᱚᱢᱮᱱᱴ ᱯᱮ ᱥᱮ, ᱠᱚᱢᱮᱱᱴ ᱦᱤᱡᱩᱜ ᱠᱟᱱᱟ ᱥᱮ ᱵᱟᱝ ᱦᱟᱸᱜ, ᱚᱠᱟ ᱦᱚᱸ ᱵᱟᱹᱧ ᱵᱟᱲᱟᱭ ᱫᱟᱲᱮᱭᱟᱜ ᱠᱟᱱᱟ᱾ लाइव, हमारा लाइव में जो भी है, आप प्लीज एक कमेंट कीजिए। कमेंट इधर शो नहीं कर रहे क्या? मेरे को पता ही नहीं चल रहा है, पता नहीं चल रहा है इधर तो, इसका हमारा स्क्रीन पे तो शो नहीं हो रहा है। आप लोग प्लीज कमेंट कीजिए। ᱟᱨ ᱡᱟᱦᱟᱸᱭ ᱜᱮ ᱢᱮᱱᱟᱜ ᱯᱮᱭᱟ, ᱠᱚᱢᱮᱱᱴ ᱛᱟᱵᱚᱱ ᱯᱮᱥᱮ, ᱦᱟᱭ ᱦᱮᱞᱳ ᱨᱮᱦᱚᱸ ᱠᱚᱢᱮᱱᱴ ᱥᱳᱜ ᱠᱟᱱᱟ ᱥᱮ ᱵᱟᱝ? ᱤᱧ ᱢᱟ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱹᱰᱤ ᱢᱩᱥᱠᱤᱞ ᱜᱮ᱾ ᱟᱫᱚ ᱦᱚᱞᱟ ᱦᱚᱸ ᱛᱟᱨᱟᱥᱤᱧ ᱵᱮᱲᱟ ᱨᱮᱱᱟᱜ ᱡᱟᱦᱟᱸ ᱞᱟᱭᱤᱵᱷ ᱤᱧ ᱪᱟᱹᱞᱩ ᱞᱮᱫᱟ, ᱚᱱᱠᱟ ᱜᱮ ᱟᱹᱰᱤ ᱢᱩᱥᱠᱤᱞ ᱜᱮ ᱛᱟᱦᱮᱸ ᱠᱟᱱᱟ᱾ ᱮᱱᱛᱮ ᱨᱮᱦᱚᱸ ᱵᱟᱲᱟᱭ ᱧᱟᱢ ᱮᱱᱟ ᱛᱟᱭᱱᱚᱢ ᱛᱮ᱾ ᱟᱨ ᱱᱤᱛ ᱢᱟ ᱱᱚᱝᱠᱟ ᱟᱠᱟᱱ ᱜᱮᱭᱟ᱾ ᱞᱟᱭᱤᱵᱷ ᱨᱮ ᱡᱩᱫᱤ ᱠᱚᱢᱮᱱᱴ ᱵᱟᱝ ᱥᱳᱜᱼᱟ ᱥᱮ, ᱟᱹᱰᱤ ᱢᱩᱥᱠᱤᱞ ᱜᱚᱫᱚᱜᱼᱟ᱾ ᱛᱚ ᱱᱚᱰᱮ ᱢᱟ ᱡᱷᱚᱛᱚ ᱞᱮᱠᱟ ᱛᱮᱜᱮᱧ ᱪᱮᱠ ᱮᱫᱟ, ᱮᱱᱛᱮ ᱨᱮᱦᱚᱸ ᱪᱮᱫ ᱦᱚᱸ ᱵᱟᱭ ᱩᱫᱩᱜᱚᱜ ᱠᱟᱱ ᱜᱮᱭᱟ᱾ ᱟᱨ ᱯᱟᱞᱮᱱ ᱠᱚ ᱟᱹᱰᱤ ᱧᱩᱛᱟᱹᱛ ᱦᱚᱸ ᱧᱩᱛᱟᱹᱛ ᱤᱧ ᱧᱮᱞᱚᱜ ᱠᱟᱱᱟ᱾ ᱱᱚᱝᱠᱟᱛᱮ ᱟᱵᱟᱨ ᱜᱟᱱᱚᱜᱼᱟ? ᱳ ᱵᱟᱵᱟ ᱨᱮ! ᱟᱹᱰᱤ ᱢᱩᱥᱠᱤᱞ ᱟᱱᱟ ᱜᱮ ᱵᱩᱡᱷᱟᱹᱜ ᱠᱟᱱ ᱫᱚ, ᱠᱚᱢᱮᱱᱴ ᱠᱚᱜᱮ ᱡᱩᱫᱤ ᱵᱟᱭ ᱥᱳᱜᱼᱟᱭ᱾ ᱟᱨ ᱦᱚᱲ ᱠᱚᱦᱚᱸ ᱡᱩᱫᱤ ᱵᱟᱝ ᱠᱚ ᱡᱚᱲᱟᱜᱼᱟ, ᱟᱹᱰᱤ ᱢᱩᱥᱠᱤᱞ ᱜᱮ ᱵᱩᱡᱷᱟᱹᱜᱼᱟ᱾ ᱥᱟᱹᱜᱩᱱ ᱫᱤᱱ ᱨᱮ ᱥᱟᱹᱜᱩᱱ ᱢᱟᱦᱟ᱾ ᱮᱠ ᱛᱚ ᱪᱷᱚᱵᱤ ᱠᱞᱤᱭᱟᱨ ᱵᱟᱝ ᱧᱮᱞᱚᱜ ᱠᱟᱱᱟ, ᱢᱤᱫ ᱥᱚᱢᱚᱥᱥᱟ᱾ ᱫᱚᱥᱟᱨ ᱥᱚᱢᱚᱥᱥᱟ, ᱠᱚᱢᱮᱱᱴ ᱠᱚᱦᱚᱸ ᱵᱟᱝ ᱦᱤᱡᱩᱜ ᱠᱟᱱᱟ᱾ ᱟᱹᱰᱤ ᱢᱩᱥᱠᱤᱞ ᱜᱮ᱾ ᱧᱩᱛᱟᱹᱛ ᱧᱩᱛᱟᱹᱛ ᱧᱮᱞᱚᱜ ᱠᱟᱱᱟ᱾ ᱞᱟᱭᱤᱠ ᱛᱟᱵᱚᱱ ᱯᱮ, ᱠᱚᱢᱮᱱᱴ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ, ᱫᱟᱭᱟ ᱠᱟᱛᱮ ᱞᱟᱹᱭ ᱛᱟᱵᱚᱱ ᱯᱮ᱾ ᱟᱨ ᱟᱞᱮ ᱫᱤᱥᱚᱢ ᱫᱚ ᱱᱚᱝᱠᱟ ᱢᱟᱭ ᱠᱩᱦᱲᱟᱹ ᱠᱟᱫᱟᱭ ᱱᱤᱛᱚᱜ ᱫᱚ᱾ ᱥᱮᱛᱟᱜ ᱥᱮᱛᱟᱜ ᱜᱤᱧ ᱞᱟᱭᱤᱵᱷ ᱤᱧ ᱪᱟᱹᱞᱩ ᱟᱠᱟᱫ ᱛᱟᱵᱚᱱᱟ, ᱠᱩᱦᱲᱟᱹ ᱠᱟᱫᱟᱭ ᱟᱹᱰᱤ ᱵᱟᱹᱲᱛᱤ ᱧᱚᱜ ᱜᱮ ᱠᱩᱦᱲᱟᱹ ᱠᱟᱫᱟᱭ᱾ ᱟᱨ ᱠᱩᱦᱲᱟᱹ ᱠᱷᱟᱹᱛᱤᱨ ᱛᱮ ᱴᱷᱤᱠ ᱥᱟᱺᱦᱤᱡ ᱠᱞᱤᱭᱟᱨ ᱥᱟᱺᱦᱤᱡ ᱪᱷᱚᱵᱤ ᱵᱟᱝ ᱧᱮᱞᱚᱜ ᱠᱟᱱᱟ᱾ ᱦᱮᱢᱵᱨᱚᱢ ᱠᱚᱲᱟ, ᱥᱟᱹᱜᱩᱱ ᱥᱮᱛᱟᱜ ᱫᱟᱫᱟ᱾ ᱦᱮᱸ, ᱥᱟᱹᱜᱩᱱ ᱥᱮᱛᱟᱜ ᱡᱚᱦᱟᱨ᱾ ᱟᱨ ᱪᱮᱫ ᱞᱮᱠᱟ ᱢᱮᱱᱟᱢ ᱛᱟᱵᱚᱱᱟ ᱦᱮᱢᱵᱨᱚᱢ ᱠᱚᱲᱟ? ᱟᱨ ᱪᱷᱚᱵᱤ ᱠᱞᱤᱭᱟᱨ ᱧᱚᱜ ᱵᱟᱭ ᱦᱤᱡᱩᱜ ᱠᱟᱱ ᱛᱟᱵᱚᱱᱟ, ᱠᱩᱦᱲᱟᱹ ᱠᱩᱦᱲᱟᱹ ᱧᱮᱞᱚᱜ ᱠᱟᱱᱟ᱾ ᱚᱱᱟ ᱠᱷᱟᱹᱛᱤᱨ ᱠᱞᱤᱭᱟᱨ ᱧᱚᱜ ᱪᱷᱚᱵᱤ ᱠᱚᱦᱚᱸ ᱵᱟᱭ ᱦᱤᱡᱩᱜ ᱠᱟᱱᱟ᱾ ᱵᱮᱥ ᱴᱷᱤᱠ ᱤᱧ ᱜᱮ ᱵᱟᱹᱧ ᱵᱩᱡᱷᱟᱹᱣ ᱮᱫᱟ, ᱠᱞᱤᱭᱟᱨ ᱧᱚᱜ ᱪᱷᱚᱵᱤ ᱵᱟᱹᱧ ᱧᱮᱞᱚᱜ ᱠᱟᱱᱟ ᱤᱧ ᱦᱚᱸ᱾ ᱟᱨ ᱟᱯᱮ ᱜᱮ ᱵᱟᱝ ᱪᱮᱫ ᱞᱮᱠᱟ ᱯᱮ ᱧᱮᱞ ᱧᱟᱢᱤᱧᱟ? ᱠᱞᱤᱭᱟᱨ ᱥᱟᱺᱦᱤᱡ ᱵᱟᱭ ᱧᱮᱞᱚᱜ ᱠᱟᱱᱟ ᱥᱮ ᱵᱮᱥ ᱜᱮ ᱧᱮᱞᱚᱜ ᱠᱟᱱᱟ? ᱠᱩᱦᱲᱟᱹ ᱠᱩᱦᱲᱟᱹ ᱧᱮᱞᱚᱜ ᱠᱟᱱᱟ ᱤᱧ ᱢᱟ᱾ ᱦᱮᱢᱵᱨᱚᱢ ᱠᱚᱲᱟ, ᱞᱟᱹᱭ ᱛᱟᱵᱚᱱ ᱢᱮ, ᱪᱮᱫ ᱞᱮᱠᱟ ᱢᱮᱱᱟᱢ ᱛᱟᱵᱚᱱᱟ? ᱵᱮᱥ ᱜᱮᱭᱟᱢ? ᱡᱚᱢ ᱵᱟᱲᱟ ᱠᱚ ᱦᱩᱭᱱᱟ ᱥᱮ ᱵᱟᱝ ᱦᱟᱸᱜ? ᱱᱟᱥᱛᱟ ᱠᱚ? ᱟᱢᱜᱮ ᱞᱟᱹᱭ ᱢᱮ᱾ ᱤᱧ ᱫᱚ ᱟᱹᱰᱤ ᱱᱟᱯᱟᱭ ᱜᱮᱭᱟᱹᱧ, ᱥᱟᱶᱛᱮ ᱟᱞᱮ ᱚᱲᱟᱜ ᱦᱚᱲ ᱦᱚᱸ ᱟᱹᱰᱤ ᱵᱮᱥ ᱜᱮᱭᱟ ᱠᱚ, ᱟᱹᱰᱤ ᱱᱟᱯᱟᱭ ᱜᱮ ᱱᱤᱭᱟᱹ ᱜᱷᱟᱹᱲᱤ ᱫᱚ ᱦᱟᱸᱜ᱾ ᱟᱯᱮ ᱠᱚᱣᱟᱜ ᱫᱟᱭᱟ ᱫᱩᱞᱟᱹᱲ ᱛᱮ ᱟᱹᱰᱤ ᱵᱮᱥ ᱜᱮ ᱟᱨ ᱢᱚᱡᱽ ᱜᱮ ᱢᱮᱱᱟᱜ ᱦᱟᱛᱟᱲ ᱵᱚᱱᱟ᱾ ᱟᱨ ᱱᱤᱝᱠᱟᱹ ᱜᱮᱵᱚ ᱛᱟᱦᱮᱱᱟ ᱨᱟᱵᱟᱝ ᱫᱤᱱ ᱢᱟ᱾ ᱦᱳᱭ, ᱟᱨ ᱨᱟᱵᱟᱝ ᱫᱤᱱ ᱦᱚᱸᱜᱼᱚ ᱱᱚᱝᱠᱟ ᱠᱞᱤᱭᱟᱨ ᱥᱟᱺᱦᱤᱡ ᱤᱧ ᱫᱚ ᱚᱠᱟ ᱞᱮᱠᱟ ᱟᱯᱪᱷᱟ ᱴᱟᱭᱤᱯ ᱤᱧ ᱵᱩᱡᱷᱟᱹᱣ ᱮᱫᱟ᱾ ᱱᱤᱛᱚᱜ ᱢᱟ ᱥᱮᱛᱟᱜ ᱧᱚᱜ ᱨᱮᱜᱮ ᱛᱮᱦᱮᱧ ᱢᱟᱧ ᱪᱟᱹᱞᱩ ᱠᱟᱫᱟ, ᱵᱟᱝᱠᱷᱟᱱ 8ᱴᱟ 9ᱴᱟ ᱥᱮᱫ ᱛᱮ ᱞᱟᱭᱤᱵᱷ ᱫᱚᱧ ᱪᱟᱹᱞᱩᱭᱟ᱾ ᱟᱨ ᱛᱮᱦᱮᱧ ᱫᱚ ᱠᱟᱹᱴᱤᱡ ᱠᱟᱹᱢᱤ ᱠᱚ ᱢᱮᱱᱟᱜ ᱠᱷᱟᱹᱛᱤᱨ ᱟᱫᱚ ᱥᱮᱛᱟᱜ ᱥᱮᱛᱟᱜ ᱜᱮ ᱦᱟᱸᱜ ᱞᱟᱭᱤᱵᱷ ᱨᱮᱧ ᱦᱮᱡ ᱮᱱ ᱛᱟᱵᱚᱱᱟ᱾ ᱟᱨ ᱠᱞᱤᱭᱟᱨ ᱧᱚᱜ ᱵᱟᱭ ᱧᱮᱞᱚᱜ ᱠᱟᱱᱟ᱾ ᱚᱲᱟᱜ ᱥᱮᱫ ᱨᱤᱧ ᱪᱟᱹᱞᱩ ᱞᱮᱫᱟ, ᱚᱲᱟᱜ ᱥᱮᱫ ᱨᱮᱢᱟ ᱴᱟᱣᱟᱨ ᱱᱮᱴᱣᱟᱨᱠ ᱜᱮ ᱵᱟᱭ ᱥᱟᱵ ᱞᱮᱫᱟᱭ᱾ ᱵᱟᱫᱽᱫᱷᱚᱛᱟ ᱱᱚᱛᱮ ᱦᱮᱡ ᱦᱩᱭᱮᱱ ᱛᱤᱧᱟ᱾ ᱟᱹᱰᱤ ᱢᱩᱥᱠᱤᱞ ᱜᱮᱭᱟ᱾ ᱟᱞᱮ ᱱᱚᱰᱮ, ᱟᱞᱮ ᱚᱲᱟᱜ ᱴᱷᱮᱱ ᱜᱮ ᱵᱟᱭ ᱥᱟᱯᱟᱭ, ᱚᱠᱟ ᱞᱮᱠᱟ ᱪᱚ ᱪᱤᱠᱟᱹ ᱟᱠᱟᱱ ᱪᱚ, ᱠᱟᱹᱴᱤᱡ ᱦᱚᱸ ᱵᱟᱭ ᱥᱟᱯᱟᱭ᱾ ᱫᱟᱫᱟ, ᱟᱢ ᱫᱚ ᱚᱠᱚᱭ ᱠᱟᱱ? ᱫᱟᱫᱟ, ᱟᱢ ᱫᱚ ᱚᱠᱚᱭ ᱠᱷᱚᱱ? ᱚᱠᱟ ᱠᱷᱚᱱ? ᱤᱧ ᱫᱚ ᱳᱭᱮᱥᱴ ᱵᱮᱝᱜᱚᱞ, ᱯᱚᱥᱪᱤᱢ ᱢᱮᱫᱽᱱᱤᱯᱩᱨ, ᱳᱭᱮᱥᱴ ᱵᱮᱝᱜᱚᱞ ᱠᱷᱚᱱᱟᱜ᱾ ᱳᱭᱮᱥᱴ ᱵᱮᱝᱜᱚᱞ, ᱯᱚᱥᱪᱤᱢ ᱢᱮᱫᱽᱱᱤᱯᱩᱨ ᱡᱮᱞᱟ ᱠᱟᱱ ᱛᱟᱞᱮᱭᱟ ᱦᱟᱸᱜ᱾ ᱟᱨ ᱦᱮᱢᱵᱨᱚᱢ ᱠᱚᱲᱟ, ᱠᱩᱲᱤ, ᱚ, ᱠᱚᱲᱟ ᱫᱚ ᱵᱟᱝ ᱠᱟᱱᱟ, ᱠᱩᱲᱤ᱾ ᱠᱚᱲᱟ ᱞᱮᱠᱟᱧ ᱵᱷᱟᱹᱵᱤᱛ ᱠᱮᱫᱟ᱾ ᱦᱮᱢᱵᱨᱚᱢ ᱠᱩᱲᱤ᱾ ᱟᱪᱪᱷᱟ, ᱥᱟᱹᱨᱤ ᱩᱛᱟᱹᱨ ᱜᱮ ᱠᱩᱲᱤ ᱜᱤᱫᱽᱨᱟᱹ ᱠᱟᱱᱟᱢ ᱥᱮ ᱠᱚᱲᱟ ᱜᱤᱫᱽᱨᱟᱹ ᱠᱟᱱᱟᱢ ᱦᱟᱸᱜ? ᱱᱚᱰᱮ ᱢᱟ ᱦᱮᱢᱵᱨᱚᱢ ᱠᱩᱲᱤ ᱢᱮᱱᱟᱜᱼᱟ᱾ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ? ᱱᱮᱛᱟᱨ ᱢᱟ ᱟᱭᱰᱤ ᱠᱚᱠᱚ ᱦᱟᱱᱛᱮ ᱱᱟᱛᱮᱭᱮᱫᱟ ᱠᱚ, ᱠᱚᱲᱟ ᱡᱟᱭᱜᱟ ᱨᱮᱠᱚ ᱠᱩᱲᱤᱭᱮᱫᱟ, ᱠᱩᱲᱤ ᱡᱟᱭᱜᱟ ᱨᱮᱠᱚ ᱠᱚᱲᱟᱭᱮᱫᱟ, ᱦᱮᱸ ᱥᱮ? ᱦᱮᱸ, ᱦᱮᱢᱵᱨᱚᱢ ᱠᱩᱲᱤ, ᱞᱟᱹᱭ ᱛᱟᱵᱚᱱ ᱢᱮ ᱦᱟᱸᱜ, ᱠᱩᱲᱤ ᱜᱤᱫᱽᱨᱟᱹ ᱠᱟᱱᱟᱢ ᱥᱮ ᱠᱚᱲᱟ ᱜᱤᱫᱽᱨᱟᱹ ᱠᱟᱱᱟᱢ? ᱠᱩᱲᱤ ᱜᱮ? ᱟᱪᱪᱷᱟ, ᱟᱹᱰᱤ ᱱᱟᱯᱟᱭ ᱛᱚ᱾ ᱤᱧ ᱫᱚ ᱵᱟᱹᱧ ᱵᱷᱟᱹᱵᱤᱛ ᱫᱟᱲᱮᱭᱟᱜ ᱠᱟᱱᱟ, ᱦᱮᱢᱵᱨᱚᱢ ᱠᱩᱲᱤ ᱫᱚ ᱠᱚᱲᱟ ᱜᱮ᱾ ᱤᱧ ᱫᱚ ᱵᱟᱹᱲᱛᱤ ᱱᱮᱛᱟᱨ ᱫᱚᱠᱚ ᱪᱤᱠᱟᱹ ᱠᱟᱫᱟ ᱠᱚ, ᱥᱚᱨᱮᱱ ᱠᱩᱲᱤ, ᱚᱱᱟ ᱡᱟᱭᱜᱟ ᱨᱮᱫᱚ ᱧᱮᱞ ᱢᱮ ᱠᱚᱲᱟ ᱜᱤᱫᱽᱨᱟᱹ ᱜᱮ ᱠᱟᱱᱟᱭ ᱦᱟᱸᱜ, ᱱᱚᱝᱠᱟ ᱜᱮᱠᱚ ᱤᱭᱟᱹᱭᱮᱫᱟ᱾ ᱟᱫᱚ ᱵᱟᱹᱲᱛᱤ ᱫᱚ ᱠᱩᱲᱤ ᱜᱤᱫᱽᱨᱟᱹ ᱢᱟ ᱵᱟᱠᱚ ᱫᱚᱦᱚᱭ ᱜᱮᱭᱟ ᱠᱚ, ᱠᱚᱲᱟ ᱜᱤᱫᱽᱨᱟᱹ ᱜᱮ ᱵᱟᱹᱲᱛᱤ ᱟᱭᱰᱤ ᱠᱚᱠᱚ ᱱᱚᱝᱠᱟᱭ ᱫᱟᱠᱚ, ᱢᱩᱨᱢᱩ ᱠᱩᱲᱤ, ᱢᱩᱨᱢᱩ ᱠᱚᱲᱟ, ᱦᱮᱢᱵᱨᱚᱢ ᱠᱩᱲᱤ, ᱱᱚᱝᱠᱟ ᱠᱚᱲᱟ ᱜᱤᱫᱽᱨᱟᱹ ᱜᱮ ᱦᱟᱸᱜ ᱠᱩᱲᱤ ᱜᱤᱫᱽᱨᱟᱹ, ᱠᱩᱲᱤ ᱠᱚ ᱮᱢ ᱠᱟᱜ ᱠᱟᱱᱟ ᱠᱚ, ᱚᱱᱠᱟᱭ ᱫᱟᱠᱚ᱾ ᱟᱫᱚ ᱟᱢ ᱫᱚ ᱥᱟᱹᱨᱤ ᱜᱮ ᱠᱩᱲᱤ ᱠᱟᱱᱟᱢ? ᱠᱩᱲᱤ ᱜᱮ, ᱟᱪᱪᱷᱟ, ᱟᱹᱰᱤ ᱱᱟᱯᱟᱭ᱾ ᱟᱨ ᱚᱠᱟ ᱫᱤᱥᱚᱢ ᱠᱷᱚᱱᱟᱜ ᱮᱢ ᱧᱮᱞᱮᱫ ᱛᱟᱵᱚᱱᱟ ᱟᱞᱮᱭᱟᱜ ᱞᱟᱭᱤᱵᱷ? ᱱᱟᱥᱮᱱᱟᱜ ᱠᱟᱹᱴᱤᱡ ᱞᱟᱹᱭ ᱛᱟᱵᱚᱱ ᱢᱮ᱾ ᱟᱨ ᱱᱮᱛᱟᱨ ᱢᱟ ᱟᱭᱰᱤ ᱮᱢᱚᱱ ᱮᱢᱚᱱ ᱠᱚ ᱵᱮᱱᱟᱣ ᱮᱫᱟ, ᱢᱟᱱᱮ ᱚᱨᱤᱡᱤᱱᱟᱞ ᱡᱟᱦᱟᱸ ᱟᱭᱰᱤ ᱠᱟᱱᱟ ᱚᱱᱟ ᱫᱚ ᱵᱟᱠᱚ ᱥᱚᱫᱚᱨᱮᱫ ᱛᱟᱠᱚᱣᱟ᱾ ᱵᱟᱹᱲᱛᱤ ᱜᱮ ᱠᱩᱲᱤ ᱜᱤᱫᱽᱨᱟᱹᱣᱟᱜ ᱜᱮ ᱵᱮᱥᱤ ᱤᱭᱟᱹ ᱨᱮᱦᱚᱸ᱾ ᱡᱷᱟᱲᱠᱷᱚᱸᱰ ᱠᱷᱚᱱ, ᱟᱪᱪᱷᱟ, ᱟᱭᱢᱟ ᱥᱟᱨᱦᱟᱣ ᱡᱷᱟᱲᱠᱷᱚᱸᱰ ᱫᱤᱥᱚᱢ ᱠᱷᱚᱱ᱾ ᱟᱨ ᱟᱯᱮ ᱠᱚᱣᱟᱜ ᱦᱚᱸ ᱡᱩᱫᱤ ᱪᱮᱱᱮᱞ ᱢᱮᱱᱟᱜ ᱠᱷᱟᱱ ᱞᱟᱹᱭ ᱛᱟᱵᱚᱱ ᱢᱮ, ᱟᱯᱮ ᱠᱚᱣᱟᱜ ᱪᱮᱱᱮᱞ ᱠᱚᱦᱚᱸ ᱵᱷᱤᱡᱤᱴ ᱦᱩᱭᱩᱜᱼᱟ, ᱟᱨ ᱪᱮᱱᱮᱞ ᱠᱚᱦᱚᱸ ᱥᱟᱵᱥᱠᱨᱟᱭᱤᱵ ᱦᱩᱭᱩᱜᱼᱟ ᱡᱩᱫᱤ ᱤᱭᱩᱴᱩᱵᱽ ᱠᱚᱨᱮ ᱪᱮᱱᱮᱞ ᱠᱚ ᱛᱟᱦᱮᱱ ᱠᱷᱟᱱ, ᱟᱨ ᱠᱤ ᱯᱷᱮᱥᱵᱩᱠ ᱠᱚᱨᱮ ᱠᱤ ᱤᱱᱥᱴᱟᱜᱨᱟᱢ ᱠᱚᱨᱮ ᱦᱚᱸ᱾ ᱤᱧ ᱢᱟ ᱤᱱᱥᱴᱟᱜᱨᱟᱢ, ᱯᱷᱮᱥᱵᱩᱠ ᱚᱠᱟᱴᱟᱜ ᱦᱚᱸ ᱵᱟᱹᱧ ᱪᱟᱹᱞᱩᱭᱟ, ᱤᱭᱩᱴᱩᱵᱽ ᱜᱤᱧ ᱪᱟᱹᱞᱩᱭᱮᱫᱟ ᱦᱟᱸᱜ᱾ ᱠᱤᱪᱷᱩ ᱫᱤᱱ ᱛᱟᱭᱱᱚᱢ ᱠᱷᱟᱱ ᱜᱮ ᱚᱱᱟ ᱨᱮᱦᱚᱸ ᱦᱟᱸᱜ ᱤᱧ ᱵᱚᱞᱚ ᱦᱩᱭᱩᱜᱼᱟ᱾ ᱟᱫᱚ ᱥᱚᱢᱚᱭ ᱨᱮᱱᱟᱜ ᱚᱵᱷᱟᱵᱽ ᱠᱟᱨᱚᱱ ᱛᱮᱜᱮ ᱵᱟᱹᱱᱩᱜᱼᱟ᱾ ᱟᱪᱪᱷᱟ, ᱚᱱᱟ ᱦᱚᱸ ᱴᱷᱤᱠ ᱜᱮᱭᱟ᱾ ᱟᱨ ᱥᱚᱢᱚᱭ ᱨᱮᱱᱟᱜ ᱚᱵᱷᱟᱵᱽ ᱠᱟᱨᱚᱱ ᱛᱮᱜᱮ ᱯᱷᱮᱥᱵᱩᱠ ᱨᱮᱦᱚᱸ ᱵᱟᱹᱧ ᱪᱟᱣ ᱫᱟᱲᱮᱭᱟᱜ ᱠᱟᱱᱟ, ᱯᱮᱡᱽ ᱢᱟᱧ ᱞᱟᱲᱟ ᱟᱠᱟᱫᱟ᱾ ᱟᱨ ᱤᱱᱥᱴᱟᱜᱨᱟᱢ ᱨᱮᱦᱚᱸ ᱵᱟᱝ, ᱵᱟᱱᱟᱨ ᱨᱮ ᱯᱮᱭᱟ ᱡᱟᱭᱜᱟ ᱨᱮ ᱥᱚᱢᱚᱭ ᱮᱢ ᱫᱚ ᱟᱹᱰᱤ ᱢᱩᱥᱠᱤᱞ ᱜᱚᱫᱚᱜ ᱠᱟᱱᱟ᱾ ᱱᱚᱣᱟ ᱜᱮ ᱦᱟᱸᱜ ᱢᱚᱱᱤᱴᱟᱭᱡᱮᱥᱚᱱ ᱦᱚᱸ ᱟᱹᱣᱨᱤ ᱚᱱᱚᱜᱼᱟ, ᱚᱱᱟ ᱠᱷᱟᱹᱛᱤᱨ ᱛᱮ ᱱᱚᱣᱟ ᱨᱮᱜᱮ ᱠᱟᱹᱴᱤᱡ ᱡᱳᱨ ᱧᱚᱜ ᱯᱷᱳᱠᱟᱥ ᱮᱢ ᱦᱩᱭ ᱟᱠᱟᱱᱟ᱾ ᱱᱚᱣᱟ ᱤᱭᱩᱴᱩᱵᱽ ᱨᱮᱜᱮ ᱦᱟᱸᱜ ᱦᱟᱞᱮ ᱜᱮ ᱦᱟᱸᱜ ᱠᱚ ᱯᱩᱨᱟᱹᱣ ᱠᱟᱱᱟ 1K subscriber ᱱᱤᱭᱟᱹ ᱯᱟᱨᱚᱢᱮᱱ ᱥᱟᱞ ᱜᱮ ᱦᱟᱸᱜ, ᱱᱟᱣᱟ ᱥᱟᱞ ᱨᱮᱫᱚ, ᱱᱟᱣᱟ ᱥᱟᱞ ᱞᱟᱦᱟ ᱨᱮᱜᱮ ᱠᱚ ᱯᱩᱨᱟᱹᱣ ᱠᱟᱱᱟ ᱠᱚ᱾ ᱚᱱᱟ ᱠᱟᱨᱚᱱ ᱛᱮᱜᱮ ᱱᱚᱣᱟᱴᱟᱜ ᱢᱚᱱᱤᱴᱟᱭᱡᱮᱥᱚᱱ ᱚᱱ ᱞᱮᱠᱷᱟᱱ ᱜᱮ ᱦᱟᱸᱜ ᱛᱟᱦᱚᱞᱮ ᱦᱟᱱᱟ ᱯᱷᱮᱥᱵᱩᱠ ᱯᱮᱡᱽ ᱨᱮᱦᱚᱸ ᱦᱟᱸᱜ ᱵᱮᱱᱟᱣ ᱨᱮᱜᱮ ᱢᱮᱱᱟᱜᱼᱟ ᱦᱟᱸᱜ, ᱚᱱᱟ ᱨᱮᱦᱚᱸ ᱵᱷᱤᱰᱤᱭᱳ ᱠᱚᱢᱟ ᱵᱟᱹᱧ ᱰᱟᱞᱟᱣ ᱠᱟᱫᱟ, ᱟᱨ ᱤᱱᱥᱴᱟᱜᱨᱟᱢ ᱢᱟ ᱵᱟᱹᱧ ᱰᱟᱞᱟᱣ ᱟᱠᱟᱫ ᱜᱮᱭᱟ ᱚᱠᱟᱴᱟᱜ ᱦᱚᱸ᱾ ᱞᱟᱲᱟ ᱜᱮ ᱵᱟᱹᱧ ᱞᱟᱲᱟ ᱟᱠᱟᱫᱟ ᱤᱱᱥᱴᱟᱜᱨᱟᱢ ᱫᱚ, ᱯᱷᱮᱥᱵᱩᱠ ᱫᱩᱧ ᱞᱟᱲᱟ ᱟᱠᱟᱫᱟ ᱯᱮᱡᱽ, ᱟᱨ ᱟᱹᱣᱨᱤ ᱤᱭᱟᱹ ᱦᱩᱭᱩᱜᱼᱟ ᱦᱟᱸᱜ᱾ ᱟᱹᱰᱤ ᱥᱚᱢᱚᱭ ᱠᱟᱹᱢᱤ ᱛᱟᱞᱟᱛᱮ ᱵᱟᱨ ᱯᱮ ᱡᱟᱭᱜᱟ ᱨᱮ ᱦᱟᱸᱜ ᱵᱷᱤᱰᱤᱭᱳ ᱰᱟᱞᱟᱣ ᱫᱚ ᱠᱟᱹᱴᱤᱡ ᱢᱩᱥᱠᱤᱞ ᱜᱚᱫᱚᱜ ᱠᱟᱱᱟ ᱤᱧ ᱞᱮᱠᱟ ᱛᱮᱫᱚ᱾ ᱟᱫᱚ ᱱᱚᱣᱟ ᱨᱮᱜᱮ ᱦᱟᱸᱜ, ᱤᱭᱩᱴᱩᱵᱽ ᱨᱮᱜᱮ ᱦᱟᱸᱜ ᱠᱟᱹᱴᱤᱡ ᱵᱟᱹᱲᱛᱤ ᱯᱷᱳᱠᱟᱥ ᱮᱢ ᱦᱩᱭᱩᱜ ᱠᱟᱱᱟ, ᱡᱟᱦᱟᱸ ᱞᱮᱠᱟᱛᱮ ᱱᱚᱣᱟ 1K ᱢᱟᱠᱚ ᱦᱩᱭ ᱟᱠᱟᱱᱟ, ᱚᱣᱟᱪ ᱴᱟᱭᱤᱢ ᱛᱮᱫ ᱜᱮ ᱵᱟᱹᱠᱤ ᱜᱮᱭᱟ᱾ ᱚᱣᱟᱪ ᱴᱟᱭᱤᱢ ᱯᱩᱨᱚᱱ ᱞᱮᱱᱠᱷᱟᱱ ᱜᱮ ᱦᱟᱸᱜ ᱱᱚᱣᱟ ᱫᱚ ᱚᱱᱚᱜᱼᱟ᱾ ᱟᱨ ᱚᱞᱚᱜ ᱯᱟᱲᱦᱟᱜ ᱠᱟᱱᱟᱢ ᱥᱮ ᱮᱢᱱᱤ ᱵᱮᱠᱟᱨ ᱜᱮ ᱦᱟᱸᱜ? ᱠᱟᱹᱴᱤᱡ ᱞᱟᱹᱭ ᱛᱟᱵᱚᱱ ᱢᱮ, ᱦᱮᱢᱵᱨᱚᱢ ᱠᱩᱲᱤ᱾ ᱢᱚᱡᱽ ᱥᱟᱺᱦᱤᱡ ᱫᱚ ᱵᱟᱭ ᱧᱮᱞᱚᱜ ᱠᱟᱱᱟ, ᱠᱩᱣᱟᱹᱥᱟ ᱢᱮᱱᱟᱜᱼᱟ, ᱛᱮᱦᱮᱧ ᱫᱚ ᱵᱟᱹᱲᱛᱤ ᱠᱩᱣᱟᱹᱥᱟ ᱢᱮᱱᱟᱜᱼᱟ, ᱚᱱᱟ ᱠᱟᱨᱚᱱ ᱛᱮ ᱢᱚᱡᱽ ᱥᱟᱺᱦᱤᱡ ᱫᱚ ᱵᱟᱭ ᱧᱮᱞᱚᱜ ᱠᱟᱱᱟ᱾ ᱪᱷᱚᱵᱤ ᱠᱚᱦᱚᱸ ᱠᱞᱤᱭᱟᱨ ᱧᱚᱜ ᱯᱤᱠᱪᱟᱨ, ᱤᱭᱟᱹ ᱠᱚᱦᱚᱸ ᱵᱟᱭ ᱦᱤᱡᱩᱜ ᱠᱟᱱᱟ, ᱠᱩᱣᱟᱹᱥᱟ ᱠᱩᱣᱟᱹᱥᱟ ᱧᱚᱜ ᱦᱤᱡᱩᱜ ᱠᱟᱱᱟ ᱱᱟᱥᱮ ᱱᱟᱥᱮ᱾ ᱠᱷᱩᱵ ᱠᱞᱤᱭᱟᱨ ᱥᱟᱺᱦᱤᱡ ᱫᱚ ᱵᱟᱭ ᱦᱤᱡᱩᱜ ᱠᱟᱱᱟ᱾ ᱤᱧ ᱜᱮ ᱪᱮᱫᱠᱟ ᱪᱚᱧ ᱧᱮᱞ ᱮᱫᱟ, ᱟᱯᱪᱷᱟ ᱟᱯᱪᱷᱟᱧ ᱧᱮᱞ ᱮᱫᱟ, ᱢᱟᱱᱮ ᱵᱞᱟᱨ ᱠᱟᱜ ᱞᱮᱠᱟ ᱜᱤᱧ ᱧᱮᱞ ᱮᱫᱟ᱾ ᱟᱫᱚ ᱟᱞᱮ ᱚᱲᱟᱜ ᱡᱟᱭᱜᱟ ᱨᱮᱫᱚ, ᱟᱞᱮ ᱚᱲᱟᱜ ᱥᱮᱫ ᱨᱮᱫᱚ ᱱᱮᱴᱣᱟᱨᱠ ᱫᱚᱢᱮ ᱯᱨᱚᱵᱞᱮᱢ ᱜᱮᱭᱟ᱾ ᱚᱱᱟ ᱛᱮᱜᱮ ᱱᱚᱜᱼᱚ ᱱᱚᱣᱟ ᱵᱟᱲᱜᱮ ᱞᱟᱛᱟᱨ ᱨᱮ ᱦᱮᱡ ᱠᱟᱛᱮ, ᱵᱟᱲᱜᱮ ᱥᱮᱫ ᱨᱮᱜᱮ ᱦᱮᱡ ᱠᱟᱛᱮ ᱦᱟᱸᱜ ᱞᱟᱭᱤᱵᱷ ᱠᱚᱫᱚᱧ ᱪᱟᱹᱞᱩᱭᱟ᱾ ᱪᱤᱠᱟᱹ ᱞᱮᱠᱟᱛᱮ ᱪᱚ ᱵᱟᱝ ᱪᱚ ᱚᱛᱤᱨᱤᱠᱛᱚ ᱢᱟᱫ ᱫᱟᱨᱮ ᱢᱮᱱᱟᱜ ᱛᱟᱞᱮ, ᱵᱟᱝ ᱫᱚ ᱪᱮᱫ ᱠᱟᱨᱚᱱ ᱛᱮ, ᱚᱠᱟ ᱦᱚᱸ ᱵᱟᱹᱧ ᱵᱟᱲᱟᱭ ᱫᱟᱲᱮᱭᱟᱜ ᱠᱟᱱᱟ᱾ ᱟᱨᱦᱚᱸ ᱚᱱᱠᱟ ᱜᱮ ᱠᱚᱢᱮᱱᱴ ᱛᱟᱵᱚᱱ ᱯᱮ ᱦᱟᱸᱜ, ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱥᱚᱨᱴ ᱵᱷᱤᱰᱤᱭᱳ, ᱞᱚᱝ ᱵᱷᱤᱰᱤᱭᱳ ᱠᱚ ᱟᱯᱞᱳᱰᱚᱜᱼᱟ ᱱᱚᱣᱟ ᱪᱮᱱᱮᱞ ᱠᱷᱚᱱᱟᱜ᱾ ᱟᱨᱦᱚᱸ ᱫᱚᱥᱟᱨ ᱪᱮᱱᱮᱞ ᱢᱮᱱᱟᱜ ᱛᱟᱵᱚᱱᱟ ᱤᱭᱩᱴᱩᱵᱽ ᱨᱮᱜᱮ, ᱚᱱᱟ ᱫᱚ ᱱᱟᱢᱟᱞ ᱛᱩᱭᱩ ᱢᱮᱱᱛᱮ ᱧᱩᱛᱩᱢ ᱢᱮᱱᱟᱜᱼᱟ ᱦᱟᱸᱜ᱾ ᱚᱱᱟ ᱨᱮᱦᱚᱸ ᱵᱷᱤᱰᱤᱭᱳ, ᱚᱱᱟ ᱨᱮᱫᱚ ᱠᱚᱢᱮᱰᱤᱭᱟᱱ ᱵᱷᱤᱰᱤᱭᱳ ᱠᱚ ᱟᱲᱟᱜᱚᱜᱼᱟ᱾ ᱦᱟᱞᱮ ᱜᱮ ᱢᱤᱫᱴᱟᱝ ᱵᱷᱤᱰᱤᱭᱳ ᱟᱲᱟᱜ ᱟᱠᱟᱱᱟ ᱦᱟᱸᱜ, ᱚᱱᱟ ᱦᱚᱸ ᱥᱟᱵᱥᱠᱨᱟᱭᱤᱵ ᱠᱟᱛᱟᱵᱚᱱ ᱯᱮ᱾ ᱱᱟᱢᱟᱞ ᱛᱩᱭᱩ, ᱪᱮᱱᱮᱞ ᱨᱮᱱᱟᱜ ᱧᱩᱛᱩᱢ ᱦᱩᱭᱩᱜ ᱠᱟᱱᱟ ᱱᱟᱢᱟᱞ ᱛᱩᱭᱩ᱾ ᱠᱚᱢᱮᱰᱤᱭᱟᱱ ᱵᱷᱤᱰᱤᱭᱳ ᱠᱚ ᱟᱯᱞᱳᱰᱚᱜᱼᱟ ᱚᱱᱟ ᱪᱮᱱᱮᱞ ᱠᱷᱚᱱᱟᱜ ᱫᱚ᱾ ᱱᱚᱣᱟ ᱫᱚ ᱵᱞᱚᱜ ᱵᱷᱤᱰᱤᱭᱳ ᱟᱨ ᱥᱚᱨᱴ ᱵᱷᱤᱰᱤᱭᱳ ᱠᱚᱜᱮ ᱟᱯᱞᱳᱰᱚᱜᱼᱟ ᱱᱚᱣᱟ ᱪᱮᱱᱮᱞ ᱠᱷᱚᱱ ᱫᱚ᱾ ᱟᱨ ᱦᱟᱱᱟ ᱱᱟᱢᱟᱞ ᱛᱩᱭᱩ ᱨᱮᱫᱚ ᱠᱚᱢᱮᱰᱤᱭᱟᱱ ᱵᱷᱤᱰᱤᱭᱳ ᱟᱯᱞᱳᱰᱚᱜᱼᱟ᱾ ᱚᱱᱟ ᱠᱟᱨᱚᱱ ᱛᱮ ᱵᱟᱨᱭᱟ ᱪᱮᱱᱮᱞ ᱢᱮᱱᱟᱜᱼᱟ ᱱᱚᱣᱟ ᱤᱭᱩᱴᱩᱵᱽ ᱨᱮᱜᱮ᱾ ᱟᱫᱚ ᱯᱷᱮᱥᱵᱩᱠ ᱨᱮᱫᱚ ᱚᱱᱟ ᱠᱷᱟᱹᱛᱤᱨ ᱛᱮᱜᱮ ᱵᱟᱹᱧ ᱵᱷᱤᱡᱤᱴ ᱫᱟᱲᱮᱭᱟᱜ ᱠᱟᱱᱟ, ᱢᱟᱱᱮ ᱵᱷᱤᱰᱤᱭᱳ ᱠᱚᱦᱚᱸ ᱵᱟᱹᱧ ᱰᱟᱞᱟᱣ ᱫᱟᱲᱮᱭᱟᱜ ᱠᱟᱱᱟ᱾ ᱟᱫᱚ ᱵᱟᱨᱭᱟ ᱯᱮᱭᱟ, ᱢᱟᱱᱮ ᱵᱟᱹᱲᱛᱤ ᱥᱚᱢᱚᱭ ᱠᱚᱨᱮᱱᱟᱜ ᱜᱮ ᱡᱷᱚᱛᱚ ᱠᱷᱚᱱᱟᱜ ᱯᱨᱚᱵᱞᱮᱢ ᱠᱟᱱᱟ᱾ ᱥᱚᱢᱚᱭ ᱵᱟᱝ ᱛᱟᱦᱮᱸ ᱞᱮᱱᱠᱷᱟᱱ ᱚᱲᱟᱜ ᱥᱚᱝᱥᱟᱨ ᱠᱚᱨᱮᱱᱟᱜ ᱠᱟᱹᱢᱤ ᱛᱟᱞᱟ ᱛᱮᱜᱮ ᱦᱟᱸᱜ ᱱᱚᱣᱟ ᱵᱞᱚᱜ ᱠᱚᱫᱚ ᱵᱮᱱᱟᱣ ᱤᱫᱤ ᱦᱩᱭᱩᱜ ᱠᱟᱱᱟ᱾ ᱥᱟᱶᱛᱮ ᱦᱟᱱᱟ ᱱᱟᱢᱟᱞ ᱛᱩᱭᱩ ᱪᱮᱱᱮᱞ ᱨᱮᱦᱚᱸ ᱟᱹᱰᱤ ᱫᱤᱱ ᱨᱮᱜᱮ ᱚᱱᱟ ᱦᱚᱸ ᱞᱟᱲᱟ ᱢᱮᱱᱟᱜᱼᱟ, ᱵᱟᱨᱭᱟ ᱯᱮᱭᱟ ᱵᱷᱤᱰᱤᱭᱳᱧ ᱰᱟᱞᱟᱣ ᱠᱟᱫᱟ ᱦᱟᱸᱜ᱾ ᱚᱱᱟ ᱨᱮᱦᱚᱸᱧ ᱵᱷᱟᱹᱵᱤᱛ ᱠᱟᱫᱟ 2025 ᱨᱮᱫᱚ ᱵᱷᱤᱰᱤᱭᱳᱧ ᱰᱟᱞᱟᱣ ᱤᱫᱤᱭᱟ ᱠᱚᱱᱴᱤᱱᱤᱭᱩ ᱨᱮᱜᱮ᱾ ᱱᱚᱣᱟ ᱡᱮᱢᱚᱱ ᱱᱚᱣᱟ ᱪᱮᱱᱮᱞ ᱨᱮ ᱰᱟᱞᱟᱣ ᱤᱫᱤᱜ ᱠᱟᱱᱟ ᱠᱚᱱᱴᱤᱱᱤᱭᱩ, ᱟᱨ ᱦᱟᱱᱟ ᱪᱮᱱᱮᱞ ᱨᱮᱦᱚᱸ ᱠᱚᱱᱴᱤᱱᱤᱭᱩ ᱰᱟᱞᱟᱜᱼᱟ᱾ ᱱᱟᱢᱟᱞ ᱛᱩᱭᱩ ᱪᱮᱱᱮᱞ, ᱟᱨ ᱡᱟᱦᱟᱸᱭ ᱠᱚ ᱵᱟᱯᱮ ᱵᱟᱲᱟᱭ ᱛᱟᱵᱚᱱᱟ, ᱱᱟᱢᱟᱞ ᱛᱩᱭᱩ ᱪᱮᱱᱮᱞ ᱢᱮᱱᱟᱜᱼᱟ ᱦᱟᱸᱜ, ᱠᱚᱢᱮᱰᱤᱭᱟᱱ ᱵᱷᱤᱰᱤᱭᱳ ᱠᱚ ᱰᱟᱞᱟᱜᱼᱟ᱾ ᱚᱱᱟ ᱪᱮᱱᱮᱞ ᱦᱚᱸ ᱥᱟᱵᱥᱠᱨᱟᱭᱤᱵ ᱫᱚᱦᱚ ᱠᱟᱛᱟᱵᱚᱱ ᱯᱮ, ᱱᱟᱯᱟᱭ ᱱᱟᱯᱟᱭ ᱠᱚᱢᱮᱰᱤᱭᱟᱱ ᱵᱷᱤᱰᱤᱭᱳ ᱠᱚ ᱦᱤᱡᱩᱜᱼᱟ ᱦᱟᱸᱜ᱾ ᱱᱤᱭᱟᱹ 2025 ᱠᱷᱚᱱᱟᱜ ᱜᱮ ᱦᱟᱸᱜ ᱠᱚᱱᱴᱤᱱᱤᱭᱩ ᱦᱤᱡᱩᱜᱼᱟ᱾ ᱟᱨ ᱱᱤᱛ ᱫᱷᱟᱹᱵᱤᱡ ᱛᱮᱫᱚ ᱢᱤᱫᱴᱟᱝ ᱢᱮᱱᱟᱜᱼᱟ, ᱟᱨ ᱥᱚᱨᱴ ᱵᱷᱤᱰᱤᱭᱳ ᱠᱚ ᱢᱮᱱᱟᱜᱼᱟ ᱦᱟᱸᱜ᱾ ᱟᱹᱰᱤ ᱞᱚᱜᱚᱱ ᱜᱮ ᱦᱟᱸᱜ ᱚᱱᱟ ᱨᱮᱦᱚᱸ ᱵᱷᱤᱰᱤᱭᱳ ᱠᱚ ᱟᱯᱞᱳᱰ ᱦᱩᱭᱩᱜᱼᱟ, ᱟᱹᱰᱤ ᱩᱥᱟᱹᱨᱟ ᱫᱷᱟᱨᱟ ᱜᱮ ᱦᱟᱸᱜ ᱵᱷᱤᱰᱤᱭᱳ ᱠᱚᱫᱚ ᱟᱯᱞᱳᱰ ᱦᱩᱭᱩᱜᱼᱟ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮᱛᱟ ᱵᱚᱱᱟ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱟᱯᱮ ᱠᱚᱣᱟᱜ ᱦᱚᱸ ᱡᱩᱫᱤ ᱤᱭᱩᱴᱩᱵᱽ ᱠᱚᱨᱮ ᱪᱮᱱᱮᱞ ᱢᱮᱱᱟᱜ ᱠᱷᱟᱱ, ᱞᱟᱹᱭ ᱛᱟᱵᱚᱱ ᱯᱮ, ᱟᱯᱮ ᱠᱚᱣᱟᱜ ᱪᱮᱱᱮᱞ ᱦᱚᱸ ᱥᱟᱵᱥᱠᱨᱟᱭᱤᱵ ᱦᱩᱭᱩᱜᱼᱟ ᱟᱨ ᱥᱟᱯᱳᱨᱴ ᱦᱩᱭᱩᱜᱼᱟ, ᱥᱟᱯᱳᱨᱴ ᱮᱢ ᱦᱩᱭᱩᱜᱼᱟ᱾ ᱱᱤᱝᱠᱟᱹ ᱠᱟᱛᱮ ᱜᱮ ᱦᱟᱸᱜ ᱞᱟᱦᱟ ᱥᱮᱫ ᱞᱟᱦᱟ ᱤᱫᱤ ᱦᱩᱭᱩᱜᱼᱟ᱾ ᱟᱨ ᱞᱟᱭᱤᱠ ᱦᱚᱸ ᱞᱟᱭᱤᱠ ᱛᱟᱨᱟᱭ ᱛᱟᱵᱚᱱ ᱯᱮ, ᱡᱟᱦᱟᱸᱭ ᱠᱚᱯᱮ ᱥᱮᱴᱮᱨ ᱟᱠᱟᱱᱟ ᱱᱚᱣᱟ ᱞᱟᱭᱤᱵᱷ ᱨᱮᱯᱮ ᱥᱮᱴᱮᱨ ᱦᱮᱱᱟᱜ ᱵᱚᱱᱟ, ᱞᱟᱭᱤᱠ ᱦᱚᱸ ᱞᱟᱭᱤᱠ ᱮᱢ ᱛᱚᱨᱟ ᱠᱟᱜ ᱯᱮ᱾ ᱟᱯᱮᱭᱟᱜ ᱞᱟᱭᱤᱠ ᱜᱮ ᱟᱞᱮᱭᱟᱜ ᱢᱚᱱᱮᱨᱮ ᱢᱤᱫᱴᱟᱝ ᱢᱳᱴᱤᱵᱷᱮᱥᱚᱱᱮ ᱟᱹᱜᱩᱭᱟ, ᱟᱹᱰᱤ ᱨᱟᱹᱥᱠᱟᱹᱭ ᱟᱹᱜᱩᱭᱟᱭ᱾ ᱟᱨ ᱞᱟᱭᱤᱠ ᱢᱟ ᱱᱤᱛ ᱫᱷᱟᱹᱵᱤᱡ ᱛᱮ ᱢᱤᱫᱴᱟᱝ ᱜᱮ ᱛᱟᱵᱚᱱᱟ ᱦᱟᱸᱜ᱾ ᱟᱹᱰᱤ ᱫᱟᱭᱟ ᱜᱮ᱾ ᱥᱟᱱᱛᱟᱲ ᱦᱚᱯᱚᱱᱟᱜ ᱞᱟᱭᱤᱵᱷ ᱠᱚᱫᱚ ᱠᱷᱩᱵ ᱮᱠᱴᱟ ᱵᱟᱝ ᱠᱚ ᱧᱮᱞ ᱞᱟᱹᱜᱤᱫᱚᱜᱼᱟ, ᱠᱟᱨᱚᱱ ᱱᱚᱣᱟ ᱠᱟᱨᱚᱱ ᱛᱮᱜᱮ ᱵᱟᱠᱚ ᱧᱮᱞ ᱞᱟᱹᱜᱤᱫᱚᱜᱼᱟ᱾ ᱯᱟᱞᱮᱱ ᱥᱟᱱᱛᱟᱞᱤ ᱛᱮ ᱨᱚᱲ ᱠᱟᱨᱚᱱ ᱛᱮ ᱥᱮ ᱪᱮᱫ, ᱚᱠᱟ ᱛᱮᱦᱚᱸ ᱵᱟᱹᱧ ᱵᱟᱲᱟᱭ ᱫᱟᱲᱮᱭᱟᱜ ᱠᱟᱱᱟ᱾ ᱛᱟᱨᱯᱚᱨ ᱟᱵᱚ ᱥᱳᱥᱟᱞ ᱢᱤᱰᱤᱭᱟ ᱨᱮ ᱠᱷᱩᱵ ᱮᱠᱴᱟ ᱟᱵᱚ ᱥᱟᱱᱛᱟᱲ ᱫᱚ ᱮᱠᱴᱤᱵᱷ ᱵᱟᱠᱚ ᱛᱟᱦᱮᱸ ᱞᱟᱹᱜᱤᱫᱚᱜᱼᱟ᱾ ᱯᱷᱳᱱ ᱛᱟᱦᱮᱱᱟ, ᱥᱚᱢᱚᱭ ᱨᱮᱭᱟᱜ ᱚᱵᱷᱟᱵᱽ ᱠᱟᱨᱚᱱ ᱛᱮ᱾ ᱪᱮᱫᱟᱜ ᱤᱧᱟᱹᱜ ᱜᱮ, ᱤᱧᱟᱹᱜ ᱦᱚᱲᱟᱜ ᱠᱟᱛᱷᱟ ᱫᱚ ᱵᱟᱝ, ᱤᱧᱟᱹᱜ ᱠᱟᱛᱷᱟ ᱜᱮ ᱡᱩᱫᱤᱧ ᱢᱮᱱᱟ, ᱥᱚᱢᱚᱭ ᱜᱮ ᱟᱹᱰᱤ ᱜᱟᱱ ᱦᱚᱲᱟᱜ ᱞᱟᱭᱤᱵᱷ ᱨᱮᱦᱚᱸ ᱵᱟᱹᱧ, ᱢᱩᱦᱩᱨᱛᱮ ᱡᱮᱫ ᱜᱷᱟᱹᱲᱤᱡ ᱥᱚᱢᱚᱭᱤᱧ ᱧᱟᱢ ᱵᱟᱲᱟᱭᱟ, ᱚᱱᱟ ᱵᱷᱤᱛᱟᱹᱨ ᱨᱮᱜᱮ ᱦᱟᱸᱜ ᱤᱧ ᱪᱟᱣ ᱵᱟᱲᱟᱜᱼᱟ᱾ ᱵᱟᱹᱲᱛᱤ ᱴᱟᱭᱤᱢ ᱠᱚᱫᱚ ᱦᱚᱲ ᱥᱟᱯᱳᱨᱴ ᱨᱮᱜᱮ ᱦᱟᱸᱜ ᱥᱚᱢᱚᱭ ᱠᱚᱫᱚ ᱵᱟᱹᱲᱛᱤᱧ ᱮᱢ ᱵᱟᱲᱟᱭᱟ, ᱡᱮᱫ ᱜᱷᱟᱹᱲᱤᱡ ᱤᱧ ᱥᱚᱢᱚᱭᱤᱧ ᱧᱟᱢᱟ᱾ ᱡᱟᱦᱟᱸᱭᱟᱜ ᱞᱟᱭᱤᱵᱷ ᱠᱤ ᱵᱷᱤᱰᱤᱭᱳ ᱠᱚᱜᱮ ᱧᱮᱞ ᱵᱟᱲᱟ ᱦᱩᱭᱩᱜᱼᱟ, ᱟᱵᱚ ᱥᱟᱱᱛᱟᱲᱟᱜ ᱠᱚᱜᱮ ᱵᱟᱹᱲᱛᱤ ᱠᱟᱭᱛᱮ ᱡᱷᱚᱛᱚ ᱦᱚᱲᱟᱜ ᱪᱮᱱᱮᱞ ᱠᱚᱜᱮ ᱧᱮᱞ ᱵᱟᱲᱟᱭᱟ᱾ ᱛᱤᱱ ᱜᱚᱴᱟᱝ ᱦᱟᱸᱜ ᱥᱠᱨᱤᱱ ᱨᱮ ᱦᱮᱡ ᱵᱟᱲᱟᱜᱼᱟ, ᱱᱟᱣᱟ ᱪᱮᱱᱮᱞ ᱢᱟᱧ ᱥᱟᱵᱥᱠᱨᱟᱭᱤᱵ ᱤᱫᱤ ᱛᱟᱠᱚ ᱜᱮᱭᱟ, ᱱᱟᱯᱟᱭ ᱱᱟᱯᱟᱭ ᱠᱚᱢᱮᱱᱴ ᱦᱚᱸᱧ ᱠᱚᱢᱮᱱᱴ ᱟᱠᱚ ᱜᱮᱭᱟ᱾ ᱟᱫᱚ ᱥᱟᱯᱳᱨᱴ ᱟᱨ ᱥᱟᱵᱥᱠᱨᱟᱭᱤᱵ, ᱞᱟᱭᱤᱠ ᱮᱢ ᱢᱟ ᱯᱚᱭᱥᱟ ᱠᱩᱲᱤ ᱢᱟ ᱵᱟᱭ ᱞᱟᱜᱟᱜ ᱠᱟᱱᱟ᱾ ᱦᱮᱸ᱾ ᱟᱨ ᱠᱚᱢᱮᱱᱴ ᱠᱚ ᱵᱚᱱᱫᱚᱭᱮᱱᱟ ᱥᱮ ᱪᱤᱠᱟᱹᱭᱮᱱᱟ? ᱤᱧ ᱢᱟ ᱠᱚᱢᱮᱱᱴ ᱢᱟᱡᱷᱮ ᱢᱟᱡᱷᱮ ᱵᱚᱱᱫᱚᱜ ᱜᱮᱭᱟ ᱦᱟᱸᱜ, ᱚᱱᱟᱜᱮ ᱵᱟᱹᱧ ᱵᱩᱡᱽ ᱫᱟᱲᱮᱭᱟᱜ ᱠᱟᱱᱟ᱾ ᱢᱟ ᱱᱤᱛ ᱫᱷᱟᱹᱵᱤᱡ ᱛᱮᱫᱚ ᱵᱟᱭ ᱵᱚᱱᱫᱚ ᱟᱠᱟᱱᱟ, ᱴᱷᱤᱠ ᱜᱮᱭᱟ ᱦᱟᱸᱜ᱾ ᱠᱳᱱᱳ ᱠᱳᱱᱳ ᱥᱚᱢᱚᱭ ᱠᱚᱢᱮᱱᱴ ᱠᱚ ᱵᱚᱱᱫᱚᱜ ᱜᱮᱭᱟ᱾ ᱦᱚᱞᱟ ᱞᱟᱭᱤᱵᱷ ᱤᱧ ᱪᱟᱹᱞᱩ ᱠᱟᱫᱟ ᱛᱟᱨᱟᱥᱤᱧ ᱵᱮᱲᱟ ᱦᱟᱹᱥᱩᱨ ᱞᱟᱦᱟᱨᱮ, ᱤᱧ ᱢᱟ ᱱᱚᱝᱠᱟ ᱜᱤᱧ ᱨᱚᱲ ᱤᱫᱤᱭᱮᱫᱟ ᱟᱨ ᱦᱚᱲ ᱢᱟᱠᱚ ᱦᱤᱡᱩᱜ ᱠᱟᱱᱟ ᱥᱮᱱᱚᱜ ᱠᱟᱱᱟ ᱠᱚ, ᱠᱚᱢᱮᱱᱴ ᱫᱚ ᱠᱚᱢᱮᱱᱴ ᱦᱤᱡᱩᱜ ᱠᱟᱱ ᱨᱮᱦᱚᱸ ᱟᱫᱚ ᱤᱧ ᱴᱷᱮᱱ ᱢᱟ ᱵᱟᱭ ᱥᱳᱜ ᱠᱟᱱᱟᱭ᱾ ᱱᱚᱝᱠᱟ ᱟᱠᱟᱱᱟ᱾ ᱟᱫᱚ ᱠᱤᱪᱷᱩ ᱠᱷᱚᱱ ᱢᱤᱫᱴᱟᱝ ᱫᱟᱫᱟ ᱦᱚᱲᱮ ᱯᱷᱳᱱ ᱟᱹᱫᱤᱧᱟ, ᱞᱟᱹᱭᱫᱟ ᱠᱚᱢᱮᱱᱴ ᱠᱟᱫᱟ ᱠᱚ ᱟᱹᱰᱤ ᱜᱟᱱ ᱜᱮ ᱟᱨ ᱟᱢ ᱴᱷᱮᱱ ᱵᱟᱭ ᱥᱳᱜ ᱠᱟᱱᱟ, ᱧᱮᱞ ᱢᱮ᱾ ᱟᱨᱦᱚᱸ ᱥᱮᱴᱤᱝ ᱨᱮ ᱪᱟᱞᱟᱣ ᱠᱟᱛᱮ ᱚᱱᱟ ᱠᱚ ᱧᱮᱞ ᱠᱮᱫ ᱠᱷᱟᱱ ᱫᱚ ᱛᱚᱵᱮ ᱟᱱᱟ ᱠᱚᱢᱮᱱᱴ ᱠᱚ ᱥᱳ ᱠᱟᱱᱟ᱾ ᱛᱮᱦᱮᱧ ᱦᱚᱸ ᱚᱱᱠᱟᱜ ᱜᱮᱭᱟ, ᱥᱚᱢᱚᱭ ᱵᱤᱥᱮᱥ ᱚᱠᱟ ᱴᱷᱮᱱ ᱪᱚ ᱪᱤᱠᱟᱹᱜᱼᱟ ᱦᱟᱸᱜ, ᱤᱧ ᱦᱚᱸ ᱵᱟᱹᱧ ᱵᱟᱲᱟᱭ ᱫᱟᱲᱮᱭᱟᱜ ᱠᱟᱱᱟ᱾ ᱟᱨ ᱱᱤᱛᱚᱜ ᱢᱟ ᱠᱚᱢᱮᱱᱴ ᱦᱤᱡᱩᱜ ᱠᱟᱱ ᱜᱮᱭᱟ ᱦᱟᱸᱜ᱾ ᱟᱨ ᱱᱚᱣᱟ ᱱᱤᱛ ᱫᱷᱟᱹᱵᱤᱡ ᱛᱮᱫᱚ ᱴᱷᱤᱠ ᱜᱮᱭᱟ ᱦᱟᱸᱜ᱾ ᱟᱨᱦᱚᱸ ᱚᱱᱠᱟ ᱜᱮ ᱠᱚᱢᱮᱱᱴ ᱛᱟᱵᱚᱱ ᱯᱮ ᱦᱟᱸᱜ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱟᱨ ᱟᱯᱮ ᱠᱚᱣᱟᱜ ᱦᱚᱸ ᱤᱭᱩᱴᱩᱵᱽ ᱨᱮ ᱪᱮᱱᱮᱞ ᱢᱮᱱᱟᱜ ᱠᱷᱟᱱ ᱞᱟᱹᱭ ᱛᱟᱵᱚᱱ ᱯᱮ, ᱠᱤ ᱯᱷᱮᱥᱵᱩᱠ ᱨᱮ ᱟᱭᱰᱤ ᱠᱚ ᱢᱮᱱᱟᱜ ᱛᱟᱯᱮ ᱠᱷᱟᱱ ᱵᱟᱲᱟᱭ ᱦᱚᱪᱚᱧ ᱛᱟᱵᱚᱱ ᱯᱮ, ᱟᱯᱮ ᱠᱚᱣᱟᱜ ᱦᱚᱸ ᱯᱷᱚᱞᱳ ᱦᱩᱭᱩᱜᱼᱟ, ᱥᱟᱱᱟᱢ ᱞᱮᱠᱟᱱᱟᱜ ᱥᱟᱯᱳᱨᱴ ᱮᱢ ᱦᱩᱭᱩᱜᱼᱟ᱾ ᱨᱮᱭᱟᱲ ᱠᱟᱱᱟ, ᱥᱮᱛᱟᱜ ᱨᱮ ᱠᱟᱹᱴᱤᱡ ᱨᱮᱭᱟᱲ ᱨᱮᱭᱟᱲ ᱵᱩᱡᱷᱟᱹᱜ ᱠᱟᱱᱟ, ᱩᱭᱩ ᱠᱟᱱᱟ ᱪᱟᱫᱚᱨ ᱛᱮ᱾ ᱱᱟᱥᱮ ᱱᱟᱥᱮ ᱨᱮᱭᱟᱲ ᱠᱟᱱᱟ, ᱠᱷᱩᱵ ᱮᱠᱴᱟ ᱫᱚ ᱵᱟᱝ, ᱦᱟᱞᱠᱟ᱾ ᱠᱷᱩᱵ ᱵᱟᱹᱲᱛᱤ ᱫᱚ ᱵᱟᱝ, ᱦᱚᱭ ᱠᱤᱪᱷᱩ ᱫᱤᱱ ᱫᱚᱭ ᱵᱚᱱᱫᱚ ᱠᱟᱫᱟ, ᱠᱤᱪᱷᱩ ᱫᱤᱱ ᱛᱟᱭᱱᱚᱢ ᱠᱷᱟᱱ ᱜᱮᱠᱚ ᱞᱟᱹᱭ ᱫᱟᱠᱚ ᱚᱭᱮᱫᱟᱨ ᱢᱟ ᱵᱚᱱᱫᱚ ᱯᱚᱨᱤᱵᱚᱨᱛᱚᱱᱚᱜᱼᱟ᱾ ᱟᱨ ᱱᱤᱛ ᱫᱷᱟᱹᱵᱤᱡ ᱛᱮᱫᱚ ᱦᱟᱯᱮ ᱦᱟᱸᱜ ᱥᱤᱛᱩᱝ ᱦᱚᱸ ᱥᱮᱨᱚᱠᱚᱢᱮ ᱥᱤᱛᱩᱝ ᱫᱟ, ᱠᱟᱡᱟᱠ ᱮ ᱥᱤᱛᱩᱝ ᱫᱟ, ᱟᱹᱰᱤ ᱥᱚᱠᱛᱚᱭ ᱥᱤᱛᱩᱝ ᱫᱟ᱾ ᱥᱤᱛᱩᱝ ᱥᱚᱢᱚᱭ ᱦᱚᱸ ᱠᱤᱪᱷᱩ ᱵᱮᱲᱟ ᱞᱮᱱᱠᱷᱟᱱ ᱜᱮ ᱟᱹᱰᱤ ᱥᱚᱠᱛᱚᱭ ᱥᱤᱛᱩᱝ ᱫᱟᱭ᱾ ᱥᱟᱱᱟᱢ ᱠᱚᱜᱮ ᱤᱧ ᱯᱟᱦᱴᱟ ᱠᱷᱚᱱᱟᱜ ᱥᱟᱹᱜᱩᱱ ᱥᱮᱛᱟᱜ ᱡᱚᱦᱟᱨ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ, ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ, ᱤᱱᱟᱹ ᱦᱚᱸ ᱵᱟᱲᱟᱭ ᱦᱚᱪᱚᱧ ᱛᱟᱵᱚᱱ ᱯᱮ᱾ ᱟᱞᱮ ᱫᱚ ᱳᱭᱮᱥᱴ ᱵᱮᱝᱜᱚᱞ, ᱯᱚᱥᱪᱤᱢ ᱢᱮᱫᱽᱱᱟᱯᱩᱨ ᱠᱷᱚᱱᱟᱜ ᱞᱟᱭᱤᱵᱷ ᱤᱧ ᱪᱟᱹᱞᱩ ᱟᱠᱟᱫ ᱛᱟᱵᱚᱱᱟ᱾ ᱟᱯᱪᱷᱟ ᱟᱯᱪᱷᱟ ᱠᱩᱣᱟᱹᱥᱟ ᱠᱩᱣᱟᱹᱥᱟ ᱧᱮᱞᱚᱜ ᱠᱟᱱᱟ, ᱴᱷᱤᱠ ᱥᱟᱺᱦᱤᱡ ᱫᱚ ᱵᱟᱭ ᱧᱮᱞᱚᱜ ᱠᱟᱱ ᱜᱮᱭᱟ᱾ ᱤᱧᱟᱹᱜ ᱢᱮᱫ ᱜᱮ ᱟᱯᱪᱷᱟᱭᱮᱱᱟ, ᱢᱮᱫ ᱠᱚ ᱠᱟᱬᱟᱭᱮᱱ ᱛᱤᱧᱟ ᱥᱮ ᱪᱤᱠᱟᱹᱭᱮᱱ ᱛᱤᱧᱟ᱾ Good morning. ᱦᱮᱸ, ᱜᱩᱰ ᱢᱚᱨᱱᱤᱝ, ᱜᱩᱰ ᱢᱚᱨᱱᱤᱝ, ᱡᱤᱭᱟᱹᱞ ᱡᱷᱟᱨᱱᱟ ᱚᱯᱷᱤᱥᱤᱭᱟᱞ᱾ ᱡᱚᱦᱟᱨ ᱜᱮ, ᱦᱮᱸ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱢᱮᱱᱟᱢ ᱛᱟᱵᱚᱱᱟ ᱱᱟᱣᱟ ᱫᱤᱱ ᱨᱮ? ᱟᱞᱮ ᱢᱟ ᱱᱟᱯᱟᱭ ᱜᱮᱭᱟᱞᱮ ᱛᱮᱦᱮᱧ ᱫᱷᱟᱹᱵᱤᱡ, ᱵᱟᱝ, ᱦᱚᱸᱜᱼᱚᱭ ᱥᱮᱛᱟᱜ ᱟᱠᱟᱱᱟ, ᱱᱟᱯᱟᱭ ᱜᱮᱭᱟᱞᱮ ᱱᱤᱛ ᱫᱷᱟᱹᱵᱤᱡ ᱛᱮ᱾ ᱟᱨ ᱱᱟᱥᱛᱟ ᱠᱚ, ᱪᱟ ᱠᱚ ᱧᱩ ᱵᱟᱲᱟ ᱦᱩᱭᱱᱟ ᱥᱮ ᱵᱟᱝ? ᱡᱚᱦᱟᱨ ᱜᱮ ᱦᱤᱞᱤ ᱦᱚᱸ᱾ ᱦᱤᱞᱤ ᱢᱟ ᱦᱟᱱᱛᱮ ᱨᱮᱜᱮ ᱫᱟᱠᱟ ᱤᱥᱤᱱ ᱨᱮ ᱵᱮᱥᱛᱚ ᱟᱠᱟᱱ ᱛᱟᱵᱚᱱᱟᱭ᱾ ᱚᱸᱰᱮ ᱜᱮ ᱞᱟᱭᱤᱵᱷ, ᱟᱹᱰᱤ ᱢᱚᱡᱽ ᱜᱮ, ᱟᱪᱪᱷᱟ, ᱢᱚᱡᱽ ᱜᱮ᱾ ᱚᱸᱰᱮ ᱜᱮ ᱞᱟᱭᱤᱵᱷ ᱤᱧ ᱪᱟᱹᱞᱩ ᱞᱮᱫᱟ, ᱵᱟᱭ ᱛᱟᱦᱮᱸ ᱞᱮᱱᱟᱭ᱾ ᱱᱮᱴᱣᱟᱨᱠ ᱜᱮ ᱜᱚᱲᱚ ᱵᱟᱭ ᱮᱢ ᱞᱮᱫᱟᱭ, ᱚᱲᱟᱜ ᱨᱮᱜᱮᱧ ᱪᱟᱹᱞᱩ ᱞᱮᱫ ᱛᱟᱦᱮᱸᱫ᱾ ᱯᱷᱤᱨ ᱱᱚᱛᱮ ᱜᱮ ᱨᱩᱣᱟᱹᱲ ᱦᱮᱡ ᱦᱩᱭᱮᱱ ᱛᱤᱧᱟ, ᱦᱩᱭᱮᱱᱟ᱾ ᱟᱪᱪᱷᱟ, ᱪᱟ ᱠᱚᱫᱚ ᱧᱩ ᱵᱟᱲᱟ ᱦᱩᱭᱱᱟ, ᱱᱟᱥᱛᱟ ᱠᱚᱫᱚ ᱧᱩ ᱵᱟᱲᱟ ᱦᱩᱭᱱᱟ᱾ ᱤᱧ ᱦᱚᱸ ᱪᱟ ᱠᱚᱜᱮᱧ ᱧᱩ ᱵᱟᱲᱟ ᱟᱠᱟᱫᱟ ᱦᱟᱸᱜ, ᱟᱨ ᱱᱟᱥᱛᱟ ᱫᱚ ᱛᱮᱦᱮᱧ ᱫᱚ ᱵᱟᱝ ᱱᱟᱥᱛᱟ ᱦᱩᱭ ᱞᱮᱱᱟ᱾ ᱱᱟᱥᱛᱟ ᱫᱚ ᱦᱟᱸᱜ, ᱱᱟᱥᱛᱟ ᱟᱫᱚ ᱮᱠᱟᱞᱛᱮ ᱫᱟᱠᱟ ᱡᱚᱢ ᱦᱩᱭᱩᱜᱼᱟ᱾ ᱱᱟᱥᱛᱟ ᱫᱚ ᱱᱟᱥᱛᱟ ᱴᱟᱭᱤᱢ ᱠᱚᱫᱚ ᱯᱟᱨᱚᱢ ᱮᱱᱟ, ᱪᱟ ᱜᱮ, ᱪᱟ ᱵᱤᱥᱠᱩᱴ ᱠᱚᱜᱮ ᱧᱩ ᱵᱟᱲᱟ ᱦᱩᱭᱱᱟ ᱥᱮᱛᱟᱜ ᱨᱮᱜᱮ᱾ ᱟᱫᱚ ᱦᱚᱸᱜᱼᱚᱭ ᱛᱚ ᱟᱛᱳ ᱫᱤᱥᱚᱢ ᱨᱮᱢᱟ ᱥᱮᱛᱟᱜ ᱥᱮᱛᱟᱜ ᱜᱮ ᱫᱟᱠᱟ ᱡᱚᱢ ᱦᱩᱭᱩᱜᱼᱟ, ᱠᱟᱹᱢᱤ ᱠᱟᱡᱽ ᱠᱚ ᱧᱮᱞ, ᱦᱟᱱᱟ ᱱᱟᱣᱟ ᱠᱷᱩᱪᱨᱟᱹ ᱠᱷᱩᱪᱨᱟᱹ ᱠᱟᱹᱢᱤ ᱠᱚ ᱛᱟᱦᱮᱱᱟ᱾ ᱟᱞᱮᱭᱟᱜ ᱢᱟ ᱦᱚᱸᱜᱼᱚᱭ ᱥᱩᱨᱥᱟᱹ ᱞᱮ ᱛᱩᱲᱤ ᱡᱟᱦᱟᱸ ᱞᱮ ᱟᱹᱜᱩ ᱟᱠᱟᱫ ᱛᱮᱞᱮ ᱫᱚᱦᱚ ᱠᱟᱫᱟ, ᱱᱚᱣᱟ ᱟᱹᱣᱨᱤ ᱨᱚᱦᱚᱲᱚᱜᱼᱟ, ᱱᱚᱣᱟ ᱠᱤᱪᱷᱩ ᱨᱚᱦᱚᱲᱚᱜ ᱠᱟᱱᱟ, ᱚᱱᱟ ᱟᱵᱟᱨ ᱥᱟᱢᱴᱟᱣ ᱦᱩᱭᱩᱜᱼᱟ᱾ ᱱᱚᱝᱠᱟᱱᱟᱜ ᱠᱷᱩᱪᱨᱟᱹ ᱠᱷᱩᱪᱨᱟᱹ ᱟᱹᱰᱤ ᱜᱟᱱ ᱠᱟᱹᱢᱤ ᱛᱟᱦᱮᱱᱟ ᱚᱲᱟᱜ ᱥᱚᱝᱥᱟᱨ ᱨᱮᱱᱟᱜ, ᱡᱟᱦᱟᱸ ᱠᱟᱹᱢᱤ ᱠᱚᱫᱚ ᱟᱨᱠᱤ ᱠᱷᱩᱪᱨᱟᱹ ᱠᱟᱹᱢᱤ, ᱤᱱᱟᱹ ᱠᱚᱜᱮ ᱠᱟᱹᱢᱤ ᱵᱟᱲᱟ ᱦᱩᱭᱩᱜ ᱠᱟᱱᱟ᱾ ᱟᱫᱚ ᱚᱱᱠᱟ ᱞᱮᱠᱟᱱᱟᱜ ᱟᱹᱣᱨᱤᱭᱟᱜᱼᱟ᱾ ᱛᱚᱞᱟ ᱠᱚᱦᱚᱸ ᱦᱩᱰᱤᱧ ᱜᱮᱛᱟᱞᱮᱭᱟ, ᱦᱳᱲᱳ ᱨᱚᱦᱚᱭ ᱦᱚᱸ ᱟᱨ ᱠᱤᱪᱷᱩ ᱫᱤᱱ ᱛᱟᱭᱱᱚᱢ ᱠᱷᱟᱱ ᱜᱮ ᱦᱩᱭᱩᱜᱼᱟ ᱦᱟᱸᱜ᱾ ᱦᱩᱰᱤᱧ ᱜᱮᱭᱟ ᱛᱚᱞᱟ, ᱟᱹᱰᱤ ᱜᱮ ᱦᱩᱰᱤᱧᱟ᱾ ᱮᱠᱷᱚᱱ ᱦᱚᱸ 4 ᱢᱟᱦᱟ 5 ᱢᱟᱦᱟ ᱫᱤᱱ ᱛᱟᱭᱱᱚᱢ᱾ ᱟᱨ ᱵᱟᱫᱟᱢ ᱡᱟᱦᱟᱸ ᱪᱩᱨᱩᱡ ᱦᱩᱭ ᱠᱟᱱᱟ, ᱚᱱᱟ ᱠᱚᱦᱚᱸ ᱟᱹᱣᱨᱤᱭᱟᱜᱼᱟ᱾ ᱠᱟᱹᱢᱤ ᱫᱚ ᱦᱟᱸᱜ ᱟᱹᱰᱤ ᱜᱟᱱ ᱜᱮ ᱛᱟᱦᱮᱸ ᱤᱫᱤᱜ ᱜᱮᱭᱟ, ᱚᱱᱟ ᱠᱚᱨᱮᱱᱟᱜ ᱠᱟᱹᱢᱤ ᱠᱚᱜᱮ᱾ ᱟᱨ ᱢᱟᱹᱨᱤᱪ ᱨᱮᱭᱟᱜ ᱠᱟᱹᱢᱤ ᱠᱚᱦᱚᱸ ᱟᱹᱣᱨᱤ ᱡᱚ ᱟᱬᱜᱚᱱᱟ, ᱡᱚ ᱱᱮᱜᱼᱮ ᱥᱟᱵ ᱠᱟᱫᱟ᱾ ᱚᱱᱟ ᱠᱟᱹᱢᱤ ᱠᱚᱫᱚ ᱦᱟᱸᱜ ᱱᱤᱭᱟᱹ ᱪᱟᱸᱫᱚ ᱯᱷᱟᱹᱜᱩᱱ ᱵᱚᱸᱜᱟ ᱠᱷᱟᱱ ᱜᱮ ᱟᱨᱦᱚᱸ ᱵᱟᱹᱲᱛᱤ ᱠᱟᱹᱢᱤ ᱠᱚᱫᱚ ᱛᱚᱸᱜᱮ ᱤᱫᱤᱜᱼᱟ᱾ ᱱᱤᱭᱟᱹ ᱥᱚᱢᱚᱭ ᱫᱚ ᱠᱟᱹᱴᱤᱡ ᱱᱟᱥᱮᱱᱟᱜ ᱠᱟᱹᱴᱤᱡ ᱡᱤᱨᱟᱹᱣ ᱧᱟᱢᱚᱜ ᱠᱟᱱᱟ ᱦᱟᱞᱠᱟ, ᱠᱷᱩᱵ ᱵᱟᱹᱲᱛᱤ ᱫᱚ ᱵᱟᱝ᱾ ᱚᱱᱠᱟ ᱠᱟᱛᱮ ᱜᱮ ᱫᱤᱱ ᱠᱚᱫᱚ ᱯᱟᱨᱚᱢ ᱤᱫᱤᱜ ᱠᱟᱱᱟ ᱟᱨ ᱵᱷᱤᱰᱤᱭᱳ ᱠᱚ ᱵᱮᱱᱟᱣ ᱦᱩᱭᱩᱜ ᱠᱟᱱᱟ᱾ ᱱᱤᱝᱠᱟᱹ ᱠᱟᱛᱮ ᱜᱮ ᱦᱟᱸᱜ ᱟᱯᱟᱛᱚᱛᱚ ᱪᱟᱞᱟᱣ ᱤᱫᱤᱜ ᱠᱟᱱᱟ ᱱᱟᱯᱟᱭ ᱛᱮᱜᱮ, ᱵᱮᱥ ᱞᱮᱠᱟ ᱜᱮ᱾ ᱠᱷᱩᱵ ᱵᱟᱝ ᱵᱷᱟᱜᱮ ᱵᱟᱝ ᱨᱮᱦᱚᱸ ᱚᱱᱟ ᱠᱟᱹᱢᱤ ᱠᱚ ᱛᱟᱞᱟ ᱛᱮᱜᱮ᱾ ᱟᱯᱮ ᱫᱚᱯᱮ ᱥᱚᱵᱽᱡᱤ ᱠᱚᱯᱮ ᱪᱟᱥ ᱮᱫᱟ ᱥᱮ? ᱦᱮᱸ, ᱥᱚᱵᱽᱡᱤ ᱠᱚᱦᱚᱸ ᱢᱮᱱᱟᱜᱼᱟ, ᱡᱷᱚᱛᱚ ᱨᱚᱠᱚᱢᱟᱜ ᱥᱚᱵᱽᱡᱤ ᱠᱚᱦᱚᱸ ᱢᱮᱱᱟᱜᱼᱟ᱾ ᱟᱫᱚ ᱠᱤᱪᱷᱩ ᱫᱤᱱ ᱞᱟᱦᱟ ᱨᱮᱫᱚ ᱟᱹᱠᱷᱨᱤᱧ ᱞᱮᱠᱟ ᱛᱮᱦᱚᱸ ᱥᱚᱵᱽᱡᱤ ᱛᱟᱦᱮᱸ ᱠᱟᱱᱟ ᱵᱤᱢ᱾ ᱵᱤᱡᱚᱭ ᱢᱩᱨᱢᱩ, ᱦᱮᱞᱳ ᱫᱟᱫᱟ, ᱟᱢ ᱫᱚ ᱚᱠᱟᱨᱮᱱ? ᱵᱤᱡᱚᱭ ᱢᱩᱨᱢᱩ, ᱯᱷᱟᱥᱴᱮ ᱤᱧ ᱯᱟᱦᱴᱟ ᱠᱷᱚᱱᱟᱜ ᱜᱩᱰ ᱢᱚᱨᱱᱤᱝ, ᱥᱟᱹᱜᱩᱱ ᱥᱮᱛᱟᱜ ᱡᱚᱦᱟᱨ᱾ ᱟᱨ ᱤᱧ ᱫᱩᱧ ᱦᱩᱭᱩᱜ ᱠᱟᱱᱟ ᱳᱭᱮᱥᱴ ᱵᱮᱝᱜᱚᱞ, ᱯᱚᱥᱪᱤᱢ ᱢᱮᱫᱽᱱᱤᱯᱩᱨ ᱠᱷᱚᱱᱟᱜ᱾ ᱟᱨ ᱵᱤᱡᱚᱭ ᱢᱩᱨᱢᱩ, ᱞᱟᱹᱭ ᱛᱟᱵᱚᱱ ᱢᱮ, ᱟᱢ ᱫᱚ ᱚᱠᱟ ᱠᱷᱚᱱᱟᱜ? ᱟᱨ ᱥᱚᱵᱽᱡᱤ ᱪᱟᱥ ᱠᱚᱫᱚ ᱥᱟᱱᱟᱢ ᱞᱮᱠᱟᱱᱟᱜ ᱥᱚᱵᱽᱡᱤ ᱠᱚᱜᱮ ᱛᱟᱦᱮᱱᱟ ᱦᱟᱸᱜ᱾ ᱟᱨ ᱱᱤᱭᱟᱹ ᱥᱚᱢᱚᱭ ᱟᱫᱚ ᱱᱤᱛᱚᱜ ᱫᱚ ᱢᱟᱹᱨᱤᱪ ᱜᱮ ᱟᱯᱟᱛᱚᱛᱚ ᱢᱮᱱᱟᱜᱼᱟ᱾ ᱚᱱᱟ ᱫᱚ ᱦᱟᱸᱜ ᱯᱷᱟᱹᱜᱩᱱ ᱪᱟᱹᱛ ᱵᱚᱸᱜᱟ ᱠᱷᱚᱱᱟᱜ ᱜᱚᱫ ᱟᱨ ᱟᱹᱠᱷᱨᱤᱧ ᱦᱩᱭᱩᱜᱼᱟ᱾ ᱟᱨ ᱵᱟᱫᱟᱢ ᱠᱚ ᱢᱟ ᱢᱮᱱᱟᱜ ᱜᱮᱭᱟ, ᱚᱱᱟ ᱠᱚᱨᱮᱱᱟᱜ ᱯᱳ ᱠᱚ ᱠᱟᱹᱢᱤ ᱠᱚ ᱛᱟᱦᱮᱱᱟ, ᱚᱱᱟ ᱜᱷᱟᱥ ᱠᱚ ᱦᱮᱲᱦᱮᱫ, ᱤᱱᱠᱟᱹᱱᱟᱜ ᱠᱟᱹᱢᱤ ᱠᱚᱜᱮ ᱛᱟᱦᱮᱱᱟ᱾ ᱟᱨ ᱦᱳᱲᱳ ᱠᱚ, ᱱᱤᱭᱟᱹ ᱠᱚᱜᱮ᱾ ᱟᱫᱚ ᱥᱤᱛᱩᱝ ᱫᱤᱱ ᱨᱮᱱᱟᱜ ᱥᱚᱵᱽᱡᱤ ᱢᱟ ᱦᱟᱸᱜ ᱟᱫᱚ ᱥᱚᱥᱟ ᱜᱮ ᱦᱟᱸᱜ ᱨᱚᱦᱚᱭ ᱦᱩᱭᱩᱜᱼᱟ ᱥᱤᱛᱩᱝ ᱨᱮ᱾ ᱟᱨ ᱡᱩᱫᱤ ᱫᱟᱜ ᱨᱮᱱᱟᱜ ᱡᱩᱫᱤ ᱯᱨᱚᱵᱞᱮᱢ ᱵᱟᱝ ᱦᱩᱭᱩᱜ ᱠᱷᱟᱱ, ᱫᱤᱱ ᱠᱟᱞᱚᱢ ᱢᱟ ᱫᱟᱜ ᱨᱮᱱᱟᱜ ᱯᱨᱚᱵᱞᱮᱢ ᱛᱟᱦᱮᱸ ᱠᱟᱱᱛᱮ ᱵᱮᱥ ᱥᱟᱺᱦᱤᱡ ᱫᱚ ᱵᱟᱭ ᱦᱩᱭ ᱞᱮᱱᱟ᱾ ᱟᱫᱚ ᱨᱟᱵᱟᱝ ᱨᱮᱱᱟᱜ ᱥᱚᱵᱽᱡᱤ ᱠᱚᱫᱚ ᱦᱟᱸᱜ ᱱᱤᱭᱟᱹ ᱜᱷᱟᱹᱲᱤ ᱫᱚ ᱵᱟᱹᱱᱩᱜ ᱦᱟᱛᱟᱲᱟ, ᱪᱟᱵᱟ ᱦᱟᱛᱟᱲ ᱟᱠᱟᱱᱟ᱾ ᱡᱟᱦᱟᱸ ᱠᱚ ᱪᱟᱥ ᱞᱮᱠᱟᱱᱟᱜ ᱛᱟᱦᱮᱸ ᱠᱟᱱᱟ, ᱵᱤᱢ ᱛᱟᱦᱮᱸ ᱠᱟᱱ ᱛᱟᱦᱮᱸᱫ, ᱚᱱᱟ ᱠᱚᱫᱚ ᱦᱟᱸᱜ ᱟᱹᱠᱷᱨᱤᱧ ᱪᱟᱵᱟ ᱟᱠᱟᱱᱟ᱾ ᱟᱨ ᱡᱚᱢ ᱞᱮᱠᱟᱱᱟᱜ ᱥᱚᱵᱽᱡᱤ ᱠᱚ ᱚᱲᱟᱜ ᱞᱟᱹᱜᱤᱫ ᱛᱮᱫᱚ ᱢᱮᱱᱟᱜ ᱜᱮᱭᱟ, ᱠᱚᱯᱤ ᱴᱚᱯᱤ ᱚᱱᱟ ᱠᱚᱫᱚ ᱢᱮᱱᱟᱜ ᱜᱮᱭᱟ, ᱵᱤᱞᱟᱹᱛᱤ ᱠᱚ ᱚᱲᱟᱜ ᱡᱚᱢ ᱞᱟᱹᱜᱤᱫ ᱛᱮ᱾ ᱤᱧ ᱫᱚ ᱫᱟᱫᱟ ᱡᱷᱟᱲᱠᱷᱚᱸᱰ ᱫᱤᱥᱚᱢ ᱠᱷᱚᱱ᱾ ᱟᱪᱪᱷᱟ, ᱟᱭᱢᱟ ᱥᱟᱨᱦᱟᱣ ᱡᱷᱟᱲᱠᱷᱚᱸᱰ ᱫᱤᱥᱚᱢ ᱠᱷᱚᱱ ᱡᱚᱲᱟᱣ ᱞᱟᱹᱜᱤᱫ ᱛᱮ ᱟᱞᱮᱭᱟᱜ ᱞᱟᱭᱤᱵᱷ ᱨᱮ᱾ ᱟᱨ ᱪᱮᱫ ᱞᱮᱠᱟ ᱢᱮᱱᱟᱢ ᱛᱟᱵᱚᱱᱟ ᱵᱤᱡᱚᱭ ᱢᱩᱨᱢᱩ, ᱞᱟᱹᱭ ᱛᱟᱵᱚᱱ ᱢᱮ ᱦᱟᱸᱜ᱾ ᱟᱨ ᱤᱭᱩᱴᱩᱵᱽ ᱠᱚᱨᱮ ᱪᱮᱱᱮᱞ ᱢᱮᱱᱟᱜ ᱛᱟᱢ ᱠᱷᱟᱱ ᱞᱟᱹᱭ ᱛᱟᱵᱚᱱ ᱢᱮ, ᱟᱢᱟᱜ ᱪᱮᱱᱮᱞ ᱨᱮᱦᱚᱸ ᱥᱟᱯᱳᱨᱴ ᱮᱢ ᱦᱩᱭᱩᱜᱼᱟ᱾ ᱟᱨ ᱡᱚᱛᱚᱢ ᱨᱚᱠᱚᱢᱟᱜ ᱥᱟᱯᱳᱨᱴ ᱜᱮ ᱮᱢ ᱦᱩᱭᱩᱜᱼᱟ, ᱪᱮᱱᱮᱞ ᱠᱚᱦᱚᱸ ᱥᱟᱵᱥᱠᱨᱟᱭᱤᱵ ᱦᱩᱭᱩᱜᱼᱟ ᱵᱤᱡᱚᱭ ᱢᱩᱨᱢᱩ᱾ ᱟᱨ ᱱᱟᱣᱟ ᱨᱮᱢ ᱦᱮᱡ ᱟᱠᱟᱱᱟ ᱟᱞᱮᱭᱟᱜ ᱪᱮᱱᱮᱞ ᱨᱮ, ᱪᱮᱱᱮᱞ ᱠᱚᱦᱚᱸ ᱥᱟᱵᱥᱠᱨᱟᱭᱤᱵ ᱠᱟᱛᱟᱞᱮᱢ᱾ ᱞᱚᱝ ᱵᱷᱤᱰᱤᱭᱳ ᱟᱨ ᱥᱚᱨᱴ ᱵᱷᱤᱰᱤᱭᱳ ᱠᱚ ᱟᱯᱞᱳᱰᱚᱜᱼᱟ ᱱᱚᱣᱟ ᱪᱮᱱᱮᱞ ᱠᱷᱚᱱ᱾ ᱟᱨ ᱞᱟᱭᱤᱵᱷ ᱨᱮ ᱛᱤᱱᱟᱹᱜ ᱜᱟᱱ ᱦᱚᱲ ᱢᱮᱱᱟᱜ ᱯᱮ ᱛᱟᱵᱚᱱᱟ, ᱟᱯᱮ ᱠᱚᱣᱟᱜ ᱡᱩᱫᱤ ᱤᱭᱩᱴᱩᱵᱽ ᱨᱮ ᱪᱮᱱᱮᱞ ᱢᱮᱱᱟᱜ ᱠᱷᱟᱱ ᱞᱟᱹᱭ ᱛᱟᱵᱚᱱ ᱯᱮ, ᱵᱟᱲᱟᱭ ᱦᱚᱪᱚᱧ ᱛᱟᱵᱚᱱ ᱯᱮ᱾ ᱱᱚᱰᱮ ᱛᱤᱱᱟᱹᱜ ᱜᱟᱱ ᱚᱰᱤᱭᱮᱱᱥ ᱢᱮᱱᱟᱜ ᱠᱚᱣᱟ ᱱᱩᱠᱩ ᱠᱚᱦᱚᱸ ᱠᱚ ᱵᱟᱲᱟᱭ ᱫᱟᱲᱮᱭᱟᱜᱼᱟ, ᱟᱨ ᱥᱟᱱᱟᱢ ᱠᱚᱜᱮ ᱵᱚᱱ ᱥᱟᱯᱳᱨᱴᱚᱜᱼᱟ᱾ ᱡᱷᱟᱲᱠᱷᱚᱸᱰ ᱫᱤᱥᱚᱢ ᱠᱷᱚᱱ, ᱟᱞᱮ ᱫᱚ ᱳᱭᱮᱥᱴ ᱵᱮᱝᱜᱚᱞ, ᱵᱮᱝᱜᱚᱞ ᱫᱤᱥᱚᱢ ᱠᱷᱚᱱ ᱟᱞᱮ ᱫᱚ, ᱟᱨ ᱡᱮᱞᱟ ᱛᱟᱞᱮ ᱫᱚ ᱯᱚᱥᱪᱤᱢ ᱢᱮᱫᱽᱱᱟᱯᱩᱨ ᱠᱟᱱᱟ ᱦᱟᱸᱜ᱾ ᱟᱨ ᱡᱟᱦᱟᱸ ᱛᱤᱥ ᱯᱟᱞᱮ ᱯᱮ ᱦᱮᱡ ᱵᱟᱲᱟ ᱟᱠᱟᱱ ᱠᱷᱟᱱ ᱵᱟᱲᱟᱭ ᱧᱟᱢ ᱫᱟᱲᱮᱭᱟᱜᱼᱟ ᱯᱮ᱾ ᱠᱳᱞᱠᱟᱛᱟ ᱢᱟ ᱱᱚᱣᱟ ᱱᱚᱝᱠᱟ ᱛᱮᱜᱮ ᱠᱚ ᱪᱟᱞᱟᱜ ᱟᱠᱚ ᱦᱟᱸᱜ, ᱵᱮᱝᱜᱚᱞ ᱞᱮᱠᱟ ᱛᱮᱜᱮ ᱛᱚ, ᱵᱮᱝᱜᱚᱞ ᱨᱮᱜᱮ ᱛᱚ ᱠᱳᱞᱠᱟᱛᱟ ᱫᱚ ᱢᱮᱱᱟᱜᱼᱟ᱾ ᱟᱞᱮ ᱱᱚᱰᱮ ᱠᱷᱚᱱ ᱠᱳᱞᱠᱟᱛᱟ ᱫᱚ ᱵᱟᱹᱲᱛᱤ ᱫᱚ ᱵᱟᱝ ᱥᱟᱺᱜᱤᱧᱟ, ᱴᱨᱮᱱ ᱛᱮᱠᱷᱟᱱ ᱫᱚ 2.5 ᱛᱷᱮᱠᱮ 3 ᱜᱷᱚᱱᱴᱟ ᱞᱟᱜᱟᱜᱼᱟ, ᱟᱨ ᱵᱟᱥ ᱛᱮᱠᱷᱟᱱ ᱫᱚ 4 ᱜᱷᱚᱱᱴᱟ ᱞᱮᱠᱟ ᱞᱟᱜᱟᱜᱼᱟ᱾ ᱵᱟᱥ ᱛᱮᱦᱚᱸ ᱪᱟᱣ ᱫᱚ ᱜᱟᱱᱚᱜᱼᱟ, ᱵᱷᱳᱨ 4ᱴᱟ ᱨᱮ ᱫᱮᱡ ᱞᱮᱱᱠᱷᱟᱱ ᱜᱮ ᱵᱷᱳᱨ 4ᱴᱟ ᱨᱮᱜᱮ ᱥᱴᱮᱴ ᱪᱟᱞᱟᱜᱼᱟ ᱢᱤᱫᱴᱟᱱᱟ, ᱟᱨ ᱵᱟᱝᱠᱷᱟᱱ ᱫᱚ ᱞᱳᱠᱟᱞ ᱴᱨᱮᱱ ᱦᱟᱢᱮᱥᱟ ᱧᱟᱢᱚᱜᱼᱟ ᱥᱟᱨᱟ ᱜᱷᱟᱹᱲᱤ ᱜᱮ, ᱜᱷᱚᱱᱴᱟᱨ ᱯᱚᱨ ᱜᱷᱚᱱᱴᱟ ᱧᱟᱢᱚᱜᱼᱟ ᱠᱷᱚᱲᱚᱜᱽᱯᱩᱨ ᱠᱷᱚᱱᱟᱜ᱾ ᱟᱨᱦᱚᱸ ᱱᱤᱝᱠᱟᱹ ᱜᱮ ᱠᱚᱢᱮᱱᱴ ᱛᱟᱵᱚᱱ ᱯᱮ, ᱛᱤᱱᱟᱹᱜ ᱜᱟᱱ ᱞᱟᱭᱤᱵᱷ ᱨᱮᱱ ᱦᱚᱲ ᱢᱮᱱᱟᱜ ᱯᱮ ᱛᱟᱵᱚᱱᱟ, ᱠᱚᱢᱮᱱᱴ ᱠᱟᱛᱮ ᱞᱟᱹᱭ ᱛᱟᱵᱚᱱ ᱯᱮ ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ᱾ ᱟᱛᱳ ᱫᱤᱥᱚᱢ ᱨᱮᱱᱟᱜ ᱥᱮᱛᱟᱜ ᱫᱚ ᱦᱚᱸᱜᱼᱚ ᱱᱚᱝᱠᱟ ᱜᱮ, ᱥᱮᱛᱟᱜ ᱥᱮᱛᱟᱜ ᱪᱮᱬᱮ ᱪᱩᱯᱲᱤᱡ ᱠᱚᱠᱚ ᱨᱟᱜ ᱟᱠᱚ᱾ ᱟᱸᱡᱚᱢ ᱧᱟᱢ ᱫᱟᱯᱮ ᱥᱮ ᱵᱟᱝ? ᱵᱮᱥ ᱴᱷᱤᱠ ᱵᱩᱡᱷᱟᱹᱜᱼᱟ, ᱠᱷᱩᱵ ᱤᱭᱟᱹ ᱫᱚ ᱵᱟᱝ᱾ ᱛᱮᱦᱮᱧ ᱢᱟ ᱠᱚᱢ ᱠᱚ ᱨᱟᱜ ᱫᱚ, ᱵᱟᱝᱠᱷᱟᱱ ᱠᱚᱴᱷᱤᱱ ᱡᱳᱨ ᱠᱚ ᱨᱟᱜ ᱟᱠᱚ᱾ ᱟᱯᱮ ᱫᱚ, ᱦᱟᱯᱮ ᱫᱟᱫᱟ, ᱛᱳᱯᱳ ᱞᱮᱱ ᱜᱤᱧ᱾ ᱟᱪᱪᱷᱟ, ᱴᱷᱤᱠ ᱜᱮᱭᱟ ᱦᱟᱸᱜ᱾ ᱴᱷᱤᱠ ᱜᱮᱭᱟ, ᱟᱨᱦᱚᱸ ᱤᱥᱤᱱ ᱵᱟᱥᱟᱝ ᱦᱩᱭᱩᱜ ᱛᱟᱢᱟ ᱦᱟᱸᱜ᱾ ᱟᱹᱰᱤ ᱡᱳᱨ ᱥᱤᱥᱤᱨ ᱧᱩᱨᱦᱩᱜ ᱠᱟᱱᱟ ᱫᱟᱫᱟ᱾ ᱦᱮᱸ, ᱟᱹᱰᱤ ᱵᱟᱹᱲᱛᱤ ᱜᱮ ᱠᱩᱣᱟᱹᱥᱟ ᱢᱮᱱᱟᱜ ᱜᱮᱭᱟ᱾ ᱦᱚᱸᱜᱼᱚᱭ ᱛᱚ ᱧᱮᱞᱚᱜ ᱠᱟᱱᱟ ᱟᱯᱪᱟ ᱟᱯᱪᱟ ᱠᱩᱣᱟᱹᱥᱟ ᱟᱨ ᱥᱤᱥᱤᱨ ᱢᱟ ᱟᱹᱰᱤ ᱵᱟᱹᱲᱛᱤ ᱜᱮ᱾ ᱤᱧ ᱪᱟᱫᱚᱨ ᱩᱭᱩ ᱦᱩᱭ ᱟᱠᱟᱱ ᱛᱤᱧᱟᱹ ᱥᱮᱛᱟᱜ ᱨᱮ, ᱦᱟᱞᱠᱟ ᱦᱟᱞᱠᱟ ᱨᱮᱭᱟᱲ ᱵᱩᱡᱷᱟᱹᱜ ᱠᱟᱱᱟ᱾ ᱛᱮᱦᱮᱧ ᱢᱟ ᱥᱮᱛᱟᱜ ᱨᱮ ᱵᱟᱭ ᱦᱚᱭ ᱫᱟᱭ, ᱵᱟᱠᱷᱟᱱ ᱫᱚ ᱮᱴᱟᱜ ᱫᱤᱱ ᱢᱟ ᱥᱮᱛᱟᱜ ᱠᱷᱚᱱᱟᱜ ᱜᱮ ᱠᱚᱴᱷᱤᱱ ᱦᱚᱭ ᱠᱮᱭᱟᱭ᱾ ᱛᱮᱦᱮᱧ ᱫᱚ ᱵᱟᱭ ᱦᱚᱭ ᱫᱟ, ᱮᱱᱛᱮ ᱨᱮᱦᱚᱸ ᱠᱟᱹᱴᱤᱡ ᱨᱮᱭᱟᱲ ᱵᱩᱡᱷᱟᱹᱜ ᱠᱟᱱᱟ, ᱥᱤᱥᱤᱨ ᱢᱟ ᱟᱹᱰᱤ ᱵᱟᱹᱲᱛᱤ ᱧᱩᱨᱩᱜ ᱠᱟᱱᱟ᱾ ᱟᱨ ᱱᱤᱛᱚᱜ ᱦᱚᱸᱜᱼᱚᱭ ᱟᱨ ᱠᱤᱪᱷᱩ ᱫᱤᱱ ᱛᱟᱭᱱᱚᱢ ᱠᱷᱟᱱ ᱜᱮ ᱚᱭᱮᱫᱟᱨ ᱡᱚᱠᱷᱚᱱ ᱪᱮᱧᱡᱚᱜᱼᱟ ᱥᱮ, ᱠᱤᱪᱷᱩ ᱨᱟᱵᱟᱝ ᱠᱤᱪᱷᱩ ᱥᱤᱛᱩᱝ ᱫᱤᱱ ᱨᱮᱱᱟᱜ ᱢᱤᱫᱴᱟᱝ, ᱛᱚᱠᱷᱚᱱ ᱢᱤᱫᱴᱟᱝ ᱟᱹᱰᱤ ᱯᱨᱚᱵᱞᱮᱢ ᱦᱩᱭᱩᱜᱼᱟ᱾ ᱠᱟᱹᱴᱤᱡ ᱠᱟᱹᱴᱤᱡ ᱦᱩᱰᱤᱧ ᱜᱤᱫᱽᱨᱟᱹ ᱠᱚᱫᱚ ᱟᱹᱰᱤ ᱠᱚ ᱨᱩᱣᱟᱹ ᱦᱟᱹᱥᱩ ᱨᱮᱭᱟᱜ ᱢᱤᱫᱴᱟᱝ ᱚᱭᱮᱫᱟᱨ ᱪᱮᱧᱡᱽ ᱥᱚᱢᱚᱭ ᱜᱮ ᱠᱚᱴᱷᱤᱱ ᱩᱱᱠᱩ ᱫᱚ ᱨᱩᱣᱟᱹ ᱦᱟᱹᱥᱩᱜ ᱟᱠᱚ᱾ ᱥᱤᱥᱤᱨ ᱫᱚ ᱠᱚᱴᱷᱤᱱ ᱧᱩᱨᱩᱜ ᱠᱟᱱ ᱜᱮᱭᱟ᱾ ᱱᱚᱜᱼᱚᱭ ᱛᱚ ᱠᱩᱣᱟᱹᱥᱟ ᱠᱩᱣᱟᱹᱥᱟ ᱮᱠᱷᱚᱱᱳ ᱢᱮᱱᱟᱜ ᱜᱮᱭᱟ᱾ ᱱᱤᱛᱚᱜ ᱵᱮᱲᱟᱭ ᱨᱟᱠᱟᱵ ᱟᱠᱟᱱᱟ ᱟᱹᱰᱤ ᱜᱟᱱ ᱜᱮ, ᱟᱨ ᱟᱦᱞᱟ ᱦᱚᱸᱭ ᱮᱢ ᱟᱠᱟᱫᱟᱭ, ᱥᱤᱛᱩᱝ ᱦᱚᱸ ᱦᱮᱡ ᱟᱠᱟᱱᱟ, ᱮᱱᱛᱮ ᱨᱮᱦᱚᱸ ᱢᱮᱱᱟᱜ ᱜᱮᱭᱟ ᱠᱩᱣᱟᱹᱥᱟ ᱠᱩᱣᱟᱹᱥᱟ᱾ ᱟᱫᱚ ᱡᱷᱚᱛᱚ ᱠᱷᱚᱱᱟᱜ ᱮᱴᱠᱮᱴᱚᱬᱮ ᱤᱧ ᱜᱤᱧ ᱵᱩᱡᱷᱟᱹᱣᱟ ᱫᱟᱫᱟ, ᱡᱟᱦᱟᱸᱭ ᱠᱚ ᱦᱤᱡᱩᱜ ᱥᱮᱱᱚᱜ ᱦᱚᱲ ᱠᱚ ᱟᱸᱡᱚᱢ ᱠᱷᱟᱱ ᱵᱚᱛᱚᱨ ᱛᱮᱠᱚ ᱟᱹᱰᱤ ᱵᱚᱛᱚᱨ ᱛᱮᱠᱚ ᱫᱟᱹᱲ ᱵᱤᱨ ᱥᱮᱫ ᱨᱮᱢ ᱨᱚᱲ ᱡᱚᱝ ᱠᱟᱱᱟ᱾ ᱱᱚᱣᱟ ᱢᱟ ᱟᱹᱰᱤ ᱢᱩᱥᱠᱤᱞ ᱜᱮᱭᱟ᱾ ᱱᱚᱣᱟ ᱫᱚ ᱦᱟᱢᱮᱥᱟ ᱜᱷᱚᱴᱟᱜᱼᱟ, ᱥᱟᱹᱨᱤ ᱩᱛᱟᱹᱨ ᱠᱟᱛᱷᱟ ᱜᱮ ᱠᱟᱱᱟ᱾ ᱪᱮᱫᱟᱜ ᱥᱮ ᱤᱧ ᱡᱚᱠᱷᱚᱱ ᱱᱚᱣᱟ ᱠᱚᱨᱮᱧ ᱨᱚᱲᱟ ᱥᱮ, ᱟᱹᱰᱤ ᱜᱟᱱ ᱦᱚᱲ ᱦᱚᱸᱠᱚ ᱮᱴᱠᱮᱴᱚᱬᱮᱜᱼᱟ, ᱟᱹᱰᱤ ᱜᱟᱱ ᱦᱚᱲ ᱦᱚᱸᱠᱚ ᱮᱴᱠᱮᱴᱚᱬᱮᱜᱼᱟ᱾ ᱱᱚᱣᱟ ᱠᱟᱨᱚᱱ ᱛᱮᱜᱮ ᱠᱤᱪᱷᱩ ᱦᱚᱲ ᱫᱚ ᱦᱟᱸᱜ ᱥᱮᱛᱟᱜ ᱯᱟᱹᱞᱤ ᱨᱮᱱᱟᱜ ᱡᱟᱦᱟᱸ ᱟᱭᱨᱮ ᱵᱟᱭᱨᱮ ᱨᱮᱱᱟᱜ ᱠᱟᱹᱢᱤ ᱠᱟᱱᱟ, ᱟᱫᱚ ᱨᱚᱲ ᱟᱸᱡᱚᱢ ᱛᱟᱦᱮᱸ ᱟᱫᱚ ᱵᱟᱝ, ᱱᱤᱛ ᱫᱚᱠᱚ ᱵᱟᱲᱟᱭ ᱧᱟᱢ ᱠᱟᱫᱟ ᱟᱹᱰᱤ ᱜᱟᱱ ᱜᱮ ᱦᱚᱲ, ᱡᱮ ᱱᱚᱣᱟ ᱥᱟᱭᱤᱰ ᱫᱚ ᱱᱩᱭᱮ ᱛᱟᱦᱮᱱᱟ ᱟᱨ ᱮᱠᱞᱟ ᱜᱮ ᱫᱚᱢᱮ ᱨᱚᱲᱟᱭ, ᱱᱚᱣᱟ ᱠᱚ ᱵᱟᱲᱟᱭ ᱧᱟᱢ ᱠᱟᱫᱟ ᱠᱚ᱾ ᱠᱤᱪᱷᱩ ᱦᱚᱲ ᱠᱚ ᱠᱩᱠᱞᱤ ᱵᱟᱲᱟ ᱟᱠᱟᱫᱤᱧ ᱜᱮᱭᱟ ᱠᱚ, "ᱪᱤᱠᱟᱹᱭᱟᱢ ᱚᱱᱛᱮ ᱨᱮᱫᱚ ᱪᱟᱣ ᱠᱟᱛᱮ ᱢᱳᱵᱟᱭᱤᱞ ᱥᱟᱞᱟᱜ ᱮᱠᱞᱟ ᱜᱮᱢ ᱨᱚᱯᱚᱲᱟ, ᱚᱠᱚᱭᱮᱢ ᱯᱷᱳᱱ ᱟᱭᱟ ᱥᱮ ᱪᱮᱫ?" ᱤᱧ ᱞᱟᱹᱭ, "ᱵᱟᱝ, ᱯᱷᱳᱱ ᱢᱚᱱ ᱫᱚ ᱵᱟᱝ, ᱞᱟᱭᱤᱵᱷ ᱨᱤᱧ ᱨᱚᱯᱚᱲ ᱵᱟᱲᱟᱜ ᱜᱮᱭᱟ᱾" ᱚᱠᱚᱭᱟᱜ ᱨᱚᱲ ᱡᱚᱝ ᱠᱟᱱᱟᱭ ᱮᱠᱞᱟ ᱮᱠᱞᱟ? ᱦᱮᱸ, ᱱᱚᱣᱟ ᱢᱟ ᱥᱟᱹᱨᱤ ᱠᱟᱛᱷᱟ ᱜᱮ ᱠᱟᱱ ᱜᱮᱭᱟ᱾ ᱟᱨ ᱠᱩᱞᱤ ᱦᱚᱸᱠᱚ ᱠᱩᱞᱤ ᱵᱟᱲᱟ ᱟᱠᱟᱫᱤᱧ ᱜᱮᱭᱟ᱾ ᱞᱟᱹᱭᱟ ᱠᱚ, "ᱫᱤᱱ ᱦᱤᱞᱳᱜ ᱪᱮᱫ ᱠᱷᱟᱹᱛᱤᱨᱮᱢ ᱨᱚᱯᱚᱲᱟ ᱚᱱᱛᱮ ᱨᱮᱫᱚ?" ᱱᱚᱝᱠᱟ ᱠᱚ ᱞᱟᱹᱭ ᱜᱮᱭᱟ ᱠᱚ᱾ "ᱟᱢ ᱢᱟᱞᱮ ᱧᱮᱞ ᱢᱮ ᱜᱮᱭᱟ ᱮᱠᱞᱟ ᱮᱠᱞᱟ ᱛᱟᱦᱮᱸ ᱠᱟᱛᱮ ᱚᱱᱛᱮ ᱨᱮᱜᱮ ᱞᱟᱴᱟ ᱞᱟᱴᱟ ᱠᱚᱨᱮ ᱜᱮ᱾" ᱟᱨ ᱤᱧᱟᱹᱜ ᱡᱟᱭᱜᱟ ᱠᱚᱨᱮ ᱢᱟ ᱱᱚᱣᱟ ᱠᱚᱨᱮ ᱜᱮ ᱦᱟᱸᱜ ᱵᱟᱹᱲᱛᱤ ᱴᱟᱭᱤᱢ ᱫᱚ ᱱᱚᱣᱟ ᱠᱚᱨᱮ ᱜᱮ ᱦᱟᱸᱜ ᱞᱟᱭᱤᱵᱷ ᱤᱧ ᱞᱟᱲᱟᱣ ᱞᱮᱠᱷᱟᱱ ᱱᱚᱣᱟ ᱠᱚᱨᱮ ᱜᱮ ᱦᱟᱸᱜ᱾ ᱟᱨ ᱚᱲᱟᱜ ᱥᱮᱫ ᱨᱮᱢᱟ ᱵᱟᱭ ᱥᱟᱵᱟᱭ ᱱᱮᱴᱣᱟᱨᱠ, ᱚᱱᱟ ᱠᱟᱨᱚᱱ ᱛᱮᱜᱮ ᱱᱚᱛᱮ ᱨᱮᱜᱮ ᱵᱟᱹᱲᱛᱤ ᱴᱟᱭᱤᱢ ᱫᱩᱧ ᱛᱟᱦᱮᱱ ᱜᱮᱭᱟ᱾ ᱱᱚᱜᱼᱚᱭ ᱡᱮᱢᱚᱱ ᱥᱮᱛᱟᱜ, ᱛᱮᱦᱮᱧ ᱢᱟ ᱟᱹᱰᱤ ᱜᱟᱱ ᱦᱚᱲ ᱠᱚ ᱰᱤᱥᱴᱟᱵ ᱟᱠᱟᱱᱟ ᱠᱚ ᱥᱮᱛᱟᱜ ᱨᱮᱜᱮ, ᱡᱟᱦᱟᱸ ᱥᱮᱛᱟᱜ ᱨᱮᱱᱟᱜ ᱠᱟᱹᱢᱤ ᱠᱟᱱ ᱛᱟᱠᱚᱣᱟ ᱚᱱᱟ ᱢᱟ ᱟᱹᱰᱤ ᱜᱟᱱ ᱜᱮ ᱠᱚᱭᱚᱜ ᱫᱟᱠᱚ, ᱞᱟᱸᱫᱟᱭ ᱫᱟᱠᱚ, ᱫᱟᱹᱲ ᱫᱟᱠᱚ᱾ ᱟᱫᱚ ᱠᱤᱪᱷᱩ ᱠᱤᱪᱷᱩ ᱥᱚᱢᱚᱭ ᱠᱚᱨᱮ ᱫᱚ ᱵᱟᱝ, ᱱᱚᱣᱟ ᱫᱷᱟᱨᱮ ᱫᱚ ᱩᱱᱠᱩ ᱞᱟᱹᱜᱤᱫ ᱛᱮᱫᱚ ᱡᱟᱭᱜᱟ ᱦᱚᱸ ᱢᱮᱱᱟᱜᱼᱟ, ᱦᱟᱱᱛᱮ ᱦᱚᱸ ᱱᱚᱛᱮ ᱦᱚᱸ ᱢᱮᱱᱟᱜᱼᱟ, ᱦᱟᱱᱛᱮ ᱛᱮᱦᱚᱸ ᱩᱠᱩ ᱠᱩᱢᱵᱽᱲᱩ ᱫᱩᱲᱩᱵ ᱫᱚ ᱜᱟᱱᱚᱜ ᱜᱮᱭᱟ᱾ ᱟᱫᱚ ᱤᱧ ᱡᱟᱦᱟᱸ ᱡᱟᱭᱜᱟ ᱨᱮ ᱢᱮᱱᱟᱹᱧ ᱱᱚᱰᱮ ᱫᱚ ᱠᱟᱹᱴᱤᱡ ᱯᱷᱟᱸᱠᱟ ᱮᱨᱤᱭᱟ ᱜᱮ ᱠᱟᱱᱟ, ᱦᱩᱰᱤᱧ ᱧᱚᱜ ᱯᱷᱟᱸᱠᱟ ᱧᱚᱜ ᱜᱮᱭᱟ᱾ ᱢᱮᱛᱟ ᱠᱚᱢᱮ ᱫᱟᱫᱟ, ᱚᱱᱟ ᱤᱧᱟᱹᱜ ᱥᱴᱟᱭᱤᱞ ᱠᱟᱱᱟ ᱢᱮᱱᱛᱮ᱾ ᱟᱪᱪᱷᱟ᱾ ᱵᱩᱡᱽ ᱠᱮᱫᱟᱢ ᱡᱷᱟᱨᱱᱟ, ᱢᱤᱫᱴᱟᱝ ᱱᱚᱝᱠᱟ ᱨᱚᱴᱟᱣ ᱞᱮᱱᱟ, ᱱᱚᱝᱠᱟ ᱢᱟᱱᱮ ᱡᱚᱠᱷᱚᱱ ᱜᱮ ᱯᱳᱭᱞᱳ ᱯᱷᱟᱥᱴ ᱞᱟᱭᱤᱵᱷ ᱠᱚ ᱱᱚᱣᱟ ᱠᱚᱨᱮ ᱜᱤᱧ ᱪᱟᱹᱞᱩ ᱵᱟᱲᱟ ᱠᱮᱫ ᱛᱟᱦᱮᱸᱫ, ᱜᱚᱴᱟ ᱟᱹᱛᱩ ᱫᱤᱥᱚᱢ, ᱜᱚᱴᱟ ᱪᱷᱩᱲᱭᱟᱹᱣ ᱞᱮᱱ ᱛᱟᱦᱮᱸᱫ ᱡᱮ ᱱᱩᱭ ᱫᱚ ᱠᱩᱲᱤ ᱦᱚᱲ ᱥᱟᱝ ᱮ ᱨᱚᱯᱚᱲ ᱠᱟᱱᱟᱭ ᱢᱮᱱᱛᱮ᱾ ᱟᱫᱚ ᱵᱟᱹᱦᱩ ᱢᱟᱠᱚ ᱞᱟᱹᱭ, ᱦᱤᱞᱤ ᱢᱟᱠᱚ ᱞᱟᱹᱭ ᱠᱟᱣᱫᱮᱭᱟ ᱡᱮ ᱟᱢᱤᱡ ᱦᱚᱲ ᱫᱚ ᱦᱟᱸᱜ ᱮᱴᱟᱜ ᱦᱚᱲ ᱥᱟᱞᱟᱜ ᱮ ᱨᱚᱯᱚᱲ ᱠᱟᱱᱟᱭ ᱟᱨ ᱱᱚᱝᱠᱟ ᱫᱤᱱᱟᱹᱢ ᱞᱮ ᱧᱮᱞ ᱵᱟᱲᱟ ᱟᱠᱟᱫᱮᱭᱟ, ᱚᱱᱛᱮ ᱨᱮ ᱯᱷᱳᱱᱮ ᱤᱫᱤ ᱠᱟᱜ ᱛᱮ ᱱᱚᱝᱠᱟ ᱠᱟᱛᱮ ᱨᱚᱯᱚᱲ ᱠᱟᱱᱟᱭ, ᱱᱚᱝᱠᱟ ᱠᱟᱛᱮ ᱨᱚᱯᱚᱲ ᱠᱟᱱᱟᱭ, ᱠᱤ ᱦᱟᱱᱟ ᱥᱴᱮᱱ ᱮ ᱤᱫᱤ ᱠᱟᱜ ᱛᱟᱭ ᱛᱮ ᱚᱸᱰᱮ ᱛᱤᱸᱜᱩ ᱠᱟᱛᱮ ᱫᱚᱢᱮ ᱞᱟᱸᱫᱟ ᱟᱛᱮ ᱨᱚᱯᱚᱲ ᱠᱟᱱᱟᱭ᱾ ᱟᱫᱚ ᱱᱩᱭ ᱫᱚᱭ ᱵᱟᱲᱟᱭ ᱜᱮᱭᱟ, ᱟᱫᱚᱭ ᱞᱟᱹᱭᱫᱟ, "ᱦᱮᱸ ᱪᱚᱝ, ᱤᱧ ᱫᱚ ᱚᱲᱟᱜ ᱨᱮᱜᱮᱧ ᱛᱟᱦᱮᱱᱟ ᱟᱨ ᱤᱧ ᱢᱟ ᱵᱟᱹᱧ ᱯᱟᱱᱛᱮ ᱵᱟᱲᱟᱭ ᱜᱮᱭᱟ, ᱩᱱᱤ ᱢᱟ ᱚᱱᱛᱮ ᱢᱳᱵᱟᱭᱤᱞ ᱥᱟᱵ ᱚᱱᱛᱮ ᱠᱟᱛᱮ ᱜᱮ ᱪᱟᱞᱟᱜ ᱜᱮᱭᱟᱭ᱾" ᱟᱫᱚ ᱢᱤᱫ ᱫᱤᱱᱮ ᱢᱮᱛᱟᱹᱧ ᱠᱟᱱᱟ, "ᱱᱚᱝᱠᱟ ᱱᱚᱝᱠᱟ ᱠᱚ ᱞᱟᱹᱭ ᱫᱟ ᱠᱚ᱾" ᱟᱫᱚᱧ ᱢᱮᱛᱟᱭ ᱠᱟᱱᱟ, "ᱱᱚᱣᱟ ᱫᱚ ᱞᱟᱭᱤᱵᱷ ᱨᱤᱧ ᱨᱚᱯᱚᱲ ᱠᱟᱱᱟ ᱛᱚ᱾" ᱟᱫᱚ ᱟᱹᱰᱤ ᱜᱟᱱ ᱦᱚᱲ ᱜᱮᱠᱚ ᱤᱧ ᱧᱮᱞ ᱞᱟᱹᱜᱤᱫ ᱛᱮ, ᱵᱩᱡᱽ ᱠᱮᱫᱟᱢ ᱡᱷᱟᱨᱱᱟ, ᱤᱧ ᱧᱮᱞ ᱞᱟᱹᱜᱤᱫ ᱛᱮ ᱦᱚᱲ ᱠᱚ ᱦᱮᱡ ᱟᱠᱟᱱᱟ ᱠᱚ ᱩᱠᱩ ᱪᱩᱠᱩ ᱟᱛᱮ᱾ ᱞᱟᱹᱭᱫᱟ, "ᱥᱟᱹᱨᱤ ᱜᱮ ᱪᱮᱫᱠᱟᱭ ᱨᱚᱯᱚᱲ ᱠᱟᱱᱟ ᱵᱚᱱ ᱧᱮᱞᱮᱭᱟ᱾" ᱫᱟᱱᱟᱝ ᱫᱟᱱᱟᱝ ᱛᱮ ᱦᱮᱡ ᱠᱟᱛᱮ ᱠᱚ ᱨᱚᱯᱚᱲ ᱠᱟᱱᱟ᱾ ᱛᱟᱭᱱᱚᱢ ᱛᱮ ᱩᱱᱠᱩ ᱦᱚᱲ ᱠᱚ ᱞᱟᱹᱭᱫᱟ, "ᱟᱢ ᱢᱟᱞᱮ ᱧᱮᱞᱮᱫ ᱛᱟᱦᱮᱸᱫ᱾" ᱦᱚᱲᱟᱜ ᱫᱤᱢᱟᱜᱽ ᱧᱮᱞ ᱢᱮ ᱪᱮᱫᱠᱟ, ᱪᱤᱱᱛᱟᱹ ᱦᱚᱸ ᱪᱤᱱᱛᱟᱹ ᱨᱮᱭᱟᱜ ᱜᱮ ᱠᱟᱛᱷᱟ ᱠᱟᱱᱟ᱾ ᱟᱫᱚ ᱱᱚᱣᱟ ᱠᱚᱨᱮ ᱢᱟ ᱟᱞᱮ ᱱᱚᱣᱟ 1200 ᱚᱲᱟᱜ ᱢᱮᱱᱟᱜᱼᱟ᱾ ᱟᱞᱮ ᱱᱚᱣᱟ ᱡᱟᱦᱟᱸ ᱟᱞᱮ ᱟᱛᱳ ᱨᱮ ᱢᱮᱱᱟᱜ ᱞᱮᱭᱟ, 1200 ᱚᱲᱟᱜ ᱢᱮᱱᱟᱜᱼᱟ᱾ 1200 ᱚᱲᱟᱜ ᱨᱮᱱ ᱦᱚᱲ ᱦᱟᱸᱜ ᱵᱟᱹᱲᱛᱤ ᱠᱟᱭᱛᱮ, ᱟᱫᱚ ᱱᱚᱰᱮ ᱢᱟ ᱞᱟᱭᱤᱵᱷ ᱫᱚ ᱱᱚᱝᱠᱟ ᱵᱟᱠᱚ ᱪᱟᱹᱞᱩ ᱵᱟᱲᱟᱭ ᱜᱮᱭᱟ ᱠᱚ, ᱟᱨ ᱯᱷᱳᱱ ᱛᱮᱢᱟ ᱱᱚᱝᱠᱟ ᱵᱟᱠᱚ ᱨᱚᱯᱚᱲ ᱵᱟᱲᱟᱜᱼᱟ᱾ ᱧᱮᱧᱮᱞ ᱞᱟᱹᱜᱤᱫ ᱦᱚᱲ ᱠᱚ ᱦᱮᱡ ᱠᱚᱜᱼᱟ ᱢᱟᱲᱟᱝ ᱢᱟᱲᱟᱝ ᱨᱮ, ᱫᱮᱠᱷᱤ ᱪᱮᱫ ᱮ ᱪᱤᱠᱟᱹᱭᱮᱫᱟ, ᱪᱮᱫ ᱠᱷᱟᱹᱛᱤᱨ ᱥᱟᱹᱨᱤᱜᱮ ᱨᱚᱯᱚᱲ ᱠᱟᱱᱟᱭ ᱥᱮ ᱪᱮᱫ, ᱱᱚᱝᱠᱟ᱾ ᱥᱟᱹᱨᱤᱜᱮ ᱫᱟᱫᱟ᱾ ᱦᱮᱸ, ᱥᱟᱹᱨᱤᱜᱮ ᱱᱚᱝᱠᱟᱱ ᱤᱭᱟᱹ ᱠᱟᱱᱟ᱾ ᱟᱫᱚ ᱠᱤᱪᱷᱩ ᱠᱤᱪᱷᱩ ᱦᱚᱲ ᱫᱚ ᱦᱟᱸᱜ ᱤᱧ ᱢᱮᱛᱟ ᱠᱚᱜᱮᱭᱟ, ᱤᱧ ᱫᱚᱧ ᱧᱟᱢᱤᱧ ᱟᱯᱮ ᱦᱟᱸᱜ, ᱟᱯᱮᱭᱟᱜ ᱢᱳᱵᱟᱭᱤᱞ ᱞᱟᱲᱟᱭ ᱯᱮ ᱟᱨ ᱪᱮᱱᱮᱞ ᱠᱚ ᱥᱟᱵᱥᱠᱨᱟᱭᱤᱵ ᱫᱚᱦᱚ ᱠᱟᱜ ᱯᱮ, ᱤᱧ ᱪᱮᱫ ᱠᱚᱧ ᱨᱚᱯᱚᱲ ᱠᱟᱱᱟ, ᱚᱠᱚᱭ ᱥᱟᱝ ᱤᱧ ᱨᱚᱯᱚᱲ ᱠᱟᱱᱟ, ᱟᱯᱮ ᱦᱚᱸᱯᱮ ᱧᱮᱞ ᱜᱮᱭᱟ᱾ ᱟᱫᱚ ᱠᱤᱪᱷᱩ ᱦᱚᱲ ᱫᱚ ᱡᱟᱦᱟᱸᱭ ᱠᱚ ᱪᱟᱹᱞᱩ ᱠᱚ ᱵᱟᱲᱟᱭᱟᱠᱚ, ᱩᱱᱠᱩ ᱫᱚᱠᱚ ᱧᱮᱞ ᱜᱮᱭᱟ ᱠᱚ᱾ ᱟᱨ ᱟᱵᱚ ᱥᱟᱱᱛᱟᱲ ᱢᱟᱢ ᱵᱟᱲᱟᱭ ᱜᱮᱭᱟ ᱦᱟᱸᱜ, ᱟᱹᱰᱤ ᱜᱟᱱ ᱦᱚᱲ ᱪᱟᱹᱞᱩ ᱢᱟᱠᱚ ᱵᱟᱲᱟᱭᱟᱠᱚ, ᱢᱮᱱ ᱠᱚᱫᱚ ᱦᱟᱸᱜ ᱵᱟᱠᱚ ᱵᱟᱲᱟᱭᱟ᱾ ᱵᱟᱲᱟᱭ ᱨᱮᱦᱚᱸ ᱠᱚ ᱵᱟᱠᱚ ᱠᱚᱢᱮᱱᱴ ᱞᱟᱹᱜᱤᱫᱚᱜᱼᱟ, ᱠᱚᱭᱚᱜ ᱛᱷᱤᱨ ᱠᱟᱜᱼᱟ ᱠᱚ᱾ ᱫᱚᱠᱚ ᱞᱟᱹᱭ ᱜᱮᱭᱟ, ᱩᱱᱠᱩ ᱞᱟᱹᱭ ᱜᱮᱭᱟ ᱠᱚ, ᱨᱚᱯᱚᱲ ᱜᱮ ᱡᱩᱫᱤ ᱦᱩᱭᱩᱜ ᱠᱷᱟᱱ, ᱛᱟᱦᱚᱞᱮ ᱚᱲᱟᱜ ᱨᱮᱜᱮ ᱛᱚᱢ ᱨᱚᱯᱚᱲ ᱠᱚᱜᱼᱟ᱾ ᱟᱫᱚ ᱚᱲᱟᱜ ᱨᱮᱱᱟᱜ ᱫᱚ ᱡᱷᱚᱛᱚ ᱠᱷᱚᱱᱟᱜ ᱥᱚᱢᱚᱥᱥᱟ, ᱚᱱᱮᱧ ᱞᱟᱹᱭ ᱠᱮᱫ ᱞᱮᱠᱟ, ᱱᱮᱴᱣᱟᱨᱠ ᱨᱮᱱᱟᱜ ᱯᱨᱚᱵᱞᱮᱢ᱾ ᱱᱚᱜᱼᱚᱭ ᱛᱚ ᱛᱮᱦᱮᱧ ᱥᱮᱛᱟᱜ ᱨᱮ ᱯᱷᱟᱥᱴ ᱤᱧ ᱪᱟᱹᱞᱩ ᱠᱟᱫᱟ, ᱚᱸᱰᱮ ᱵᱟᱭ, ᱦᱳᱭ, ᱢᱮᱛᱟ ᱠᱚᱢᱮ, ᱤᱧ ᱫᱚ ᱯᱟᱜᱽᱞᱟ ᱧᱟᱢ ᱟᱠᱟᱫᱤᱧᱟ, ᱚᱱᱟᱛᱮ ᱮᱠᱞᱟ ᱮᱠᱞᱟᱧ ᱨᱚᱲ ᱠᱟᱱᱟ᱾ ᱵᱟᱥᱛᱚᱵ ᱜᱮ ᱱᱚᱣᱟ ᱠᱤᱪᱷᱩ ᱠᱤᱪᱷᱩ ᱡᱤᱱᱤᱥ ᱨᱮᱫᱚ ᱱᱚᱝᱠᱟ ᱜᱮ ᱦᱟᱸᱜ ᱨᱚᱴᱟᱜᱼᱟ᱾ ᱪᱮᱫᱟᱜ ᱥᱮ ᱤᱧ ᱞᱟᱹᱭᱟ, ᱡᱚᱠᱷᱚᱱ ᱯᱷᱟᱥᱴᱮ ᱡᱚᱠᱷᱚᱱ ᱤᱧ ᱜᱤᱴᱟᱨᱤᱧ ᱠᱤᱨᱤᱧ ᱞᱮᱫᱟ, ᱢᱟᱥᱴᱟᱨ ᱴᱷᱮᱱ ᱦᱚᱯᱛᱟ ᱨᱮ ᱵᱟᱨ ᱫᱷᱟᱣ ᱠᱟᱛᱮᱧ ᱪᱟᱞᱟᱣ ᱠᱚᱜᱼᱟ ᱴᱨᱮᱱᱤᱝ᱾ ᱡᱚᱠᱷᱚᱱᱤᱧ ᱪᱮᱫ ᱟᱹᱜᱩ ᱠᱮᱫᱟ, 6 ᱢᱟᱥᱤᱧ ᱴᱨᱮᱱᱤᱝ ᱟᱹᱜᱩ ᱠᱮᱫᱟ, ᱥᱮᱬᱟ ᱠᱤᱫᱟᱹᱧ᱾ ᱥᱮᱬᱟ ᱯᱚᱨᱮ ᱟᱫᱚ ᱚᱲᱟᱜ ᱨᱮᱢᱟ ᱨᱩ ᱢᱟ ᱵᱟᱭ ᱜᱟᱱᱚᱜ ᱠᱟᱱ ᱜᱮᱭᱟ᱾ ᱤᱱᱟᱹ ᱥᱚᱢᱚᱭ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱯᱟᱲᱦᱟᱣ ᱠᱚ ᱦᱩᱭᱩᱜ ᱠᱟᱱ ᱛᱟᱦᱮᱸᱫ᱾ ᱡᱚᱠᱷᱚᱱ ᱟᱫᱚ ᱢᱟᱴᱷ ᱨᱤᱧ ᱪᱟᱞᱟᱣ ᱠᱚᱜ ᱛᱟᱦᱮᱸᱫ ᱟᱨ ᱵᱟᱝᱠᱷᱟᱱ ᱵᱤᱨ ᱤᱧ ᱪᱟᱞᱟᱣ ᱠᱚᱜ ᱛᱟᱦᱮᱸᱫ᱾ ᱩᱱ ᱥᱚᱢᱚᱭ ᱵᱟᱹᱲᱛᱤ ᱦᱚᱲ ᱜᱮᱠᱚ ᱞᱟᱹᱭ ᱞᱮᱫᱟ, "ᱱᱩᱭ ᱫᱚ ᱚᱱᱟ ᱜᱤᱴᱟᱨ ᱧᱟᱢ ᱠᱟᱛᱮ ᱜᱮ ᱠᱷᱮᱯᱟ ᱟᱠᱟᱱ ᱛᱟᱯᱮᱭᱟ, ᱯᱟᱜᱽᱞᱟ ᱟᱠᱟᱱ ᱛᱟᱯᱮᱭᱟ", ᱱᱚᱝᱠᱟ ᱠᱚ ᱞᱟᱹᱭ ᱵᱟᱲᱟ ᱞᱮᱫᱟ᱾ ᱟᱨ ᱡᱷᱚᱛᱚ ᱡᱤᱱᱤᱥ ᱨᱮᱜᱮ ᱯᱷᱟᱥᱴᱮ ᱡᱚᱠᱷᱚᱱ ᱡᱟᱦᱟᱱ ᱡᱤᱱᱤᱥ ᱱᱟᱣᱟ ᱞᱮᱠᱟᱛᱮᱢ ᱠᱚᱨᱟᱣ ᱞᱟᱹᱜᱤᱫᱚᱜᱼᱟ ᱥᱮ, ᱛᱚᱠᱷᱚᱱ ᱫᱚ ᱦᱚᱲ ᱫᱚᱠᱚ ᱨᱚᱲ ᱜᱮᱭᱟ ᱠᱚ᱾ ᱚᱠᱚᱭ ᱚᱠᱟ ᱞᱮᱠᱟ ᱫᱤᱢᱟᱜᱽ ᱞᱟᱜᱟᱣ ᱠᱟᱛᱮ ᱨᱚᱲ ᱫᱟᱲᱮᱭᱟᱜ ᱠᱟᱱᱟᱭ᱾ ᱟᱹᱰᱤ ᱨᱚᱠᱚᱢ ᱠᱟᱛᱮ ᱫᱤᱢᱟᱜᱽ ᱞᱟᱜᱟᱣ ᱠᱟᱛᱮ ᱠᱚ ᱨᱚᱲᱟ᱾ ᱯᱷᱟᱥᱴᱮ ᱡᱚᱠᱷᱚᱱ ᱱᱚᱣᱟ ᱞᱟᱭᱤᱵᱷ ᱵᱷᱤᱰᱤᱭᱳ, ᱞᱟᱭᱤᱵᱷ ᱵᱷᱤᱰᱤᱭᱳ ᱞᱟᱹᱭᱟ, ᱵᱞᱚᱜ ᱵᱷᱤᱰᱤᱭᱳ ᱥᱩᱴ ᱵᱮᱱᱟᱣ ᱵᱟᱲᱟ ᱦᱩᱭ ᱠᱚᱜ ᱛᱟᱦᱮᱸᱫ, ᱩᱱ ᱥᱚᱢᱚᱭ ᱫᱚ ᱵᱟᱹᱲᱛᱤ ᱠᱟᱭᱛᱮ ᱟᱹᱰᱤ ᱨᱚᱠᱚᱢᱟᱜ ᱨᱚᱲ ᱦᱮᱡ ᱞᱮᱱ ᱛᱟᱦᱮᱸᱫ᱾ ᱦᱳᱭ ᱫᱟᱫᱟ, ᱵᱟᱨᱚ ᱞᱮᱠᱟ ᱨᱚᱲ ᱟᱠᱚ᱾ ᱦᱮᱸ, ᱟᱹᱰᱤ, ᱡᱚᱠᱷᱚᱱ ᱯᱷᱟᱥᱴᱮ ᱯᱟᱨᱚᱢᱮᱱ ᱥᱮᱨᱢᱟ ᱡᱚᱠᱷᱚᱱ ᱯᱷᱟᱥᱴᱮ ᱵᱞᱚᱜ ᱵᱷᱤᱰᱤᱭᱳᱧ ᱵᱮᱱᱟᱣ ᱵᱟᱲᱟᱭᱮᱫ ᱛᱟᱦᱮᱸᱫ, ᱞᱟᱹᱭ ᱫᱟᱠᱚ ᱥᱟᱹᱨᱤᱜᱮ ᱱᱩᱭᱟᱜ ᱵᱚᱦᱚᱜ ᱫᱚ ᱵᱟᱹᱲᱤᱡ ᱩᱛᱟᱹᱨ ᱟᱠᱟᱱ ᱛᱟᱭᱟ᱾ ᱱᱚᱝᱠᱟ ᱠᱚ ᱞᱟᱹᱭᱫᱟ, ᱵᱟᱹᱲᱤᱡ ᱩᱛᱟᱹᱨ ᱟᱠᱟᱱ ᱛᱟᱭᱟ ᱥᱟᱹᱨᱤ ᱥᱟᱹᱨᱤ ᱜᱮ᱾ ᱟᱨ ᱵᱷᱤᱰᱤᱭᱳ ᱵᱮᱱᱟᱣ ᱫᱚ ᱠᱟᱹᱴᱤᱡ ᱠᱷᱟᱹᱱᱤ ᱵᱮᱯᱟᱨ ᱫᱚ ᱵᱟᱝ ᱠᱟᱱᱟ, ᱟᱹᱰᱤ ᱵᱚᱦᱚᱜ ᱫᱚᱨᱠᱟᱨ᱾ ᱛᱟᱨᱯᱚᱨ ᱚᱠᱚᱭ ᱚᱠᱟ ᱞᱮᱠᱟ ᱢᱟᱱᱮ ᱫᱤᱢᱟᱜᱽ ᱠᱟᱛᱮ ᱨᱚᱲ ᱫᱟᱲᱮᱭᱟᱜ ᱠᱟᱱᱟ, ᱱᱚᱝᱠᱟ ᱠᱚ ᱨᱚᱲ ᱫᱟᱠᱚ᱾ ᱟᱨ ᱚᱱᱟ ᱫᱚ ᱟᱫᱚ ᱪᱮᱫ ᱦᱚᱸ ᱵᱟᱝ ᱦᱩᱭᱩᱜᱼᱟ᱾ ᱟᱫᱚ ᱤᱧ ᱫᱚ ᱱᱤᱭᱟᱹᱜᱤᱧ ᱢᱮᱛᱟᱜ ᱠᱚ ᱛᱟᱦᱮᱸᱫ, ᱡᱟᱦᱟᱱᱟᱜ ᱦᱩᱭᱩᱜ ᱵᱟᱝ ᱦᱩᱭᱩᱜ, ᱢᱤᱫᱴᱟᱝ ᱦᱚᱲ ᱥᱟᱶ ᱠᱟᱱᱮᱠᱴᱮᱰ ᱟᱨ ᱵᱩᱜᱤ ᱵᱟᱹᱲᱤᱡ ᱨᱚᱯᱚᱲ ᱜᱮ ᱦᱩᱭᱩᱜᱼᱟ, ᱟᱹᱰᱤ ᱵᱮᱥ ᱵᱩᱡᱷᱟᱹᱜᱼᱟ᱾ ᱡᱮᱦᱮᱛᱩ ᱥᱢᱟᱨᱴ ᱯᱷᱳᱱ ᱢᱮᱱᱟᱜ ᱛᱟᱵᱚᱱᱟ ᱱᱤᱛᱚᱜ, ᱡᱷᱚᱛᱚ ᱨᱚᱠᱚᱢᱟᱜ ᱱᱤᱦᱟᱹᱛᱤ ᱜᱮ ᱥᱟᱹᱨᱤ ᱩᱛᱟᱹᱨ ᱜᱮ ᱯᱳᱭᱞᱳ ᱯᱳᱭᱞᱳ ᱫᱚ ᱟᱹᱰᱤ ᱛᱮᱫ ᱠᱚ ᱨᱚᱲ ᱵᱟᱲᱟ ᱞᱮᱫ ᱛᱟᱦᱮᱸᱫ, ᱟᱹᱰᱤ ᱛᱮᱫ ᱱᱩᱱᱟᱹᱜ ᱵᱟᱹᱲᱤᱡ ᱠᱚ ᱨᱚᱲ ᱠᱮᱫ ᱛᱟᱦᱮᱸᱫ, ᱟᱹᱰᱤ ᱵᱟᱹᱲᱤᱡ ᱪᱟᱵᱟ ᱠᱚ ᱨᱚᱲ ᱠᱮᱫᱟ ᱠᱚ᱾ ᱟᱫᱚ ᱱᱤᱛᱚᱜ ᱢᱟ ᱩᱱᱠᱩ ᱦᱚᱲ ᱢᱟ ᱥᱟᱢᱟᱝ ᱫᱟᱯᱨᱟᱢ ᱢᱟ ᱵᱟᱠᱚ ᱞᱟᱹᱭ ᱫᱟᱲᱮᱭᱟᱜ ᱜᱮᱭᱟ᱾ ᱟᱨ ᱱᱩᱠᱩ ᱱᱚᱣᱟ ᱦᱚᱸ ᱪᱮᱞᱮᱧᱡᱽ ᱠᱚ ᱮᱢᱟᱫᱤᱧ ᱛᱟᱦᱮᱸᱫ, 1000 ᱦᱚᱲ, 1K ᱦᱚᱲ ᱢᱟ ᱵᱟᱠᱚ ᱦᱩᱭᱩᱜᱼᱟ ᱱᱚᱣᱟ ᱪᱮᱱᱮᱞ ᱨᱮᱫᱚ ᱠᱳᱱᱳ ᱫᱤᱱ᱾ 10 ᱥᱟᱞ, 12 ᱥᱟᱞ ᱦᱩᱭ ᱜᱚᱫᱚᱜ ᱛᱟᱭ ᱨᱮᱦᱚᱸ ᱠᱳᱱᱳ ᱫᱤᱱ ᱵᱟᱝ ᱠᱚ ᱯᱩᱨᱚᱱᱚᱜᱼᱟ᱾ ᱟᱫᱚᱧ ᱢᱮᱛᱟᱫ ᱠᱚ ᱛᱟᱦᱮᱸᱫ, ᱧᱮᱞ ᱯᱮ, ᱟᱢ ᱡᱟᱦᱟᱸᱢ ᱩᱭᱦᱟᱹᱨ ᱵᱷᱟᱵᱽᱱᱟᱢ ᱫᱚᱦᱚ ᱠᱟᱫᱟ, ᱫᱤᱥᱚᱢ ᱦᱚᱲᱟᱜ ᱩᱭᱦᱟᱹᱨ ᱵᱷᱟᱵᱽᱱᱟ ᱫᱚ ᱚᱱᱠᱟ ᱫᱚ ᱵᱟᱹᱱᱩᱜᱼᱟ᱾ ᱚᱠᱚᱭ ᱪᱚ ᱚᱠᱟᱴᱟᱜ ᱮ ᱠᱩᱥᱤᱭᱟᱜᱼᱟ, ᱧᱮᱞ ᱢᱮ, ᱟᱹᱰᱤ ᱞᱚᱜᱚᱱ ᱫᱷᱟᱨᱟ ᱠᱚ ᱯᱩᱨᱚᱱᱚᱜᱼᱟ᱾ ᱤᱧ ᱢᱮᱛᱟᱫ ᱠᱚ ᱛᱟᱦᱮᱸᱫ, 1 ᱥᱟᱞ ᱵᱷᱤᱛᱤᱨ ᱨᱮ ᱡᱩᱫᱤ ᱵᱟᱹᱧ ᱯᱩᱨᱚᱱ ᱫᱟᱲᱮᱭᱟᱠᱚᱣᱟ 1K subscriber, ᱛᱟᱦᱚᱞᱮ ᱤᱧ ᱫᱚ ᱯᱩᱨᱟᱹᱴᱟ ᱜᱤᱧ ᱵᱟᱹᱜᱤ ᱩᱛᱟᱹᱨᱟ᱾ ᱟᱨ 1 ᱥᱟᱞ ᱵᱷᱤᱛᱤᱨ ᱨᱮᱜᱮ ᱠᱚ ᱠᱚᱢᱯᱞᱤᱴ ᱮᱱ ᱛᱟᱵᱚᱱᱟ᱾ ᱟᱫᱚ ᱩᱱᱠᱩᱣᱟᱜ ᱩᱭᱦᱟᱹᱨ ᱵᱷᱟᱵᱽᱱᱟ ᱢᱟ ᱵᱟᱹᱲᱤᱡ ᱜᱮᱛᱟ ᱠᱚᱣᱟ, ᱪᱮᱫ ᱮᱢ ᱢᱮᱛᱟ ᱠᱚᱣᱟ? ᱟᱫᱚ ᱫᱤᱥᱚᱢ ᱨᱮ ᱡᱩᱫᱤ ᱢᱤᱫᱴᱟᱝ ᱪᱷᱩᱲᱭᱟᱹᱣ ᱛᱟᱦᱮᱱᱟ ᱥᱮ ᱟᱯᱞᱳᱰ ᱛᱟᱦᱮᱱᱟ ᱥᱮ, ᱢᱤᱫᱴᱟᱝ ᱤᱭᱩᱴᱩᱵᱽ ᱨᱮ ᱟᱯᱞᱳᱰ ᱢᱟᱱᱮ ᱯᱩᱨᱟᱹ ᱚᱞ ᱤᱭᱟᱹ ᱨᱮᱜᱮ ᱛᱟᱦᱮᱱ ᱠᱟᱱᱟ᱾ ᱚᱠᱚᱭ ᱪᱚ ᱚᱠᱟᱴᱟᱜ ᱮᱭ ᱠᱩᱥᱤᱭᱟᱜ ᱛᱮ ᱥᱟᱵᱥᱠᱨᱟᱭᱤᱵ ᱠᱟᱜᱼᱟᱭ᱾ ᱟᱨ ᱱᱤᱛᱚᱜ ᱢᱟ ᱥᱟᱵᱥᱠᱨᱟᱭᱵᱟᱨ ᱢᱟᱠᱚ ᱵᱟᱲᱦᱟᱣ, ᱫᱤᱱᱟᱹᱢ ᱫᱤᱱ ᱠᱚ ᱵᱟᱲᱦᱟᱣ ᱤᱫᱤᱜ ᱠᱟᱱ ᱜᱮᱭᱟ, ᱫᱤᱱᱟᱹᱢ ᱢᱤᱫᱴᱟᱝ ᱵᱟᱨᱭᱟ ᱠᱟᱛᱮ ᱠᱚ ᱵᱟᱲᱦᱟᱣ ᱤᱫᱤᱜ ᱠᱟᱱ ᱜᱮᱭᱟ ᱠᱚ᱾ ᱟᱫᱚ ᱟᱠᱚ ᱢᱟ, ᱟᱫᱚ ᱡᱟᱦᱟᱸᱭ ᱚᱱᱠᱟᱱ ᱦᱚᱲ ᱨᱚᱲ ᱟᱠᱚ ᱚᱱᱠᱟᱱ ᱠᱟᱛᱷᱟ ᱠᱚᱫᱚ, ᱩᱱᱠᱩ ᱢᱟ ᱪᱮᱫ ᱮᱢ ᱢᱮᱛᱟ ᱠᱚᱣᱟ, ᱫᱤᱢᱟᱜᱽ ᱵᱚᱞᱮ ᱡᱤᱱᱤᱥ ᱜᱮ ᱵᱟᱹᱱᱩᱜ ᱛᱟᱠᱚᱣᱟ᱾ ᱥᱟᱹᱨᱤ ᱠᱟᱛᱷᱟ ᱢᱮᱱᱛᱮ, ᱡᱟᱦᱟᱸᱭ ᱡᱟᱦᱟᱸᱴᱟᱜ ᱮ ᱠᱚᱨᱟᱣ ᱫᱟᱭ, ᱵᱩᱜᱤᱭᱟᱜ ᱮ ᱠᱚᱨᱟᱣᱮᱫ ᱠᱷᱟᱱ ᱫᱚ ᱠᱚᱨᱟᱣ ᱦᱚᱪᱚᱱᱤᱡ, ᱥᱟᱯᱳᱨᱴ ᱮᱢᱟᱭ ᱢᱮ᱾ ᱥᱟᱯᱳᱨᱴ ᱡᱩᱫᱤ ᱵᱟᱢ ᱮᱢᱟᱭ ᱠᱷᱟᱱ ᱫᱚ ᱠᱷᱟᱨᱟᱯᱟᱜ ᱦᱚᱸ ᱟᱞᱚᱢ ᱮᱢᱟᱭᱟ᱾ ᱤᱧᱟᱹᱜ ᱞᱮᱠᱟ ᱛᱮᱫᱚ ᱱᱚᱝᱠᱟᱱ ᱤᱭᱟᱹ ᱠᱟᱱᱟ, ᱡᱩᱫᱤ ᱟᱢ ᱜᱚᱲᱚ ᱵᱟᱢ ᱮᱢᱟᱭ ᱠᱷᱟᱱ ᱫᱚ ᱟᱭᱟᱜ ᱵᱟᱹᱲᱤᱡ ᱦᱚᱸ ᱟᱞᱚᱢ ᱠᱚᱨᱟᱣ ᱛᱟᱭᱟ, ᱛᱟᱦᱚᱞᱮ ᱴᱷᱤᱠ ᱜᱮᱭᱟ᱾ ᱟᱨ ᱥᱟᱯᱳᱨᱴ ᱦᱚᱸ ᱵᱟᱹᱧ ᱮᱢᱟᱭᱟ, ᱜᱚᱲᱚ ᱦᱚᱸ ᱵᱟᱹᱧ ᱮᱢᱟᱭᱟ, ᱟᱨ ᱱᱮᱜᱮᱴᱤᱵᱷ ᱯᱟᱜ ᱢᱤᱫᱴᱟᱝ ᱤᱧ ᱪᱷᱩᱲᱭᱟᱹᱣ ᱛᱟᱭᱟ, ᱱᱚᱣᱟ ᱠᱚᱫᱚ ᱵᱟᱝ ᱴᱷᱤᱠ ᱠᱟᱱᱟ ᱟᱨᱠᱤ᱾ ᱟᱫᱚ ᱦᱚᱲ ᱢᱟᱠᱚ ᱛᱟᱦᱮᱱ ᱜᱮᱭᱟ ᱠᱚ ᱱᱚᱝᱠᱟ ᱫᱚ, ᱯᱨᱚᱛᱮᱠ ᱯᱟᱹᱣᱲᱤ ᱨᱮᱜᱮ ᱠᱚ ᱛᱟᱦᱮᱱ ᱜᱮᱭᱟ ᱠᱚ᱾ ᱟᱨ ᱪᱮᱫ ᱮᱢ ᱢᱮᱛᱟ ᱠᱚᱣᱟ, ᱦᱚᱲ ᱟᱹᱰᱤ ᱵᱟᱝ ᱴᱷᱤᱠ ᱫᱩᱱᱤᱭᱟᱹ ᱨᱮ ᱦᱚᱲ ᱢᱮᱱᱟᱜ ᱠᱚᱣᱟ᱾ ᱵᱟᱝ, ᱵᱩᱜᱤ ᱦᱚᱲ ᱦᱚᱸ ᱟᱹᱰᱤ ᱜᱟᱱ ᱵᱩᱜᱤ ᱦᱚᱲ ᱜᱮ ᱢᱮᱱᱟᱜ ᱠᱚᱣᱟ, ᱵᱟᱹᱲᱤᱡ ᱦᱚᱲ ᱫᱚ ᱠᱚᱢ ᱠᱚ ᱛᱟᱦᱮᱱᱟ᱾ ᱵᱟᱹᱲᱤᱡᱟᱜ ᱫᱚ ᱱᱤᱛᱚᱜ ᱫᱚ ᱵᱟᱹᱲᱛᱤ ᱠᱟᱭᱛᱮ ᱪᱷᱩᱲᱭᱟᱹᱜᱼᱟ᱾ ᱱᱤᱭᱟᱹ ᱜᱮ ᱵᱩᱜᱤᱭᱟᱜ ᱫᱚ ᱦᱚᱴᱟᱛ ᱵᱟᱭ ᱪᱷᱩᱲᱭᱟᱹᱜᱼᱟ, ᱥᱚᱢᱚᱭ ᱞᱟᱜᱟᱜᱼᱟ᱾ ᱵᱩᱜᱤ ᱠᱟᱹᱢᱤ ᱨᱮᱫᱚ ᱦᱟᱸᱜ ᱥᱚᱢᱚᱭ ᱞᱟᱜᱟᱜᱼᱟ, ᱵᱟᱹᱲᱤᱡ ᱞᱮᱠᱟᱱᱟᱜ ᱠᱟᱹᱢᱤ ᱨᱮᱫᱚ ᱢᱤᱫ ᱜᱷᱟᱹᱲᱤ ᱛᱮ ᱪᱷᱩᱲᱭᱟᱹᱜᱼᱟ᱾ ᱱᱚᱣᱟ ᱪᱮᱱᱮᱞ ᱠᱷᱚᱱᱟᱜ ᱜᱮ ᱡᱩᱫᱤ ᱵᱟᱹᱲᱤᱡ ᱞᱮᱠᱟᱱᱟᱜ ᱡᱤᱱᱤᱥ ᱠᱚ ᱟᱯᱞᱳᱰ ᱠᱚᱜᱼᱟ, ᱢᱤᱫ ᱜᱷᱟᱹᱲᱤ ᱛᱮ ᱪᱷᱩᱲᱭᱟᱹᱣ ᱪᱟᱵᱟ ᱠᱚᱜᱼᱟ ᱟᱨ ᱵᱷᱟᱭᱨᱟᱞ ᱠᱚᱦᱚᱸ ᱦᱩᱭ ᱠᱚᱜᱼᱟ, ᱱᱩᱱᱟᱹᱜ ᱥᱞᱳ ᱛᱮᱫᱚ ᱵᱟᱭ ᱪᱟᱞᱟᱣ ᱠᱚᱜᱼᱟ, ᱵᱟᱹᱲᱤᱡ ᱞᱮᱠᱟᱱᱟᱜ ᱡᱩᱫᱤ ᱠᱚᱨᱟᱣ ᱠᱚᱜᱼᱟ᱾ ᱟᱫᱚ ᱵᱟᱹᱲᱤᱡᱟᱜ ᱫᱚ ᱠᱚᱨᱟᱣ ᱫᱚ ᱵᱟᱭ ᱴᱷᱤᱠ ᱠᱟᱱᱟ, ᱦᱮᱸ ᱥᱮ? ᱵᱟᱹᱲᱤᱡᱟᱜ ᱨᱮᱱᱟᱜ ᱫᱚ ᱠᱳᱱᱳ ᱚᱥᱛᱤᱛᱛᱚ ᱵᱟᱹᱱᱩᱜᱼᱟ᱾ ᱱᱚᱣᱟ ᱠᱚᱫᱚ ᱥᱞᱳ ᱛᱮ ᱪᱟᱞᱟᱜ ᱠᱟᱱ ᱨᱮᱦᱚᱸ ᱟᱹᱰᱤ ᱴᱷᱤᱠ ᱴᱷᱤᱠ ᱪᱟᱞᱟᱜ ᱠᱟᱱᱟ, ᱱᱤᱦᱟᱹᱛᱤ ᱜᱮ ᱟᱹᱰᱤ ᱴᱷᱤᱠ ᱜᱮ ᱪᱟᱞᱟᱜ ᱠᱟᱱᱟ᱾ ᱠᱳᱱᱳ ᱱᱚᱣᱟ ᱪᱮᱛᱟᱱ ᱨᱮᱦᱚᱸ ᱦᱚᱲ ᱵᱟᱠᱚ ᱨᱚᱲ ᱫᱟᱲᱮᱭᱟᱜᱼᱟ ᱡᱮ ᱱᱚᱣᱟ ᱵᱟᱹᱲᱤᱡ ᱵᱟᱹᱲᱤᱡ ᱡᱤᱱᱤᱥ ᱠᱚ ᱟᱯᱞᱳᱰᱚᱜ ᱠᱟᱱᱟ ᱥᱮ ᱪᱮᱫ, ᱚᱱᱠᱟ ᱵᱟᱠᱚ ᱨᱚᱲ ᱫᱟᱲᱮᱭᱟᱜᱼᱟ ᱠᱚ᱾ ᱟᱫᱚ ᱵᱷᱟᱜᱮᱭᱟᱜ ᱡᱤᱱᱤᱥ ᱨᱮᱫᱚ ᱠᱟᱹᱴᱤᱡ ᱥᱚᱢᱚᱭ ᱞᱟᱜᱟᱜᱼᱟ, ᱡᱟᱦᱟᱱ ᱡᱤᱱᱤᱥ ᱨᱮᱜᱮ ᱥᱚᱢᱚᱭ ᱞᱟᱜᱟᱜᱼᱟ, ᱱᱤᱭᱟᱹᱜᱮ᱾ ᱟᱹᱰᱤ ᱢᱟᱡᱟᱠ ᱞᱮᱠᱟᱱ ᱦᱚᱲ ᱠᱚᱦᱚᱸ ᱠᱚ ᱢᱮᱱᱟᱜ ᱠᱚᱣᱟ ᱫᱩᱱᱤᱭᱟᱹ ᱨᱮ, ᱵᱤᱵᱷᱤᱱᱱᱚ ᱨᱚᱠᱚᱢ ᱦᱚᱲ ᱢᱮᱱᱟᱜ ᱠᱚᱣᱟ᱾ ᱱᱚᱣᱟ ᱨᱮᱦᱚᱸ ᱞᱟᱭᱤᱵᱷ ᱨᱮ ᱡᱚᱠᱷᱚᱱ ᱯᱷᱟᱥᱴᱮ ᱯᱷᱟᱥᱴᱮ ᱦᱮᱡ ᱵᱟᱲᱟ ᱦᱩᱭ ᱠᱚᱜ ᱛᱟᱦᱮᱸᱫ, ᱠᱤᱪᱷᱩ ᱠᱤᱪᱷᱩ ᱫᱚᱠᱚ ᱠᱚᱢᱮᱱᱴ ᱠᱮᱫ ᱛᱟᱦᱮᱸᱫ, ᱟᱹᱰᱤ ᱵᱟᱹᱲᱤᱡ ᱥᱟᱺᱦᱤᱡ ᱠᱚ ᱠᱚᱢᱮᱱᱴ ᱠᱮᱫ ᱛᱟᱦᱮᱸᱫ᱾ ᱱᱮᱛᱟᱨ ᱢᱟ ᱵᱟᱠᱚ ᱠᱚᱢᱮᱱᱴ ᱵᱟᱲᱟᱭᱮᱫᱟ ᱠᱚ᱾ ᱟᱹᱰᱤ ᱢᱟᱱᱮ ᱮᱛᱚ ᱠᱚ ᱠᱚᱢᱮᱱᱴ ᱠᱟᱜᱼᱟ ᱠᱚ, ᱢᱤᱫ ᱫᱷᱟᱣ ᱜᱮ, ᱢᱤᱫ ᱫᱷᱟᱣ ᱥᱮ ᱵᱟᱨ ᱫᱷᱟᱣ ᱦᱮᱡ ᱞᱮᱱᱟ ᱱᱚᱣᱟ ᱤᱭᱟᱹ ᱨᱮᱦᱚᱸ, ᱤᱧᱟᱹᱜ ᱞᱟᱭᱤᱵᱷ ᱨᱮᱦᱚᱸ ᱚᱱᱠᱟᱱ ᱵᱟᱡᱮ ᱠᱚᱢᱮᱱᱴ ᱦᱮᱡ ᱞᱮᱱ ᱛᱟᱦᱮᱸᱫ᱾ ᱟᱫᱚ ᱩᱱᱠᱩ ᱠᱚᱫᱚ ᱤᱧ ᱫᱚ ᱵᱟᱹᱧ ᱢᱮᱛᱟ ᱠᱚᱣᱟ ᱱᱚᱣᱟ ᱠᱟᱨᱚᱱ ᱛᱮᱜᱮ, ᱱᱚᱣᱟ ᱜᱤᱧ ᱢᱮᱛᱟ ᱠᱚᱣᱟ, ᱤᱧ ᱫᱚ ᱟᱯᱮᱭᱟᱜ ᱤᱢᱮᱡᱽ ᱴᱟᱜ ᱪᱮᱫᱟᱜ ᱯᱮ ᱱᱚᱥᱴᱚᱭ ᱛᱟᱯᱮᱭᱟ, ᱦᱮᱸ ᱥᱮ? ᱟᱢ ᱵᱟᱢ ᱫᱤᱥᱟᱹᱜ ᱠᱟᱱᱟ, ᱴᱷᱤᱠ ᱜᱮᱭᱟ, ᱟᱢᱟᱜ ᱪᱮᱱᱮᱞ ᱨᱮᱱᱟᱜ ᱞᱳᱜᱳ ᱠᱤᱝᱵᱟ ᱟᱢᱟᱜ ᱟᱭᱰᱤ ᱛᱚ ᱱᱚᱰᱮ ᱫᱤᱥᱟᱹᱜ ᱠᱟᱱ ᱛᱟᱢᱟ᱾ ᱟᱢ ᱵᱟᱹᱲᱤᱡ ᱠᱚᱢᱮᱱᱴ ᱠᱟᱛᱮ ᱠᱤ ᱡᱟᱦᱟᱱᱟᱜ ᱟᱢᱮᱢ ᱧᱟᱢ ᱮᱫᱟ? ᱵᱟᱢ ᱧᱟᱢ ᱮᱫᱟ᱾ ᱠᱤᱱᱛᱩ ᱟᱢᱟᱜ ᱟᱭᱰᱤ ᱫᱚ ᱴᱷᱤᱠᱟᱹᱜ ᱠᱟᱱ ᱛᱟᱢᱟ ᱡᱮ ᱱᱩᱭ ᱦᱚᱲ ᱵᱟᱹᱲᱤᱡ ᱮ ᱠᱚᱢᱮᱱᱴ ᱮᱫᱟ᱾ ᱛᱟᱦᱚᱞᱮ ᱠᱚᱢᱮᱱᱴ ᱜᱮ ᱠᱚᱢᱮᱱᱴ ᱮᱫᱟᱭ, ᱢᱟᱱᱮ ᱩᱱᱤ ᱥᱟᱝ ᱨᱚᱯᱚᱲ ᱫᱚ ᱛᱤᱱᱟᱹᱜ ᱵᱟᱹᱲᱤᱡᱼᱟ᱾ ᱟᱢ ᱥᱟᱶ ᱛᱚ ᱦᱚᱲ ᱦᱚᱸ ᱵᱟᱠᱚ ᱢᱮᱥᱟᱜ ᱟᱠᱚ, ᱱᱚᱝᱠᱟ ᱦᱩᱭ ᱫᱟᱲᱮᱭᱟᱜᱼᱟ᱾ ᱟᱫᱚ ᱠᱚᱢᱮᱱᱴ ᱜᱮᱭᱟ ᱠᱚ, ᱵᱟᱝ ᱠᱚᱢᱮᱱᱴ ᱫᱚ ᱵᱟᱝ, ᱛᱟᱦᱮᱱ ᱜᱮᱭᱟ ᱠᱚ᱾ ᱪᱮᱫ ᱮᱢ ᱢᱮᱛᱟ ᱠᱚᱣᱟ, ᱫᱩᱱᱤᱭᱟᱹ ᱨᱮ ᱱᱟᱱᱟ ᱦᱩᱱᱟᱹᱨ ᱦᱚᱲ ᱢᱮᱱᱟᱜ ᱠᱚᱣᱟ᱾ ᱵᱟᱝ, ᱵᱟᱹᱲᱤᱡ ᱦᱚᱲ ᱛᱤᱱᱟᱹᱜ ᱢᱮᱱᱟᱜ ᱠᱚᱣᱟ, ᱵᱩᱜᱤ ᱦᱚᱲ ᱦᱚᱸ ᱩᱱᱟᱹᱜ ᱜᱮ ᱢᱮᱱᱟᱜ ᱠᱚᱣᱟ᱾ ᱟᱨ ᱵᱟᱹᱲᱛᱤ ᱠᱟᱭᱛᱮ ᱟᱵᱚ ᱦᱚᱲ ᱫᱚ ᱵᱟᱹᱲᱛᱤ ᱠᱟᱭᱛᱮ ᱪᱤᱠᱟᱹ ᱜᱚᱫᱚᱜᱼᱟ, ᱢᱟᱱᱮ ᱵᱟᱹᱲᱤᱡ ᱥᱮᱫ ᱫᱚ ᱟᱹᱰᱤ ᱩᱥᱟᱹᱨᱟ ᱫᱷᱟᱨᱟ ᱠᱚ ᱛᱤ ᱠᱚ ᱵᱟᱲᱦᱟᱣ ᱛᱟᱠᱚᱣᱟ, ᱵᱩᱜᱤᱭᱟᱜ ᱥᱮᱫ ᱛᱮᱫᱚ ᱫᱚᱢᱮ ᱫᱚ ᱵᱟᱝ᱾ ᱡᱟᱦᱟᱱ ᱡᱤᱱᱤᱥ ᱵᱟᱹᱲᱤᱡ ᱠᱚᱨᱟᱣ ᱢᱟᱲᱟᱝ ᱨᱮᱜᱮ ᱟᱢ ᱠᱟᱹᱴᱤᱡ ᱪᱤᱱᱛᱟᱹ ᱦᱩᱭᱩᱜ ᱛᱟᱢᱟ, ᱡᱤᱱᱤᱥᱴᱟᱜ ᱡᱟᱦᱟᱱᱟᱜ ᱜᱤᱧ ᱠᱚᱨᱟᱣ ᱮᱫᱟ, ᱵᱩᱜᱤᱭᱟᱜ ᱤᱧ ᱠᱚᱨᱟᱣ ᱮᱫᱟ ᱥᱮ ᱵᱟᱹᱲᱤᱡᱟᱜ ᱤᱧ ᱠᱚᱨᱟᱣ ᱮᱫᱟ, ᱱᱚᱣᱟᱴᱟᱜ ᱫᱤᱥᱟᱹ ᱫᱚᱦᱚ ᱦᱩᱭᱩᱜ ᱛᱟᱢᱟ᱾ ᱟᱫᱚ ᱦᱚᱲ ᱫᱚᱠᱚ ᱨᱚᱲ ᱜᱮᱭᱟ ᱠᱚ, ᱡᱟᱦᱟᱱ ᱡᱤᱱᱤᱥ ᱨᱮᱜᱮ ᱯᱷᱟᱥᱴᱮ ᱡᱟᱦᱟᱱᱟᱜ ᱜᱮᱢ ᱠᱚᱨᱟᱣ ᱞᱟᱹᱜᱤᱫᱚᱜᱼᱟ, ᱚᱱᱟ ᱪᱮᱛᱟᱱ ᱨᱮᱫᱚ ᱠᱚ ᱨᱚᱲ ᱜᱮᱭᱟ ᱠᱚ ᱱᱚᱣᱟᱴᱟᱜ ᱫᱚ᱾ ᱟᱫᱚ ᱦᱚᱲᱟᱜ ᱠᱟᱹᱢᱤ ᱢᱟ ᱚᱱᱟ ᱜᱮ ᱠᱟᱱᱟ, ᱠᱟᱹᱢᱤ ᱢᱟ ᱟᱢᱮᱢ ᱠᱟᱹᱢᱤᱭᱟ, ᱡᱟᱦᱟᱱ ᱡᱤᱱᱤᱥ ᱨᱮᱜᱮ ᱟᱢᱮᱢ ᱠᱟᱹᱢᱤᱭᱟ, ᱟᱠᱚ ᱢᱟᱠᱚ ᱨᱚᱲ ᱜᱮᱭᱟ ᱠᱚ᱾ ᱟᱫᱚ ᱟᱢ ᱡᱟᱦᱟᱸᱢ ᱠᱟᱹᱢᱤᱭᱮᱫᱟ, ᱟᱢ ᱛᱚᱢ ᱵᱟᱲᱟᱭᱟ ᱤᱧ ᱫᱚ ᱱᱚᱣᱟᱧ ᱠᱟᱹᱢᱤ ᱠᱟᱱᱟ, ᱱᱚᱣᱟ ᱡᱤᱱᱤᱥ ᱠᱟᱱᱟ, ᱚᱱᱟ ᱡᱤᱱᱤᱥ ᱠᱟᱱᱟ, ᱟᱢ ᱛᱚ ᱴᱷᱤᱠᱟᱹ ᱵᱩᱴᱟᱹ ᱠᱟᱛᱮᱫ ᱜᱮ, ᱫᱤᱥᱟᱹ ᱦᱩᱫᱤᱥ ᱠᱟᱛᱮᱫ ᱜᱮᱢ ᱠᱟᱹᱢᱤᱭᱮᱫᱟ᱾ ᱟᱨ ᱟᱡ ᱡᱟᱦᱟᱸᱭ ᱨᱚᱲ ᱮᱫᱟᱭ, ᱩᱱᱤ ᱵᱟᱹᱲᱤᱡ ᱮ ᱨᱚᱲ ᱮᱫᱟᱭ, ᱩᱱᱤ ᱢᱟ ᱪᱮᱫ ᱦᱚᱸ ᱵᱟᱭ ᱵᱟᱲᱟᱭᱟ, ᱱᱚᱣᱟ ᱥᱚᱢᱵᱚᱱᱫᱷᱮ ᱪᱮᱫ ᱦᱚᱸ ᱵᱟᱭ ᱵᱟᱲᱟᱭᱟ᱾ ᱛᱟᱦᱚᱞᱮ ᱩᱱᱤ ᱫᱚ ᱪᱮᱫ ᱮ ᱨᱚᱲᱟᱭ? ᱱᱚᱣᱟ ᱤᱫᱤ ᱠᱟᱛᱮᱫ ᱡᱟᱦᱟᱸᱭ ᱵᱟᱲᱟᱭᱟ ᱩᱱᱤ ᱫᱚ ᱴᱷᱤᱠ ᱮ ᱨᱚᱲᱟᱭ, ᱟᱨ ᱡᱟᱦᱟᱸᱭ ᱵᱟᱭ ᱵᱟᱲᱟᱭᱟ ᱩᱱᱤ ᱫᱚ ᱵᱮᱴᱷᱤᱠ ᱜᱮ ᱨᱚᱲᱟᱭ, ᱵᱟᱹᱲᱤᱡ ᱜᱮ ᱨᱚᱲᱟᱭ᱾ ᱱᱤᱝᱠᱟᱹᱜᱼᱟ᱾ ᱵᱤᱥᱥᱚ ᱨᱮᱱᱟᱜ ᱥᱮᱥ ᱵᱟᱝ ᱛᱟᱦᱮᱱᱟ᱾ ᱦᱚᱲ ᱫᱚᱠᱚ ᱨᱚᱲᱟ, ᱨᱚᱲ ᱫᱚᱠᱚ ᱨᱚᱲ ᱜᱮᱭᱟ, ᱩᱱᱠᱩᱣᱟᱜ ᱠᱟᱹᱢᱤ ᱜᱮ ᱛᱟᱠᱚ ᱤᱱᱟᱹᱜᱮ᱾ ᱟᱨ ᱠᱤᱪᱷᱩ ᱦᱚᱲ ᱠᱚ ᱛᱟᱦᱮᱱᱟ, ᱵᱟᱹᱲᱤᱡᱟᱜ ᱵᱟᱭ ᱨᱚᱲ ᱞᱮᱠᱷᱟᱱ ᱵᱟᱭ ᱛᱟᱦᱮᱸ ᱫᱟᱲᱮᱭᱟᱜᱼᱟ᱾ ᱱᱚᱝᱠᱟᱱ ᱦᱚᱲ ᱦᱚᱸᱠᱚ ᱛᱟᱦᱮᱱ ᱜᱮᱭᱟ ᱠᱚ᱾ ᱟᱢ ᱤᱫᱤ ᱠᱟᱛᱮᱫ ᱢᱤᱫ ᱵᱟᱨ ᱫᱤᱱ ᱨᱮᱦᱚᱸᱭ ᱨᱚᱲ ᱦᱚᱴᱚ ᱠᱟᱜ ᱜᱮᱭᱟ ᱵᱟᱹᱲᱤᱡᱟᱜ, ᱵᱩᱜᱤᱭᱟᱜ ᱢᱟ ᱵᱟᱭ ᱨᱚᱲ ᱫᱟᱲᱮᱭᱟᱜᱼᱟ᱾ ᱟᱫᱚ ᱩᱱᱠᱩ ᱠᱚᱣᱟᱜ ᱵᱮᱠᱜᱨᱟᱣᱩᱱᱰ ᱠᱚᱫᱚ ᱠᱷᱩᱵ ᱜᱮ ᱠᱷᱟᱨᱟᱯᱟ, ᱡᱟᱦᱟᱸᱭ ᱵᱟᱹᱲᱤᱡ ᱠᱚ ᱨᱚᱲᱟ ᱠᱚ, ᱵᱟᱹᱲᱤᱡ ᱠᱚ ᱠᱟᱹᱢᱤᱭᱟᱠᱚ, ᱠᱷᱟᱨᱟᱯ ᱠᱚ ᱠᱟᱹᱢᱤᱭᱟᱠᱚ, ᱩᱱᱠᱩ ᱠᱚᱣᱟᱜ ᱵᱮᱠᱜᱨᱟᱣᱩᱱᱰ ᱠᱚ ᱫᱤᱥᱟᱹ ᱠᱟᱛᱮᱢ ᱧᱮᱞ ᱢᱟ ᱟᱹᱰᱤ ᱵᱟᱝ ᱴᱷᱤᱠ ᱜᱮᱛᱟ ᱠᱚᱣᱟ, ᱢᱟᱱᱮ ᱫᱤᱥᱟᱹ ᱦᱩᱫᱤᱥ ᱡᱚᱥ ᱵᱟᱝ ᱛᱟᱦᱮᱱ ᱛᱟᱠᱚᱣᱟ᱾ ᱛᱟᱨᱯᱚᱨ ᱦᱩᱭᱩᱜ ᱠᱟᱱᱟ ᱩᱭᱦᱟᱹᱨ ᱵᱷᱟᱵᱽᱱᱟ ᱜᱮ ᱴᱷᱤᱠ ᱵᱟᱝ ᱛᱟᱦᱮᱱ ᱛᱟᱠᱚᱣᱟ, ᱵᱮᱵᱟᱹᱲᱤᱡ ᱩᱭᱦᱟᱹᱨ ᱵᱷᱟᱵᱽᱱᱟ ᱠᱟᱱ ᱛᱟᱠᱚᱣᱟ᱾ ᱟᱨᱦᱚᱸ ᱡᱟᱦᱟᱸᱭ ᱢᱮᱱᱟᱜ ᱯᱮ ᱛᱟᱵᱚᱱᱟ, ᱠᱚᱢᱮᱱᱴ ᱛᱟᱵᱚᱱ ᱯᱮ, ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ, ᱟᱨ ᱪᱮᱱᱮᱞ ᱠᱚᱦᱚᱸ ᱥᱟᱵᱥᱠᱨᱟᱭᱤᱵ ᱠᱟᱜ ᱛᱟᱵᱚᱱ ᱯᱮ, ᱞᱟᱭᱤᱠ ᱦᱚᱸ ᱞᱟᱭᱤᱠ ᱛᱚᱨᱟᱭ ᱛᱟᱵᱚᱱ ᱯᱮ, ᱞᱟᱭᱤᱠ ᱰᱚᱵᱚᱞ ᱥᱠᱨᱤᱱ ᱴᱟᱪ ᱯᱮ, ᱞᱟᱭᱤᱠ ᱦᱩᱭᱩᱜᱼᱟ ᱦᱟᱸᱜ᱾ ᱟᱨ ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ, ᱞᱟᱹᱭ ᱛᱟᱵᱚᱱ ᱯᱮ᱾ ᱟᱯᱮ ᱠᱚᱣᱟᱜ ᱦᱚᱸ ᱤᱭᱩᱴᱩᱵᱽ ᱨᱮ ᱪᱮᱱᱮᱞ ᱢᱮᱱᱟᱜ ᱠᱷᱟᱱ ᱞᱟᱹᱭ ᱛᱟᱵᱚᱱ ᱯᱮ ᱦᱟᱸᱜ, ᱟᱯᱮ ᱠᱚᱣᱟᱜ ᱪᱮᱱᱮᱞ ᱠᱚᱦᱚᱸ ᱥᱟᱵᱥᱠᱨᱟᱭᱤᱵ ᱦᱩᱭᱩᱜᱼᱟ᱾ ᱱᱮᱛᱟᱨ ᱢᱟ ᱞᱟᱭᱤᱵᱷ ᱠᱚᱨᱮ ᱦᱚᱸ ᱟᱹᱰᱤ ᱠᱚᱢ ᱠᱚᱢ ᱦᱚᱲ ᱜᱮᱠᱚ ᱡᱚᱲᱟᱜ ᱠᱟᱱᱟ ᱠᱚ᱾ ᱪᱤᱠᱟᱹ ᱠᱟᱱ ᱪᱚ ᱚᱱᱟ ᱤᱫᱤ ᱠᱟᱛᱮ ᱱᱟᱥᱮᱱᱟᱜ ᱚᱠᱟ ᱦᱚᱸ ᱵᱟᱹᱧ ᱵᱩᱡᱽ ᱫᱟᱲᱮᱭᱟᱜ ᱠᱟᱱᱟ᱾ ᱵᱟᱝᱪᱚ ᱴᱟᱭᱤᱢ ᱜᱮ, ᱢᱟᱱᱮ ᱨᱚᱝ ᱴᱟᱭᱤᱢ ᱠᱚᱨᱮ ᱞᱟᱭᱤᱵᱷ ᱠᱚ ᱞᱟᱲᱟ ᱦᱩᱭᱩᱜ ᱠᱟᱱᱟ ᱥᱮ ᱪᱮᱫ, ᱚᱠᱟ ᱦᱚᱸ ᱵᱟᱹᱧ ᱵᱩᱡᱽ ᱫᱟᱲᱮᱭᱟᱜ ᱠᱟᱱᱟ᱾ ᱯᱷᱟᱥᱴᱮ ᱡᱚᱠᱷᱚᱱ ᱞᱟᱭᱤᱵᱷ ᱠᱚ ᱞᱟᱲᱟ ᱵᱟᱲᱟ ᱦᱩᱭ ᱠᱚᱜ ᱛᱟᱦᱮᱸᱫ, ᱩᱱ ᱢᱟ ᱱᱩᱱᱟᱹᱜ ᱦᱚᱲ ᱠᱚ ᱡᱚᱲᱟᱣ ᱠᱚᱜ ᱛᱟᱦᱮᱸᱫ, ᱟᱹᱰᱤ ᱜᱟᱱ ᱦᱚᱲ ᱠᱚ, ᱢᱤᱢᱤᱫ ᱜᱚᱴᱟᱝ ᱫᱤᱱ ᱨᱮᱫᱚ 20ᱴᱤ, 15ᱴᱤ, 10ᱴᱤ ᱪᱮᱛᱟᱱ ᱨᱮ ᱥᱟᱵᱥᱠᱨᱟᱭᱵᱟᱨ ᱞᱟᱭᱤᱵᱷ ᱦᱮᱡ ᱠᱟᱛᱮ ᱜᱮᱠᱚ ᱵᱟᱲᱦᱟᱣ ᱠᱚᱜ ᱛᱟᱦᱮᱸᱫ᱾ ᱟᱨ ᱱᱤᱛᱚᱜ ᱢᱟ ᱟᱹᱰᱤ ᱠᱚᱢ ᱦᱚᱲ, ᱱᱟᱣᱟᱱ ᱚᱰᱤᱭᱮᱱᱥ ᱢᱟ ᱵᱟᱠᱚ ᱦᱤᱡᱩᱜ ᱠᱟᱱ ᱜᱮᱭᱟ, ᱟᱹᱰᱤ ᱠᱚᱢ ᱠᱚ ᱦᱤᱡᱩᱜ ᱠᱟᱱᱟ ᱠᱚ, ᱥᱮᱱᱚᱜ ᱠᱟᱱᱟ ᱠᱚ᱾ ᱪᱮᱫ ᱠᱚᱨᱮ ᱪᱚ ᱪᱤᱠᱟᱹᱜᱼᱟ ᱢᱟᱡᱷᱮ ᱢᱟᱡᱷᱮ, ᱱᱚᱣᱟ ᱠᱚᱫᱚ ᱢᱮᱥᱤᱱ ᱠᱚᱨᱮᱱᱟᱜ ᱜᱮ ᱠᱟᱹᱢᱤ ᱠᱟᱱᱟ ᱛᱚ ᱦᱟᱸᱜ᱾ ᱚᱠᱟ ᱞᱮᱠᱟ ᱪᱚ ᱦᱟᱸᱜ ᱪᱤᱠᱟᱹ ᱞᱮᱱᱠᱷᱟᱱ ᱪᱚ ᱫᱚᱢᱮ ᱪᱷᱩᱲᱭᱟᱹᱣᱱᱟ, ᱟᱨ ᱵᱟᱝᱠᱷᱟᱱ ᱫᱮᱠᱷᱟ ᱜᱮᱞᱚ ᱪᱷᱩᱲᱭᱟᱹᱣ ᱜᱮ ᱵᱟᱝ ᱪᱷᱩᱲᱭᱟᱹᱣᱱᱟ, ᱵᱟᱨ ᱯᱮ ᱦᱚᱲ ᱥᱩᱢᱩᱝ ᱨᱮᱜᱮ ᱦᱟᱸᱜ ᱛᱟᱦᱮᱸᱭᱮᱱᱟ᱾ ᱱᱚᱝᱠᱟ ᱦᱚᱸ ᱦᱩᱭ ᱵᱟᱲᱟ ᱟᱠᱟᱱ ᱜᱮᱭᱟ᱾ ᱟᱨ ᱞᱟᱭᱤᱠ ᱦᱚᱸ ᱞᱟᱭᱤᱠ ᱛᱚᱨᱟᱭ ᱛᱟᱵᱚᱱ ᱯᱮ, ᱪᱮᱱᱮᱞ ᱠᱚᱯᱮ ᱱᱟᱣᱟ ᱠᱷᱟᱱ ᱥᱟᱵᱥᱠᱨᱟᱭᱤᱵ ᱠᱟᱛᱟ ᱵᱚᱱ ᱯᱮ᱾ ᱥᱚᱨᱴ ᱵᱷᱤᱰᱤᱭᱳ ᱟᱨ ᱞᱚᱝ ᱵᱷᱤᱰᱤᱭᱳ ᱠᱚ ᱟᱯᱞᱳᱰᱚᱜᱼᱟ ᱱᱚᱣᱟ ᱪᱮᱱᱮᱞ ᱠᱷᱚᱱᱟᱜ ᱫᱚ᱾ ᱟᱨ ᱟᱯᱮ ᱠᱚᱣᱟᱜ ᱦᱚᱸ ᱤᱭᱩᱴᱩᱵᱽ ᱨᱮ ᱪᱮᱱᱮᱞ ᱢᱮᱱᱟᱜ ᱠᱷᱟᱱ ᱱᱤᱦᱟᱹᱛ ᱯᱮ ᱵᱟᱲᱟᱭ ᱦᱚᱪᱚᱧ ᱛᱟᱵᱚᱱᱟ᱾ ᱟᱯᱮ ᱠᱚᱣᱟᱜ ᱪᱮᱱᱮᱞ ᱨᱮᱦᱚᱸ ᱥᱟᱵᱥᱠᱨᱟᱭᱤᱵ ᱦᱩᱭᱩᱜᱼᱟ ᱟᱨ ᱥᱟᱯᱳᱨᱴ ᱮᱢ ᱦᱩᱭᱩᱜᱼᱟ᱾ ᱱᱤᱝᱠᱟᱹ ᱠᱟᱛᱮ ᱜᱮ ᱦᱟᱸᱜ ᱟᱵᱚ ᱥᱟᱯᱳᱨᱴ ᱤᱫᱤᱜ ᱟᱵᱚ᱾ ᱟᱨ ᱥᱮᱛᱟᱜ ᱥᱮᱛᱟᱜ ᱥᱟᱱᱟᱢ ᱠᱚᱜᱮ ᱥᱟᱹᱜᱩᱱ ᱥᱮᱛᱟᱜ ᱡᱚᱦᱟᱨ᱾ ᱟᱨ ᱚᱠᱚᱭ ᱠᱚ ᱱᱟᱥᱛᱟ ᱠᱚ, ᱪᱟ ᱠᱚᱯᱮ ᱧᱩ ᱵᱟᱲᱟ ᱠᱮᱫᱟ ᱥᱮ ᱵᱟᱝ ᱦᱟᱸᱜ? ᱤᱧ ᱢᱟ ᱟᱹᱰᱤ ᱥᱮᱛᱟᱜ ᱨᱮᱜᱮ ᱪᱟ ᱧᱩ ᱠᱮᱫᱟ, ᱪᱟ ᱵᱤᱥᱠᱩᱴ ᱠᱚ ᱧᱩ ᱠᱟᱛᱮ ᱜᱮ ᱱᱚᱜᱼᱚᱭ ᱞᱟᱭᱤᱵᱷ ᱤᱧ ᱞᱟᱲᱟ ᱟᱠᱟᱫ ᱛᱟᱵᱚᱱᱟ᱾ ᱟᱨ ᱫᱟᱠᱟ ᱠᱚᱫᱚᱞᱮ ᱪᱚᱸᱫᱟ ᱟᱠᱟᱫ ᱜᱮᱭᱟ ᱦᱟᱸᱜ, ᱱᱤᱛ ᱫᱷᱟᱹᱵᱤᱡ ᱛᱮ ᱤᱥᱤᱱ ᱮᱱᱟ ᱯᱟᱞᱮᱱ ᱱᱤᱛᱚᱜ ᱫᱚ᱾ ᱟᱨ ᱨᱟᱵᱟᱝ ᱫᱤᱱ ᱨᱮ ᱩᱨᱜᱩᱢ ᱩᱨᱜᱩᱢ ᱫᱟᱠᱟ ᱞᱚᱞᱚ ᱞᱚᱞᱚ ᱡᱚᱢ ᱜᱮ ᱟᱹᱰᱤ ᱱᱟᱯᱟᱭ ᱵᱩᱡᱷᱟᱹᱜᱼᱟ᱾ ᱟᱞᱮ ᱫᱚ ᱥᱮᱛᱟᱜ ᱨᱮᱜᱮ ᱞᱮ ᱤᱥᱤᱱᱟ, ᱯᱩᱨᱟᱹ ᱯᱷᱟᱥᱴ ᱥᱮᱛᱟᱜ ᱨᱮᱜᱮ, 7ᱴᱟ 8ᱴᱟ ᱵᱷᱤᱛᱤᱨ ᱨᱮᱜᱮ ᱠᱚᱢᱯᱞᱤᱴᱚᱜ ᱛᱟᱞᱮᱭᱟ ᱫᱟᱠᱟ ᱤᱥᱤᱱ ᱠᱚᱫᱚ᱾ ᱟᱫᱚ ᱠᱟᱹᱢᱤ ᱠᱚ ᱛᱟᱦᱮᱱᱟ ᱛᱚ, ᱟᱹᱰᱤᱜᱟᱱ ᱠᱟᱹᱢᱤ ᱠᱚᱜᱮ ᱛᱟᱦᱮᱱᱟ ᱦᱟᱸᱜ᱾ ᱟᱨᱦᱚᱸ ᱫᱚᱦᱲᱟ ᱪᱮᱱᱮᱞ ᱢᱮᱱᱟᱜ ᱛᱟᱵᱚᱱᱟ ᱱᱟᱢᱟᱞ ᱛᱩᱭᱩ ᱢᱮᱱᱛᱮ, ᱠᱚᱢᱮᱰᱤᱭᱟᱱ ᱵᱷᱤᱰᱤᱭᱳ ᱠᱚ ᱟᱯᱞᱳᱰᱚᱜᱼᱟ ᱚᱱᱟ ᱪᱮᱱᱮᱞ ᱨᱮᱫᱚ᱾ ᱟᱨ ᱡᱟᱦᱟᱸᱭ ᱠᱚ ᱵᱟᱯᱮ ᱵᱟᱲᱟᱭ ᱛᱟᱵᱚᱱᱟ, ᱱᱟᱢᱟᱞ ᱛᱩᱭᱩ ᱢᱮᱱᱛᱮ ᱪᱮᱱᱮᱞ ᱢᱮᱱᱟᱜ ᱛᱟᱵᱚᱱᱟ, ᱚᱱᱟ ᱪᱮᱱᱮᱞ ᱨᱮᱦᱚᱸ ᱪᱟᱞᱟᱜ ᱛᱟᱵᱚᱱ ᱯᱮ, ᱚᱱᱟ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾ ᱟᱨ ᱚᱱᱟ ᱪᱮᱱᱮᱞ ᱠᱷᱚᱱᱟᱜ ᱫᱚ ᱠᱚᱢᱮᱰᱤᱭᱟᱱ ᱵᱷᱤᱰᱤᱭᱳ ᱠᱚ, ᱠᱚᱢᱮᱰᱤ ᱵᱷᱤᱰᱤᱭᱳ ᱠᱚ ᱟᱯᱞᱳᱰᱚᱜᱼᱟ, ᱞᱟᱸᱫᱟ ᱞᱮᱠᱟᱱᱟᱜ ᱵᱷᱤᱰᱤᱭᱳ ᱠᱚ ᱟᱯᱞᱳᱰᱚᱜᱼᱟ᱾ ᱪᱮᱥᱴᱟ ᱨᱮ ᱢᱮᱱᱟᱜᱼᱟ ᱱᱟᱯᱟᱭ ᱱᱟᱯᱟᱭ ᱵᱷᱤᱰᱤᱭᱳ ᱟᱹᱜᱩ ᱨᱮᱭᱟᱜ ᱚᱱᱟ ᱨᱮᱦᱚᱸ, ᱟᱨ ᱠᱚᱱᱴᱤᱱᱤᱭᱩ ᱜᱮ ᱱᱤᱭᱟᱹ ᱛᱟᱭᱱᱚᱢ ᱫᱚ ᱦᱟᱸᱜ ᱵᱷᱤᱰᱤᱭᱳ ᱰᱟᱞᱟᱜᱼᱟ ᱚᱱᱟ ᱨᱮᱦᱚᱸ᱾ ᱚᱱᱟ ᱪᱮᱱᱮᱞ ᱦᱚᱸ ᱥᱟᱵᱥᱠᱨᱟᱭᱤᱵ ᱫᱚᱦᱚ ᱠᱟᱛᱟ ᱵᱚᱱ ᱯᱮ᱾ ᱚᱱᱟ ᱦᱚᱸ ᱟᱞᱮᱭᱟᱜ ᱜᱮ ᱪᱮᱱᱮᱞ ᱠᱟᱱᱟ, ᱤᱧᱟᱹᱜ ᱜᱮ ᱪᱮᱱᱮᱞ ᱠᱟᱱᱟ ᱦᱟᱸᱜ᱾ ᱚᱱᱟ ᱨᱮᱦᱚᱸ ᱱᱟᱯᱟᱭ ᱱᱟᱯᱟᱭ ᱵᱷᱤᱰᱤᱭᱳᱧ ᱟᱯᱞᱳᱰᱟ ᱱᱤᱭᱟᱹ ᱛᱟᱭᱱᱚᱢ ᱠᱷᱚᱱᱟᱜ, ᱱᱤᱭᱟᱹ ᱛᱟᱭᱱᱚᱢ ᱫᱤᱱ ᱠᱷᱚᱱᱟᱜ ᱫᱚ ᱦᱟᱸᱜ᱾ ᱟᱹᱰᱤ ᱩᱥᱟᱹᱨᱟ ᱜᱮ ᱦᱟᱸᱜ ᱚᱱᱟ ᱪᱮᱱᱮᱞ ᱨᱮᱦᱚᱸ, ᱱᱚᱣᱟ ᱵᱟᱨᱭᱟ ᱪᱮᱱᱮᱞ ᱟᱹᱰᱤ ᱩᱥᱟᱹᱨᱟ ᱛᱮᱜᱮ ᱦᱟᱸᱜ ᱟᱯᱞᱳᱰ ᱤᱫᱤ ᱦᱩᱭᱩᱜᱼᱟ, ᱵᱟᱱᱟᱨ ᱪᱮᱱᱮᱞ ᱜᱮ ᱦᱟᱸᱜ᱾ ᱵᱟᱱᱟᱨ ᱪᱮᱱᱮᱞ, ᱵᱟᱱᱟᱨ ᱵᱷᱤᱰᱤᱭᱳ, ᱵᱟᱱᱟᱨ ᱪᱮᱱᱮᱞ ᱨᱮᱜᱮ ᱵᱷᱤᱰᱤᱭᱳ ᱠᱚᱫᱚ ᱦᱟᱸᱜ ᱟᱹᱰᱤ ᱞᱚᱜᱚᱱ ᱫᱷᱟᱨᱟ ᱜᱮ ᱟᱯᱞᱳᱰ ᱤᱫᱤ ᱦᱩᱭᱩᱜᱼᱟ᱾ ᱟᱫᱚ ᱚᱱᱟ ᱫᱚ 3-4 ᱫᱤᱱ ᱪᱷᱟᱲᱟ ᱪᱷᱟᱲᱟ, ᱠᱚᱢᱮᱰᱤᱭᱟᱱ ᱵᱷᱤᱰᱤᱭᱳ ᱨᱮᱫᱚ ᱦᱟᱸᱜ ᱥᱚᱢᱚᱭ ᱜᱮ ᱟᱹᱰᱤ ᱜᱟᱱ ᱞᱟᱜᱟᱜᱼᱟ᱾ ᱟᱨ ᱱᱚᱣᱟ ᱪᱮᱱᱮᱞ ᱨᱮᱫᱚ ᱫᱤᱱᱟᱹᱢ ᱜᱮ ᱦᱟᱸᱜ ᱞᱟᱭᱤᱵᱷ ᱠᱷᱚᱱᱟᱜ, ᱥᱚᱨᱴ ᱵᱷᱤᱰᱤᱭᱳ ᱠᱷᱚᱱᱟᱜ, ᱞᱚᱝ ᱵᱷᱤᱰᱤᱭᱳ ᱠᱷᱚᱱᱟᱜ ᱟᱯᱞᱳᱰ ᱤᱫᱤ ᱦᱩᱭᱩᱜᱼᱟ᱾ ᱵᱞᱚᱜ ᱵᱷᱤᱰᱤᱭᱳ ᱠᱚᱦᱚᱸ ᱟᱯᱞᱳᱰᱚᱜᱼᱟ ᱱᱚᱣᱟ ᱪᱮᱱᱮᱞ ᱠᱷᱚᱱᱟᱜ ᱫᱚ᱾ ᱟᱨ ᱪᱮᱱᱮᱞ ᱨᱮ ᱡᱟᱦᱟᱸᱭ ᱜᱮᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ, ᱞᱟᱹᱭ ᱛᱟᱵᱚᱱ ᱯᱮ ᱦᱟᱸᱜ, ᱵᱟᱲᱟᱭ ᱦᱚᱪᱚᱧ ᱛᱟᱵᱚᱱ ᱯᱮ᱾ ᱠᱚᱢᱮᱱᱴ ᱠᱚ ᱟᱨᱦᱚᱸ ᱵᱚᱱᱫᱚᱭᱮᱱᱟ ᱥᱮ ᱯᱟᱞᱮᱱ ᱪᱤᱠᱟᱹᱭᱮᱱᱟ? ᱵᱟᱝ ᱴᱷᱤᱠ ᱜᱮᱭᱟ᱾ ᱠᱩᱣᱟᱹᱥᱟ ᱠᱩᱣᱟᱹᱥᱟ ᱛᱮᱦᱮᱧᱟᱜ ᱚᱭᱮᱫᱟᱨ ᱨᱮᱫᱚ ᱥᱮᱛᱟᱜ ᱯᱟᱭᱟᱨ ᱨᱮ ᱵᱮᱥ ᱵᱟᱭ ᱵᱩᱡᱷᱟᱹᱜ ᱠᱟᱱᱟ ᱦᱟᱸᱜ᱾ ᱠᱞᱤᱭᱟᱨ ᱥᱟᱺᱦᱤᱡ ᱜᱮ ᱤᱧ ᱜᱮ ᱵᱟᱹᱧ ᱧᱮᱞᱚᱜ ᱠᱟᱱᱟ ᱥᱮ ᱪᱮᱫ? आप लोग कमेंट कीजिए, कहाँ कहाँ से आप लोग देख रहा है हमारा लाइव को। हिंदी ᱨᱚᱲ ᱫᱚᱢᱮ ᱵᱟᱹᱧ ᱵᱟᱲᱟᱭ ᱛᱟᱵᱚᱱᱟ᱾ और प्लीज़ कमेंट कीजिए, और चैनल पे नया है तो सब्सक्राइब कर लीजिए। इसी चैनल पे ब्लॉग वीडियो और रील वीडियो अपलोड करेंगे। और हमारा लाइव कहाँ कहाँ से आप लोग देख रहा है। সবাইকে আমার তরফ থেকে শুভ সকাল। আর হিন্দি বাংলা ᱠᱟᱱ ᱛᱤᱧᱟ᱾ সবাইকে নমস্কার জানিয়ে, আর এই চ্যানেলে নতুন যারা আছো, তোমরা সবাই সাপোর্ট করবে এই চ্যানেলটাকে। ᱵᱟᱝᱞᱟ ᱨᱚᱲ ᱠᱚᱦᱚᱸ ᱤᱧ ᱫᱚᱢᱮ ᱵᱟᱝ ᱰᱷᱚᱝᱟᱧᱟ᱾ ᱨᱚᱲ ᱫᱩᱧ ᱨᱚᱲ ᱜᱮᱭᱟ, ᱠᱟᱹᱴᱤᱡ ᱫᱚᱢᱮ ᱫᱚ ᱵᱟᱹᱧ ᱨᱚᱲ ᱵᱟᱲᱟᱭ ᱜᱮᱭᱟ ᱵᱟᱝᱞᱟ ᱛᱮᱦᱚᱸ᱾ ᱤᱧ ᱪᱮᱥᱴᱟᱭᱟᱹᱧ, ᱵᱟᱝ, ᱨᱚᱲ ᱫᱚ ᱨᱚᱲ ᱦᱩᱭᱩᱜ ᱜᱮᱭᱟ᱾ ᱟᱫᱚ তোমরা কেমন আছো বলবে, কমেন্ট মাধ্যমে জানাবে। আর চ্যানেলে নতুন হয়ে থাকো তো চ্যানেলটা সাবস্ক্রাইব করবে। আর কোথা থেকে দেখছো আমার লাইভটা, তোমরা নিশ্চয়ই আমাকে কমেন্ট করে জানাবে। আর তোমাদের ইউটিউবে চ্যানেল আছে তো বলবে, আমিও তোমাদের চ্যানেলে সাবস্ক্রাইব করব, সাপোর্ট দিব। ᱠᱚᱢᱮᱱᱴ ᱠᱚᱫᱚ ᱵᱚᱱᱫᱚᱭᱮᱱ ᱛᱟᱵᱚᱱᱟ ᱥᱮ ᱪᱤᱠᱟᱹᱭᱮᱱᱟ ᱯᱟᱞᱮᱱ? ᱟᱨ ᱞᱟᱭᱤᱠ ᱦᱚᱸ ᱞᱟᱭᱤᱠ ᱛᱟᱵᱚᱱ ᱯᱮ, ᱟᱨ ᱞᱟᱭᱤᱠ করো তোমরা সবাই। আর চ্যানেলে নতুন হয়ে থাকো তো চ্যানেলটা সাবস্ক্রাইব করবে। আর কোথা থেকে আমার লাইভটা দেখছো একটু কমেন্ট করে জানাবে। और आप लोग कहाँ कहाँ से देख रहा है हमारा लाइव, और आप कमेंट करके बता दीजिए। हम वेस्ट बंगाल से लाइव कर रहा हूँ, बंगाल ᱫᱤᱥᱚᱢ से लाइव कर रहा हूँ। ᱥᱟᱱᱛᱟᱞᱤ ᱠᱩᱞᱤ ᱵᱞᱚᱜᱟᱨ, ᱥᱟᱹᱜᱩᱱ ᱥᱮᱛᱟᱜ ᱡᱚᱦᱟᱨ ᱵᱟᱹᱵᱩ᱾ ᱦᱮᱸ, ᱥᱟᱹᱜᱩᱱ ᱥᱮᱛᱟᱜ ᱡᱚᱦᱟᱨ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱱᱟᱣᱟ ᱫᱤᱱ, ᱱᱟᱣᱟ ᱫᱤᱱ, ᱟᱞᱮᱭᱟᱜ ᱱᱟᱣᱟ ᱞᱟᱭᱤᱵᱷ ᱵᱷᱤᱰᱤᱭᱳ ᱨᱮ ᱟᱞᱮ ᱫᱚ ᱱᱟᱯᱟᱭ ᱜᱮᱭᱟᱞᱮ ᱦᱟᱸᱜ᱾ ᱟᱨ ᱪᱟ ᱱᱟᱥᱛᱟ ᱠᱚᱫᱚ ᱦᱩᱭ ᱵᱟᱲᱟᱭᱮᱱᱟ ᱥᱮ ᱵᱟᱝ? ᱤᱧ ᱫᱚ ᱪᱟ ᱠᱚ ᱧᱩ ᱵᱟᱲᱟ ᱠᱟᱛᱮ ᱜᱮ ᱦᱟᱸᱜ ᱞᱟᱭᱤᱵᱷ ᱤᱧ ᱞᱟᱲᱟ ᱟᱠᱟᱫ ᱛᱟᱵᱚᱱᱟ᱾ ᱦᱩᱭ ᱜᱚᱫ ᱱᱟ, 1 ᱜᱷᱚᱱᱴᱟ ᱞᱮᱠᱟ ᱦᱩᱭ ᱜᱚᱫ ᱱᱟ ᱞᱟᱭᱤᱵᱷ ᱞᱟᱲᱟ ᱠᱟᱛᱮ ᱦᱟᱸᱜ᱾ ᱟᱨ ᱚᱲᱟᱜ ᱥᱮᱫ ᱨᱮᱜᱮᱧ ᱪᱟᱹᱞᱩ ᱞᱮᱫᱟ᱾ ᱚᱲᱟᱜ ᱨᱮ ᱱᱮᱴᱣᱟᱨᱠ ᱨᱮᱱᱟᱜ ᱮᱛᱚ ᱯᱨᱚᱵᱞᱮᱢ ᱠᱟᱨᱚᱱ ᱛᱮ ᱟᱫᱚ ᱵᱟᱝ ᱛᱟᱦᱮᱸ ᱞᱮᱱᱟ, ᱠᱟᱴᱟ ᱠᱟᱴᱟᱣ ᱮᱱᱛᱮ ᱟᱨᱦᱚᱸ ᱱᱚᱛᱮ ᱵᱟᱲᱜᱮ ᱞᱟᱛᱟᱨ ᱥᱮᱫ ᱦᱮᱡ ᱠᱟᱛᱮ ᱜᱮ ᱦᱟᱸᱜ ᱞᱟᱭᱤᱵᱷ ᱫᱚᱧ ᱪᱟᱹᱞᱩ ᱠᱟᱫᱟ᱾ ᱱᱚᱛᱮ ᱨᱮᱢᱟ ᱱᱮᱴᱣᱟᱨᱠ ᱫᱚ ᱠᱳᱱᱳ ᱯᱨᱚᱵᱞᱮᱢ ᱵᱟᱝ ᱦᱤᱡᱩᱜᱼᱟ, ᱟᱨ ᱚᱲᱟᱜ ᱥᱮᱫ ᱨᱮᱫᱚ ᱟᱹᱰᱤ ᱵᱟᱹᱲᱛᱤ ᱜᱮ ᱯᱨᱚᱵᱞᱮᱢ ᱦᱤᱡᱩᱜᱼᱟ, ᱵᱟᱭ ᱦᱤᱡᱩᱜᱼᱟ᱾ ᱟᱨ ᱯᱟᱸᱡᱟ ᱠᱚ ᱦᱤᱡᱩᱜ ᱠᱟᱱᱟ ᱚᱲᱟᱜ ᱥᱮᱫ ᱠᱷᱚᱱᱟᱜ, ᱫᱮᱞᱟ ᱟᱢ ᱦᱚᱸ ᱞᱟᱭᱤᱵᱷ ᱨᱮ ᱦᱮᱡ ᱛᱚᱨᱟᱜ ᱢᱮ, ᱫᱟᱠᱟᱧ ᱡᱚᱢᱟ ᱛᱚ᱾ ᱫᱟᱠᱟ ᱤᱥᱤᱱ ᱦᱩᱭ ᱟᱠᱟᱱᱟ? ᱫᱟᱠᱟ ᱟᱞᱮᱭᱟᱜ ᱫᱚ ᱟᱹᱰᱤ ᱥᱮᱛᱟᱜ ᱥᱮᱛᱟᱜ ᱤᱥᱤᱱ ᱦᱤᱡᱩᱜᱼᱟ᱾ ᱟᱨ ᱦᱤᱡᱩᱜ ᱠᱟᱱ ᱛᱟᱵᱚᱱᱟᱭ ᱢᱮᱰᱟᱢ᱾ ᱡᱚᱦᱟᱨ ᱟᱠᱚ ᱢᱮ ᱢᱟ ᱥᱟᱱᱟᱢ ᱠᱚᱜᱮ᱾ ᱥᱟᱱᱟᱢ ᱠᱚᱜᱮ ᱡᱚᱦᱟᱨ᱾ ᱦᱮᱡ ᱮᱱᱟᱭ, ᱫᱟᱠᱟ ᱠᱚ ᱤᱥᱤᱱ ᱵᱟᱲᱟ ᱠᱮᱫᱟᱭ᱾ ᱦᱳᱭ, ᱚᱱᱠᱟ ᱜᱮ᱾ ᱦᱮᱸ, ᱟᱞᱮᱭᱟᱜ ᱚᱲᱟᱜ ᱥᱮᱫ ᱨᱮᱢᱟ ᱞᱟᱭᱤᱵᱷ ᱜᱮ ᱵᱟᱭ, ᱢᱟᱱᱮ ᱱᱮᱴᱣᱟᱨᱠ ᱮᱛᱚ ᱯᱨᱚᱵᱞᱮᱢ ᱛᱟᱦᱮᱱᱟ ᱥᱮ, ᱟᱫᱚ ᱚᱲᱟᱜ ᱨᱮᱜᱮᱧ ᱪᱟᱹᱞᱩ ᱞᱮᱫ ᱛᱟᱦᱮᱸᱫ, ᱫᱚᱢᱮ ᱠᱟᱴᱟ ᱠᱟᱴᱟ ᱱᱮᱴᱣᱟᱨᱠ ᱨᱮᱱᱟᱜ ᱠᱟᱹᱴᱤ ᱠᱟᱹᱴᱤ ᱦᱮᱡ ᱮᱱᱟ᱾ ᱟᱨᱦᱚᱸ ᱱᱚᱛᱮ ᱨᱮᱜᱮ ᱦᱮᱡ ᱠᱟᱛᱮ ᱦᱟᱸᱜ ᱱᱤᱛᱚᱜ ᱫᱚ ᱴᱷᱤᱠ ᱥᱟᱺᱦᱤᱡ, ᱱᱚᱛᱮ ᱨᱮᱢᱟ ᱟᱹᱰᱤ ᱵᱟᱭ ᱚᱥᱩᱵᱤᱫᱷᱟᱜᱼᱟᱭ, ᱴᱷᱤᱠ ᱜᱮ᱾ ᱟᱨ ᱛᱮᱦᱮᱧ ᱫᱚ ᱪᱮᱫ ᱠᱚᱢ ᱩᱛᱩ ᱠᱮᱫᱟ? ᱯᱟᱞᱚᱝ ᱟᱲᱟᱜ, ᱟᱹᱞᱩ ᱟᱨ ᱵᱤᱞᱟᱹᱛᱤ᱾ ᱯᱟᱞᱚᱝ ᱟᱲᱟᱜ, ᱟᱹᱞᱩ ᱟᱨ, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱯᱟᱞᱚᱝ ᱟᱲᱟᱜ, ᱵᱤᱞᱟᱹᱛᱤ ᱟᱨ ᱟᱹᱞᱩ, ᱤᱱᱟᱹᱜᱮ ᱛᱮᱦᱮᱧ ᱫᱚ ᱦᱟᱸᱜ᱾ ᱟᱨ ᱱᱤᱭᱟᱹ ᱜᱮᱵᱚᱱ ᱩᱛᱩ ᱠᱟᱫᱟ ᱵᱟᱝ? ᱱᱤᱭᱟᱹ ᱜᱮ ᱦᱟᱸᱜ᱾ ᱥᱮᱛᱟᱜ ᱨᱮᱛᱚ ᱦᱟᱹᱠᱩ ᱵᱟᱞᱟ ᱦᱚᱸᱛᱚ ᱵᱟᱠᱚ ᱦᱤᱡᱩᱜᱼᱟ, ᱦᱟᱹᱠᱩ ᱟᱞᱮ ᱱᱚᱛᱮ ᱫᱚ ᱦᱟᱹᱠᱩ ᱢᱟᱨᱠᱮᱴ ᱫᱚ ᱪᱟᱞᱟᱣ ᱦᱩᱭᱩᱜᱼᱟ, ᱯᱨᱟᱭ 3, 3.5 ᱠᱤᱞᱳᱢᱤᱴᱟᱨ ᱞᱮᱠᱟ ᱪᱟᱞᱟᱣ ᱦᱩᱭᱩᱜᱼᱟ᱾ ᱟᱫᱚ ᱠᱳᱱᱳ ᱠᱳᱱᱳ ᱫᱤᱱ ᱠᱚᱨᱮ ᱫᱚ ᱦᱟᱸᱜ ᱥᱮᱛᱟᱜ ᱨᱮᱦᱚᱸ ᱦᱟᱹᱠᱩ ᱠᱚ ᱟᱹᱜᱩᱣᱟᱞᱮ ᱜᱮᱭᱟ᱾ ᱟᱫᱚ ᱯᱷᱟᱥᱴ ᱥᱮᱛᱟᱜ ᱨᱮᱢᱟ ᱠᱚ ᱟᱹᱜᱩ ᱠᱚᱜᱮᱭᱟ ᱠᱚ, ᱠᱳᱱᱳ ᱠᱳᱱᱳ ᱫᱤᱱ ᱠᱚᱨᱮ, ᱡᱷᱚᱛᱚᱢ ᱫᱤᱱ ᱠᱚᱨᱮ ᱫᱚ ᱵᱟᱝ᱾ ᱟᱨ ᱛᱮᱦᱮᱧ ᱢᱟ ᱵᱟᱠᱚ ᱦᱮᱡ ᱟᱠᱟᱱᱟ, ᱵᱟᱝᱠᱷᱟᱱ ᱫᱚ ᱦᱤᱡᱩᱜ ᱜᱮᱭᱟ ᱠᱚ᱾ ᱛᱮᱦᱮᱧ ᱫᱚ ᱵᱟᱠᱚ ᱦᱮᱡ ᱟᱠᱟᱱ ᱛᱮ ᱛᱮᱦᱮᱧ ᱫᱚ ᱥᱩᱫᱷᱩ ᱯᱞᱮᱱ ᱥᱚᱵᱽᱡᱤ ᱜᱮ ᱦᱟᱸᱜ ᱩᱛᱩ ᱟᱠᱟᱫ ᱛᱟᱵᱚᱱᱟᱭ, ᱯᱟᱞᱚᱝ ᱟᱲᱟᱜ, ᱟᱹᱞᱩ ᱟᱨ ᱵᱤᱞᱟᱹᱛᱤ᱾ ᱟᱹᱰᱤ ᱥᱤᱵᱤᱞ ᱜᱮ ᱵᱟᱝ? ᱥᱤᱵᱤᱞ ᱜᱮᱢ ᱩᱛᱩ ᱟᱠᱟᱫᱟ? ᱦᱮᱸ᱾ ᱥᱤᱵᱤᱞ ᱜᱮᱭᱟ? ᱦᱮᱸ ᱛᱚ, ᱥᱤᱵᱤᱞ᱾ ᱛᱟᱦᱞᱮ ᱪᱮᱫᱠᱟ ᱠᱚ ᱩᱛᱩᱭᱟ? ᱥᱤᱵᱤᱞ ᱵᱟᱝ ᱥᱤᱵᱤᱞᱚᱜ ᱢᱟ ᱛᱟᱦᱞᱮ᱾ ᱥᱤᱵᱤᱞ ᱜᱮ ᱞᱟᱹᱭ ᱫᱟᱭ, ᱥᱤᱵᱤᱞ ᱜᱮ᱾ ᱟᱨ ᱟᱯᱮ ᱠᱚᱦᱚᱸ ᱫᱮᱞᱟ ᱡᱚᱢ ᱦᱤᱡᱩᱜ ᱯᱮ, ᱯᱟᱞᱚᱝ ᱟᱲᱟᱜ, ᱵᱤᱞᱟᱹᱛᱤ, ᱟᱹᱞᱩ ᱥᱚᱵᱽᱡᱤ ᱠᱟᱱᱟ ᱛᱮᱦᱮᱧ ᱫᱚ, ᱯᱞᱮᱱ ᱥᱚᱵᱽᱡᱤ ᱜᱮ᱾ ᱟᱨ ᱡᱤᱞ ᱢᱟ ᱛᱮᱦᱮᱧ ᱫᱚ ᱵᱟᱝ, ᱦᱟᱹᱠᱩ ᱦᱚᱸ ᱵᱟᱝ, ᱦᱟᱹᱠᱩ ᱠᱚᱫᱚ ᱦᱟᱸᱜ ᱚᱱᱮ ᱚᱱᱠᱟ ᱟᱨᱠᱤ᱾ ᱠᱤᱪᱷᱩ ᱠᱤᱪᱷᱩ ᱫᱤᱱ ᱠᱚᱨᱮ ᱫᱚ ᱦᱟᱸᱜ ᱥᱮᱛᱟᱜ ᱨᱮᱠᱚ ᱟᱹᱜᱩᱣᱟᱞᱮᱭᱟ, ᱟᱨ ᱵᱟᱝᱠᱷᱟᱱ ᱫᱚ ᱵᱟᱠᱚ ᱟᱹᱜᱩᱣᱟᱞᱮᱭᱟ᱾ ᱠᱚᱱᱴᱤᱱᱤᱭᱩ ᱫᱚ ᱵᱟᱝ ᱠᱚ ᱦᱤᱡᱩᱜ ᱜᱮᱭᱟ ᱠᱚ, ᱚᱠᱟ ᱫᱤᱱ ᱠᱚᱨᱮ ᱪᱚᱠᱚ ᱦᱤᱡᱩᱜᱼᱟ ᱥᱮ, ᱚᱠᱟ ᱫᱤᱱ ᱠᱚᱨᱮ ᱪᱚᱠᱚ ᱦᱤᱡᱩᱜᱼᱟ ᱠᱚ᱾ ᱚᱱᱟ ᱠᱷᱟᱹᱛᱤᱨ ᱜᱮ, ᱟᱨ ᱡᱩᱫᱤ ᱡᱚᱢ ᱥᱟᱱᱟ ᱟᱹᱱᱤᱡ ᱠᱷᱟᱱ ᱫᱚ, ᱛᱟᱦᱚᱞᱮ ᱥᱮᱛᱟᱜ ᱨᱮᱜᱮ ᱢᱟᱨᱠᱮᱴ ᱥᱮᱫ ᱛᱮᱞᱮ ᱪᱟᱞᱟᱣ ᱮᱱᱟ, ᱢᱟᱨᱠᱮᱴ ᱠᱷᱚᱱᱟᱜ ᱞᱮ ᱦᱟᱛᱟᱣ ᱟᱹᱜᱩ ᱠᱮᱫ ᱠᱚᱣᱟ᱾ ᱟᱨ ᱩᱱᱠᱩ ᱛᱟᱺᱜᱤ ᱛᱮᱢᱟ ᱵᱟᱭ ᱦᱤᱡᱩᱜᱼᱟ᱾ ᱛᱮᱦᱮᱧ ᱦᱚᱸᱭ ᱞᱟᱹᱭᱮᱫ ᱛᱟᱦᱮᱸᱫ ᱡᱮ ᱦᱟᱹᱠᱩ ᱵᱟᱞᱟᱧ ᱠᱚᱭᱚᱜ ᱠᱚᱜᱮ, ᱵᱟᱠᱚ ᱦᱤᱡᱩᱜ ᱠᱟᱱᱟ ᱠᱚ, ᱟᱫᱚᱭ ᱞᱟᱹᱭᱫᱟ ᱱᱚᱣᱟ ᱠᱚᱜᱮᱧ ᱩᱛᱩ ᱠᱟᱜ ᱜᱮ᱾ ᱤᱧ ᱴᱷᱤᱠ ᱜᱮᱭᱟ, ᱡᱟᱦᱟᱱᱟᱜ ᱜᱮ ᱩᱛᱩ ᱞᱮᱠᱷᱟᱱ ᱜᱮ ᱦᱩᱭᱱᱟ᱾ ᱡᱤᱞ ᱦᱟᱹᱠᱩ ᱢᱟ ᱫᱤᱱᱟᱹᱢ ᱜᱮ ᱦᱟᱸᱜ ᱡᱚᱢ ᱞᱮᱠᱟᱜ ᱠᱟᱱᱟ᱾ ᱟᱨ ᱠᱚᱢᱮᱱᱴ ᱛᱟᱵᱚᱱ ᱯᱮ ᱦᱟᱸᱜ ᱥᱟᱱᱟᱢ ᱠᱚᱜᱮ᱾ ᱟᱨ ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ, ᱛᱮᱦᱮᱧ ᱫᱚ ᱢᱮᱰᱟᱢ ᱦᱚᱸᱭ ᱥᱟᱞᱟᱜ ᱛᱚᱨᱟ ᱟᱠᱟᱱᱟ᱾ ᱦᱚᱸᱜᱼᱚᱭ ᱱᱤᱛ ᱜᱷᱟᱹᱲᱤᱡ ᱜᱮ ᱤᱧ ᱯᱟᱱᱛᱮ ᱜᱮ ᱦᱮᱡ ᱮᱱᱟᱭ, ᱫᱟᱠᱟ ᱠᱚᱭ ᱤᱥᱤᱱ ᱥᱟᱹᱛ ᱟᱠᱟᱫ ᱛᱮ᱾ ᱫᱟᱠᱟ ᱵᱟᱢ ᱡᱚᱢᱟ? ᱟᱞᱮ ᱱᱚᱛᱮ ᱢᱟ ᱥᱮᱛᱟᱜ ᱨᱮᱜᱮ ᱦᱟᱸᱜ ᱫᱟᱠᱟ ᱡᱚᱢ ᱦᱩᱭᱩᱜᱼᱟ, ᱠᱟᱨᱚᱱ ᱠᱟᱹᱢᱤ ᱠᱚ ᱦᱟᱸᱜ ᱛᱟᱦᱮᱱ ᱜᱮᱭᱟ, ᱟᱹᱰᱤ ᱜᱟᱱ ᱠᱟᱹᱢᱤ ᱠᱚ, ᱚᱱᱟ ᱠᱚ ᱠᱟᱹᱢᱤ ᱠᱚ ᱠᱟᱹᱢᱤ ᱦᱩᱭᱩᱜᱼᱟ᱾ ᱵᱚᱱᱫᱚᱭᱮᱱ ᱛᱤᱧᱟ ᱥᱮ ᱪᱤᱠᱟᱹᱭᱮᱱ ᱛᱤᱧᱟ? ᱵᱟᱝ ᱵᱚᱱᱫᱚ᱾ ᱚᱱᱟ ᱦᱚᱛᱮᱡ ᱛᱮᱜᱮ ᱩᱨᱜᱩᱢ, ᱟᱨ ᱨᱟᱵᱟᱝ ᱫᱤᱱ ᱫᱚ ᱩᱨᱜᱩᱢ ᱩᱨᱜᱩᱢ ᱫᱟᱠᱟ ᱡᱚᱢ ᱜᱮ ᱟᱹᱰᱤ ᱱᱟᱯᱟᱭᱟ, ᱟᱹᱰᱤ ᱵᱮᱥ ᱵᱩᱡᱷᱟᱹᱜᱼᱟ, ᱦᱮᱸ ᱵᱟᱝ? ᱞᱚᱞᱚ ᱞᱚᱞᱚ ᱩᱨᱜᱩᱢ ᱩᱨᱜᱩᱢ, ᱫᱷᱩᱣᱟᱹ ᱚᱴᱟᱝ ᱚᱴᱟᱝ, ᱦᱮᱸ, ᱞᱚᱞᱚ ᱫᱟᱠᱟᱢ ᱡᱚᱢᱟ, ᱟᱹᱰᱤ ᱵᱮᱥ ᱵᱩᱡᱷᱟᱹᱜᱼᱟ᱾ ᱟᱨ ᱛᱮᱦᱮᱧ ᱫᱚ ᱠᱟᱹᱴᱤᱡ ᱪᱩᱞᱩᱝ ᱨᱮᱭᱟᱲ, ᱦᱚᱭ ᱵᱟᱭ ᱦᱚᱭ ᱫᱟᱭ, ᱛᱚ ᱨᱮᱭᱟᱲ ᱫᱚ ᱢᱮᱱᱟᱜᱼᱟ᱾ ᱩᱭᱩ ᱠᱟᱱᱟᱞᱤᱧ ᱵᱟᱱᱟ ᱦᱚᱲ ᱜᱮ, ᱱᱩᱭ ᱦᱚᱸᱭ ᱩᱭᱩ ᱠᱟᱱᱟ, ᱤᱧ ᱦᱚᱸᱧ ᱩᱭᱩ ᱠᱟᱱᱟ, ᱵᱟᱱᱟ ᱦᱚᱲ ᱜᱮᱞᱤᱧ ᱩᱭᱩ ᱠᱟᱱᱟ᱾ ᱟᱨ ᱱᱩᱭ ᱫᱚ ᱠᱟᱹᱴᱤᱡ ᱮ ᱢᱟᱸᱫᱟᱜ ᱠᱟᱱᱟ ᱱᱚᱣᱟ ᱢᱩᱫᱽ ᱨᱮ᱾ ᱡᱤᱞᱟᱹᱯᱤ ᱫᱚᱢᱮ ᱡᱚᱢ ᱠᱟᱣᱱᱟ, ᱢᱮᱞᱟ ᱠᱚ ᱪᱟᱣ ᱞᱮᱱᱟ ᱠᱚ᱾ ᱡᱤᱞᱟᱹᱯᱤ ᱟᱹᱰᱤ ᱜᱟᱱᱮᱢ ᱡᱚᱢ ᱟᱠᱟᱫᱟ? ᱡᱤᱞᱟᱹᱯᱤ ᱫᱚᱢᱮ ᱡᱚᱢ ᱠᱟᱫᱟ, ᱪᱮᱫ ᱠᱚᱪᱚ ᱠᱚ ᱡᱚᱢ ᱟᱠᱟᱫᱟ ᱠᱚ, ᱚᱱᱟ ᱛᱮᱜᱮ ᱡᱤᱞᱟᱹᱯᱤ ᱫᱚ ᱮᱢᱱᱤ ᱛᱮᱜᱮ ᱴᱷᱟᱱᱰᱟ ᱡᱤᱱᱤᱥ ᱠᱟᱱᱟ, ᱟᱨ ᱚᱱᱟ ᱛᱮᱜᱮ ᱱᱚᱝᱠᱟᱜ ᱠᱟᱱᱟᱭ, ᱱᱚᱝᱠᱟᱜ ᱠᱟᱱᱟᱭ᱾ ᱵᱤᱴᱤ ᱫᱚ ᱵᱟᱭ ᱦᱮᱡ ᱟᱠᱟᱱᱟ, ᱛᱮᱦᱮᱧ ᱫᱚ ᱥᱠᱩᱞᱮ ᱪᱟᱞᱟᱣ ᱟᱠᱟᱱᱟ ᱦᱟᱸᱜ᱾ ᱵᱤᱴᱤ ᱫᱚ ᱥᱠᱩᱞᱮ ᱪᱟᱞᱟᱣ ᱟᱠᱟᱱᱟ ᱥᱮᱛᱟᱜ ᱨᱮᱜᱮ᱾ ᱵᱟᱠᱷᱟᱱ ᱩᱱᱤ ᱛᱟᱦᱮᱸ ᱜᱚᱫ ᱠᱚᱜᱼᱟᱭ᱾ ᱟᱨ ᱥᱮᱛᱟᱜ ᱨᱮᱜᱮ ᱩᱱᱤ ᱡᱚᱢ ᱵᱟᱲᱟ ᱠᱮᱫ ᱛᱮ ᱥᱠᱩᱞ ᱜᱮ ᱪᱟᱞᱟᱣ ᱟᱠᱟᱱᱟᱭ᱾ ᱟᱞᱮ ᱱᱚᱛᱮ ᱢᱟ ᱦᱟᱱᱟ ᱦᱩᱰᱤᱧ ᱠᱷᱤᱪᱲᱤ ᱥᱠᱩᱞ, ᱵᱟᱠᱚ ᱥᱚᱲᱮᱭᱟ ᱠᱚᱣᱟ, ᱚᱱᱟ ᱥᱠᱩᱞ ᱜᱮ ᱦᱟᱸᱜ ᱱᱤᱛ ᱫᱷᱟᱹᱵᱤᱡ ᱛᱮ ᱩᱱᱤᱭᱟᱜ ᱵᱚᱭᱮᱥ ᱟᱹᱣᱨᱤ ᱦᱩᱭᱩᱜ ᱛᱟᱭᱟ᱾ ᱟᱫᱚ ᱵᱚᱭᱮᱥ ᱵᱟᱝ ᱦᱩᱭ ᱠᱟᱨᱚᱱ ᱛᱮᱜᱮ ᱦᱟᱸᱜ ᱱᱤᱭᱟᱹ ᱛᱤᱱᱟᱹᱜ ᱦᱩᱭᱱᱟ? 4 ᱵᱚᱪᱷᱚᱨ᱾ 4 ᱵᱚᱪᱷᱚᱨᱮ ᱦᱩᱭ ᱠᱟᱱᱟ, ᱟᱨ 1 ᱵᱚᱪᱷᱚᱨ ᱛᱟᱭᱱᱚᱢ ᱠᱷᱟᱱ ᱜᱮ ᱱᱚᱰᱮ ᱠᱷᱚᱱᱟᱜ ᱟᱫᱚ ᱨᱤᱴᱟᱨᱱ ᱠᱟᱛᱮᱫ ᱟᱫᱚ ᱦᱟᱸᱜ, ᱟᱫᱚ ᱱᱚᱣᱟ ᱠᱚᱨᱮ ᱢᱟ ᱦᱩᱰᱤᱧ ᱥᱠᱩᱞ, ᱡᱟᱦᱟᱸ ᱤᱝᱞᱤᱥ ᱢᱤᱰᱤᱭᱟᱢ ᱛᱮᱠᱚ ᱯᱟᱲᱦᱟᱣ ᱠᱚᱣᱟ, ᱱᱚᱣᱟ ᱠᱚᱨᱮ ᱢᱟ ᱵᱟᱹᱱᱩᱜᱼᱟ, ᱟᱹᱰᱤ ᱥᱟᱺᱜᱤᱧ ᱜᱮᱭᱟ ᱦᱟᱸᱜ᱾ ᱥᱟᱺᱜᱤᱧ ᱜᱮᱭᱟ, ᱟᱹᱰᱤ ᱛᱮᱫ ᱜᱮ᱾ ᱟᱫᱚ ᱤᱫᱤ ᱟᱹᱜᱩ ᱢᱟ ᱱᱚᱣᱟ ᱠᱚᱨᱮᱱ ᱢᱟ ᱵᱟᱠᱚ ᱫᱚᱦᱚ ᱟᱠᱟᱫ ᱠᱚᱣᱟ ᱱᱚᱝᱠᱟ᱾ ᱟᱹᱰᱤ ᱢᱩᱥᱠᱤᱞ ᱜᱮᱭᱟ᱾ ᱫᱮᱠᱷᱤ ᱦᱤᱡᱩᱜ ᱠᱟᱱ ᱱᱤᱭᱟᱹ ᱤᱭᱟᱹ ᱥᱮᱫ ᱠᱷᱚᱱᱟᱜ ᱫᱚᱠᱚ ᱞᱟᱹᱭᱮᱫ ᱛᱟᱦᱮᱸᱫ ᱢᱤᱫᱴᱟᱝ ᱩᱱᱠᱩ ᱥᱟᱶ ᱡᱳᱜᱟᱡᱳᱜᱽ ᱠᱟᱛᱮᱫ, ᱨᱚᱯᱚᱲ ᱠᱟᱛᱮᱫ ᱢᱤᱫᱴᱟᱝ ᱡᱮᱢᱚᱱ ᱜᱟᱹᱰᱤ ᱠᱚ ᱫᱤᱱ ᱦᱤᱡᱩᱜ ᱥᱮᱱᱚᱜᱼᱟ, ᱚᱱᱠᱟᱱᱟᱜ ᱢᱤᱫᱴᱟᱝ ᱨᱚᱯᱚᱲ ᱫᱟᱠᱚ, ᱜᱟᱨᱡᱮᱱ ᱠᱚ ᱱᱩᱱᱟᱹᱜ ᱜᱟᱱ ᱵᱚᱱ ᱡᱚᱴᱟᱣ ᱞᱮᱱ ᱜᱮ᱾ ᱟᱫᱚ ᱦᱟᱸᱜ ᱨᱚᱯᱚᱲ ᱠᱚ ᱫᱚ ᱟᱹᱣᱨᱤ ᱠᱚ ᱨᱚᱯᱚᱲᱟᱠᱚ ᱦᱟᱸᱜ, ᱨᱚᱯᱚᱲ ᱞᱮᱱᱠᱷᱟᱱ ᱠᱚ ᱵᱷᱟᱜᱮᱜᱼᱟ᱾ ᱛᱟᱦᱚᱞᱮ ᱱᱚᱰᱮ ᱠᱷᱚᱱᱟᱜ ᱜᱮ ᱤᱫᱤ ᱟᱹᱜᱩ ᱵᱟᱝ, ᱢᱤᱫᱴᱟᱝ ᱜᱟᱹᱰᱤ ᱡᱩᱫᱤ 10-15 ᱡᱚᱱ ᱠᱚ ᱩᱰᱩᱠᱚᱜᱼᱟ, ᱛᱟᱦᱚᱞᱮ ᱜᱟᱱᱚᱜᱼᱟ᱾ ᱟᱨ ᱮᱴᱟᱜ ᱮᱴᱟᱜ ᱡᱟᱭᱜᱟ ᱨᱮᱢᱟ ᱟᱹᱰᱤ ᱥᱩᱵᱤᱫᱷᱟ ᱠᱚ ᱧᱟᱢ ᱟᱠᱟᱫᱟ, ᱟᱞᱮ ᱱᱚᱰᱮ ᱫᱚ ᱯᱩᱨᱟᱹᱴᱟ ᱜᱮ ᱟᱹᱰᱤ ᱫᱩᱨᱚᱛᱛᱚ ᱜᱮᱭᱟ ᱥᱮ᱾ ᱟᱫᱚ ᱱᱤᱛᱚᱜ ᱯᱨᱟᱭᱢᱟᱨᱤ ᱥᱠᱩᱞ ᱢᱟ ᱢᱮᱱᱟᱜ ᱜᱮᱭᱟ, ᱠᱷᱤᱪᱩᱲᱤ ᱥᱠᱩᱞ ᱢᱟ, ᱱᱚᱣᱟ ᱛᱚ ᱠᱷᱤᱪᱩᱲᱤ ᱥᱠᱩᱞ ᱫᱚ ᱱᱚᱰᱮ ᱫᱚ ᱱᱤᱛ ᱫᱚᱠᱚ ᱠᱷᱤᱪᱩᱲᱤ ᱠᱚ ᱮᱢᱟ ᱠᱚ ᱠᱟᱱᱟ, ᱚᱱᱟ ᱛᱟᱭᱱᱚᱢ ᱫᱚ ᱯᱨᱟᱭᱢᱟᱨᱤ, ᱱᱚᱣᱟ ᱫᱚ ᱢᱮᱱᱟᱜ ᱜᱮᱭᱟ ᱦᱟᱸᱜ᱾ ᱟᱫᱚ ᱱᱤᱛᱚᱜ ᱡᱮᱢᱚᱱ ᱮᱴᱟᱜ ᱮᱴᱟᱜ ᱡᱟᱭᱜᱟ ᱠᱚᱨᱮ ᱫᱚ ᱦᱩᱰᱤᱧ ᱦᱩᱰᱤᱧ ᱜᱤᱫᱽᱨᱟᱹ ᱠᱚᱫᱚ ᱠᱚ ᱪᱤᱠᱟᱹ ᱟᱠᱟᱫ ᱠᱚᱣᱟ, ᱤᱝᱞᱤᱥ ᱢᱤᱰᱤᱭᱟᱢ ᱛᱮᱠᱚ ᱯᱟᱲᱦᱟᱣᱮᱫ ᱠᱚᱣᱟ ᱠᱚ᱾ ᱱᱚᱣᱟ ᱠᱚᱨᱮ ᱢᱟ ᱥᱩᱵᱤᱫᱷᱟ ᱛᱟᱦᱮᱸ ᱞᱮᱱᱠᱷᱟᱱ ᱱᱤᱦᱟᱹᱛᱤ ᱜᱮ ᱟᱹᱰᱤ ᱜᱟᱱ ᱦᱚᱲᱟᱜ ᱜᱮ ᱧᱮᱞ ᱮᱫᱟ ᱤᱭᱟᱹ ᱜᱮᱭᱟ ᱦᱟᱸᱜ᱾ ᱟᱫᱚ ᱩᱱᱠᱩ ᱥᱟᱶ ᱦᱚᱸ ᱡᱳᱜᱟᱡᱳᱜᱽ ᱦᱩᱭᱩᱜ ᱛᱟᱵᱚᱱᱟ, ᱩᱱᱟᱹᱜ ᱜᱟᱱ ᱠᱤ ᱛᱚᱵᱮ ᱟᱱᱟᱜ ᱢᱤᱫᱴᱟᱝ ᱜᱟᱹᱰᱤ ᱵᱚᱞᱚᱱᱟ᱾ ᱫᱟᱠᱟ ᱫᱚᱭ ᱤᱥᱤᱱ ᱥᱟᱹᱛ ᱟᱠᱟᱫ ᱛᱟᱵᱚᱱᱟ ᱦᱟᱸᱜ, ᱫᱟᱠᱟ ᱡᱚᱢᱮ ᱦᱚᱣᱟ ᱦᱮᱡ ᱟᱠᱟᱱᱟᱭ ᱱᱚᱛᱮ, ᱞᱟᱹᱭᱫᱟ ᱚᱠᱟ ᱥᱮᱫ ᱨᱮ ᱢᱮᱱᱟᱭᱟ, ᱟᱨ ᱤᱧ ᱢᱟ ᱱᱚᱛᱮ ᱨᱮᱜᱮᱧ ᱛᱟᱦᱮᱱᱟ᱾ ᱟᱨ ᱟᱹᱰᱤ ᱜᱷᱟᱹᱲᱤᱡ ᱜᱮᱵᱚᱱ ᱦᱩᱭᱱᱟ ᱦᱟᱸᱜ, ᱢᱟ ᱮᱱᱠᱷᱟᱱ ᱥᱟᱱᱟᱢ ᱠᱚᱜᱮ ᱟᱞᱮ ᱯᱟᱦᱴᱟ ᱠᱷᱚᱱᱟᱜ ᱥᱟᱱᱟᱢ ᱠᱚᱜᱮ ᱥᱟᱹᱜᱩᱱ ᱥᱮᱛᱟᱜ ᱡᱚᱦᱟᱨ, ᱟᱨ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ, ᱥᱮ ᱪᱮᱫ ᱮᱢ ᱞᱟᱹᱭᱟ? ᱪᱮᱫ ᱮᱢ, ᱵᱷᱟᱜᱮ ᱜᱮᱛᱚ ᱠᱚ ᱛᱟᱦᱮᱱᱟ, ᱪᱮᱫ ᱠᱷᱟᱨᱟᱯ ᱠᱚ ᱛᱟᱦᱮᱱᱟ? ᱥᱚᱵ ᱫᱤᱱ ᱜᱮᱛᱚ ᱵᱷᱟᱜᱮ ᱠᱚ ᱛᱟᱦᱮᱱᱟ, ᱠᱷᱟᱨᱟᱯ ᱜᱮᱠᱚ ᱞᱟᱹᱭ ᱮᱱᱛᱮ ᱨᱮᱦᱚᱸ ᱱᱤᱛᱚᱜᱟᱜ ᱡᱩᱜᱽ ᱠᱚ ᱡᱮ ᱤᱭᱟᱹ ᱠᱟᱱᱟ ᱥᱮ, ᱢᱩᱦᱩᱨᱛᱚ ᱨᱮ ᱦᱚᱲ ᱠᱚ ᱪᱤᱠᱟᱹᱜ ᱠᱟᱱᱟ ᱠᱚ, ᱨᱩᱣᱟᱹ ᱦᱟᱹᱥᱩ ᱟᱹᱰᱤ ᱵᱟᱹᱲᱛᱤ ᱠᱟᱱᱟ᱾ ᱡᱮ ᱠᱳᱱᱳ ᱢᱩᱦᱩᱨᱛᱮ ᱦᱚᱲ ᱟᱹᱰᱤ ᱛᱮᱫ ᱜᱮᱠᱚ ᱨᱩᱣᱟᱹ ᱦᱟᱹᱥᱩ ᱜᱚᱫᱚᱜ ᱠᱟᱱᱟ, ᱦᱚᱴᱟᱛ ᱦᱚᱴᱟᱛ᱾ ᱢᱟᱱᱮ ᱞᱟᱦᱟ ᱨᱮᱱᱟᱜ ᱡᱟᱦᱟᱸ ᱡᱚᱢ ᱛᱟᱦᱮᱸ ᱠᱟᱱᱟ, ᱱᱤᱛᱚᱜ ᱚᱱᱟ ᱡᱚᱢ ᱠᱷᱚᱱᱟᱜ ᱜᱮ ᱵᱟᱹᱲᱛᱤ, ᱱᱤᱛᱚᱜ ᱦᱚᱲ ᱫᱚ ᱵᱟᱹᱲᱛᱤ ᱜᱮᱥ ᱨᱮᱭᱟᱜ ᱜᱮᱠᱚ ᱯᱨᱚᱵᱞᱮᱢ ᱵᱮᱥᱤ ᱦᱩᱭᱩᱜ ᱠᱟᱱ ᱛᱟᱠᱚᱣᱟ, ᱜᱮᱥ, ᱮᱴᱟᱜ ᱠᱤᱪᱷᱩ ᱫᱚ ᱵᱟᱝ, ᱜᱮᱥ ᱜᱮ ᱵᱟᱹᱲᱛᱤ᱾ ᱟᱪᱪᱷᱟ, ᱢᱟ 1 ᱜᱷᱚᱱᱴᱟ ᱦᱩᱭᱱᱟ, 1 ᱜᱷᱚᱱᱴᱟ 6 ᱢᱤᱱᱤᱴ ᱦᱩᱭᱱᱟ᱾ ᱟᱪᱪᱷᱟ, ᱢᱟ ᱮᱱᱠᱷᱟᱱ ᱥᱟᱱᱟᱢ ᱠᱚᱜᱮ ᱡᱚᱦᱟᱨ ᱜᱮ, ᱢᱩᱪᱟᱹᱫ ᱡᱚᱦᱟᱨ, ᱟᱨᱦᱚᱸ ᱵᱚᱱ ᱧᱟᱯᱟᱢᱟ ᱦᱟᱸᱜ ᱜᱟᱯᱟ᱾ ᱟᱨ ᱫᱤᱱᱟᱹᱢ ᱜᱮ ᱦᱟᱸᱜ ᱱᱤᱭᱟᱹ ᱢᱟᱥ ᱫᱚ ᱦᱟᱸᱜ ᱫᱤᱱᱟᱹᱢ ᱜᱮ ᱦᱟᱸᱜ ᱢᱤᱫ ᱵᱮᱲᱟ ᱠᱟᱛᱮᱫ ᱫᱚᱧ ᱞᱟᱭᱤᱵᱷ ᱛᱟᱵᱚᱱᱟ᱾ ᱵᱟᱹᱲᱛᱤᱧ ᱪᱮᱥᱴᱟᱭ ᱛᱟᱵᱚᱱᱟ ᱥᱮᱛᱟᱜ ᱯᱟᱹᱞᱤ ᱜᱮ ᱦᱟᱸᱜ, ᱟᱨ ᱥᱮᱛᱟᱜ ᱠᱷᱟᱱ ᱫᱚ ᱵᱷᱟᱜᱮᱜᱼᱟ᱾ ᱟᱨ ᱦᱮᱸ, ᱡᱚᱦᱟᱨ ᱜᱮ, ᱡᱚᱦᱟᱨ ᱜᱮ ᱦᱟᱸᱜ᱾ ᱟᱨ ᱫᱤᱱᱟᱹᱢ ᱢᱤᱫ ᱵᱮᱲᱟ ᱠᱟᱛᱮ ᱤᱧ ᱞᱟᱹᱭ ᱛᱟᱵᱚᱱᱟ, ᱟᱨ ᱥᱟᱶᱛᱮ ᱵᱷᱤᱰᱤᱭᱳ ᱠᱚᱢᱟ ᱟᱯᱞᱳᱰᱚᱜ ᱠᱟᱱ ᱜᱮᱭᱟ, ᱥᱚᱨᱴ ᱵᱷᱤᱰᱤᱭᱳ ᱠᱚᱢᱟ ᱟᱯᱞᱳᱰ ᱦᱩᱭᱩᱜ ᱜᱮᱭᱟ, ᱟᱨ ᱞᱚᱝ ᱵᱷᱤᱰᱤᱭᱳ ᱦᱚᱸᱧ ᱟᱹᱜᱩᱭᱟ᱾ ᱟᱨ ᱫᱤᱱᱟᱹᱢ ᱜᱮ ᱦᱟᱸᱜ ᱢᱤᱫ ᱵᱮᱲᱟ ᱠᱟᱛᱮ ᱫᱚ ᱞᱟᱭᱤᱵᱷ ᱤᱧ ᱢᱚᱱᱮ ᱠᱟᱫᱟ, ᱚᱱᱟ ᱵᱷᱤᱛᱟᱹᱨ ᱠᱷᱚᱱᱟᱜ ᱜᱮ ᱥᱚᱢᱚᱭ ᱧᱟᱢ ᱠᱟᱛᱮ ᱞᱟᱭᱤᱵᱷ ᱨᱮᱫᱚᱧ ᱦᱤᱡᱩᱜᱼᱟ ᱦᱟᱸᱜ ᱢᱤᱫ ᱵᱮᱲᱟ ᱠᱟᱛᱮ᱾ ᱫᱤᱱᱴᱤ ᱨᱮ ᱢᱤᱫ ᱫᱷᱟᱣ ᱠᱟᱛᱮ ᱫᱚᱧ ᱦᱤᱡᱩᱜ ᱜᱮᱭᱟ, ᱵᱟᱠᱷᱟᱱ ᱣᱟᱪ ᱴᱟᱭᱤᱢ ᱢᱟ ᱟᱹᱰᱤ ᱥᱟᱺᱜᱤᱧ ᱨᱮᱜᱮ ᱢᱮᱱᱟᱜ ᱜᱮᱭᱟ ᱦᱟᱸᱜ, ᱣᱟᱪ ᱴᱟᱭᱤᱢ ᱵᱟᱝ ᱯᱮᱨᱮᱡᱚᱜ ᱠᱟᱱᱟ᱾ ᱞᱟᱭᱤᱵᱷ ᱨᱮ ᱵᱟᱝ ᱦᱮᱡ ᱞᱮᱱᱠᱷᱟᱱ ᱢᱟ ᱵᱟᱝ ᱯᱮᱨᱮᱡ ᱞᱟᱹᱜᱤᱫᱚᱜᱼᱟ᱾ ᱟᱨ ᱵᱷᱤᱰᱤᱭᱳ ᱠᱚᱢᱟ ᱚᱱᱠᱟ ᱛᱚ ᱵᱟᱭ ᱪᱟᱞᱟᱜ ᱠᱟᱱᱟ, ᱟᱨ ᱥᱚᱨᱴ ᱵᱷᱤᱰᱤᱭᱳ ᱠᱚᱢᱟ ᱰᱟᱞᱟᱣ ᱤᱫᱤ ᱦᱩᱭᱩᱜ ᱜᱮᱭᱟ ᱫᱤᱱᱟᱹᱢ ᱜᱮ, ᱟᱨ ᱞᱚᱝ ᱵᱷᱤᱰᱤᱭᱳ ᱠᱚᱦᱚᱸ ᱰᱟᱞᱟᱣ ᱤᱫᱤ ᱦᱩᱭᱩᱜ ᱜᱮᱭᱟ᱾ ᱟᱨ ᱫᱚᱥᱟᱨ ᱪᱮᱱᱮᱞ ᱢᱮᱱᱟᱜ ᱛᱟᱵᱚᱱᱟ, ᱱᱚᱣᱟ ᱱᱟᱢᱟᱞ ᱛᱩᱭᱩ ᱢᱮᱱᱛᱮ ᱫᱚᱥᱟᱨ ᱪᱮᱱᱮᱞ ᱢᱮᱱᱟᱜᱼᱟ, ᱚᱱᱟ ᱦᱚᱸ ᱪᱮᱱᱮᱞ ᱥᱟᱵᱥᱠᱨᱟᱭᱤᱵ ᱫᱚᱦᱚ ᱠᱟᱛᱟ ᱵᱚᱱ ᱯᱮ, ᱚᱱᱟ ᱨᱮᱫᱚ ᱱᱟᱯᱟᱭ ᱱᱟᱯᱟᱭ ᱠᱚᱢᱮᱰᱤᱭᱟᱱ ᱵᱷᱤᱰᱤᱭᱳ ᱠᱚ ᱟᱯᱞᱳᱰᱚᱜᱼᱟ᱾ ᱟᱨ ᱢᱤᱫᱴᱟᱝ ᱱᱤᱭᱟᱹ ᱪᱟᱸᱫᱳ ᱜᱮ ᱦᱟᱸᱜ ᱢᱤᱫᱴᱟᱝ ᱵᱷᱤᱰᱤᱭᱳ ᱟᱯᱞᱳᱰ ᱟᱠᱟᱱᱟ, ᱟᱨ ᱚᱱᱟᱴᱟᱜ ᱪᱮᱱᱮᱞ ᱨᱮᱦᱚᱸ ᱠᱚᱱᱴᱤᱱᱤᱭᱩ ᱜᱮ ᱦᱟᱸᱜ ᱵᱷᱤᱰᱤᱭᱳ ᱟᱹᱜᱩ ᱦᱩᱭᱩᱜᱼᱟ᱾ ᱚᱱᱟ ᱫᱚ ᱠᱚᱢᱮᱰᱤᱭᱟᱱ ᱵᱷᱤᱰᱤᱭᱳ ᱠᱚ ᱦᱤᱡᱩᱜ ᱛᱟᱵᱚᱱᱟ ᱚᱱᱟ ᱪᱮᱱᱮᱞ ᱨᱮᱫᱚ, ᱤᱧᱟᱹᱜ, ᱟᱞᱮᱭᱟᱜ ᱜᱮ ᱠᱟᱱᱟ, ᱱᱟᱢᱟᱞ ᱛᱩᱭᱩ ᱪᱮᱱᱮᱞ᱾ ᱚᱱᱟ ᱨᱮᱦᱚᱸ ᱵᱷᱤᱰᱤᱭᱳ ᱰᱟᱞᱟᱣ ᱠᱟᱱᱟ ᱦᱟᱸᱜ, ᱞᱚᱝ ᱵᱷᱤᱰᱤᱭᱳ ᱢᱤᱫᱴᱟᱝ ᱰᱟᱞᱟᱣ ᱠᱟᱱᱟ, ᱧᱮᱞ ᱛᱟᱵᱚᱱ ᱯᱮ, ᱠᱩᱥᱤᱭᱟᱜᱼᱟ ᱯᱮ᱾ ᱪᱮᱥᱴᱟ ᱠᱟᱫᱟᱞᱮ ᱦᱟᱸᱜ ᱟᱯᱮ ᱠᱩᱥᱤ ᱪᱚ ᱞᱟᱹᱜᱤᱫ ᱜᱮ᱾ ᱱᱟᱢᱟᱞ ᱛᱩᱭᱩ ᱪᱮᱱᱮᱞ ᱨᱮᱱᱟᱜ ᱧᱩᱛᱩᱢ ᱦᱩᱭᱩᱜ ᱠᱟᱱᱟ ᱱᱟᱢᱟᱞ ᱛᱩᱭᱩ᱾ ᱟᱨ ᱟᱹᱰᱤ ᱱᱟᱯᱟᱭ ᱜᱮᱭᱟ ᱟᱨᱠᱤ᱾ ᱪᱚᱞᱚ᱾ ᱟᱪᱪᱷᱟ, ᱴᱷᱤᱠ ᱜᱮᱭᱟ, ᱥᱟᱱᱟᱢ ᱠᱚᱜᱮ ᱢᱟ ᱮᱱᱠᱷᱟᱱ ᱢᱩᱪᱟᱹᱫ ᱡᱚᱦᱟᱨ᱾ ᱠᱟᱴᱟᱜᱼᱟ ᱚᱱᱛᱮ ᱨᱮ, ᱤᱭᱟᱹ ᱵᱟᱭ ᱟᱯᱞᱳᱰᱚᱜᱼᱟ, ᱫᱚᱢᱮ ᱪᱟᱠᱟ ᱟᱹᱪᱩᱨᱚᱜ, ᱤᱭᱟᱹ ᱟᱹᱪᱩᱨ ᱥᱟᱨᱪᱤᱝᱚᱜᱼᱟ᱾ ᱪᱮᱫ ᱚᱱᱟ ᱪᱮᱫ ᱛᱟᱭ ᱧᱩᱛᱩᱢ ᱩᱱᱤ ᱫᱚ?